ᱮᱣᱟᱨᱰ ᱠᱚ ᱵᱟᱨᱮ ᱛᱮᱜᱮ ᱛᱤᱦᱤᱧ ᱫᱚ ᱟᱞᱳᱪᱚᱱᱟᱭᱟᱵᱚᱱ᱾ ᱤᱱᱟᱹ ᱢᱩᱫᱽᱨᱮ ᱛᱤᱱᱟᱹᱜ ᱜᱟᱱ ᱦᱩᱭᱩᱜ ᱠᱟᱱᱟ ᱧᱮᱞᱟᱵᱚᱱ, ᱚᱱᱟᱜᱮ᱾ ᱛᱮᱦᱮᱧᱟᱜ ᱯᱳᱭᱞᱳ ᱟᱞᱳᱪᱚᱱᱟ ᱥᱮ ᱯᱳᱭᱞᱳ ᱜᱟᱞᱢᱟᱨᱟᱣ ᱨᱮᱱᱟᱜ ᱥᱟᱛᱟᱢ ᱫᱚ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱱᱳᱵᱮᱞ ᱯᱩᱨᱚᱥᱠᱟᱨ ᱥᱮ ᱱᱳᱵᱮᱞ ᱮᱣᱟᱨᱰᱥ᱾ ᱱᱳᱵᱮᱞ ᱮᱣᱟᱨᱰ ᱥᱟᱱᱟᱢ ᱠᱚᱜᱮ ᱵᱚᱱ ᱵᱟᱲᱟᱭᱟ, ᱛᱟᱢᱟᱢ ᱫᱷᱟᱹᱨᱛᱤ ᱨᱮᱭᱟᱜ ᱡᱚᱛᱚ ᱠᱷᱚᱱᱟᱜ ᱥᱚᱱᱢᱟᱱᱡᱚᱱᱚᱠ ᱯᱩᱨᱚᱥᱠᱟᱨ᱾ ᱱᱚᱣᱟ ᱯᱩᱨᱚᱥᱠᱟᱨ ᱫᱚ ᱮᱢ ᱞᱮᱫᱟᱭ ᱰᱤᱱᱟᱢᱟᱭᱤᱴ ᱨᱮᱱ ᱡᱟᱦᱟᱸᱭ ᱟᱵᱤᱥᱠᱟᱨᱚᱠ ᱟᱞᱯᱷᱨᱮᱰ ᱵᱟᱨᱱᱟᱨᱰ ᱱᱳᱵᱮᱞ, ᱩᱱᱤᱭᱟᱜ ᱧᱩᱛᱩᱢ ᱛᱮᱜᱮ ᱧᱩᱢ ᱟᱠᱟᱱᱟ᱾ ᱢᱮᱱᱫᱚ ᱩᱱᱤᱜᱮ ᱱᱚᱣᱟ ᱱᱳᱵᱮᱞ ᱯᱨᱟᱭᱤᱡᱽ ᱨᱮᱱᱟᱜ ᱯᱩᱨᱟᱹ ᱢᱟᱱᱮ ᱵᱮᱥᱤᱨ ᱵᱷᱟᱜᱽ ᱚᱝᱥᱚ ᱜᱮ ᱥᱯᱚᱱᱥᱚᱨ ᱞᱮᱫᱟᱭ᱾ ᱚᱱᱟ ᱦᱚᱛᱮ ᱛᱮᱜᱮ ᱩᱱᱤᱭᱟᱜ ᱢᱟᱱᱮ ᱢᱨᱤᱛᱛᱩ ᱵᱟᱨᱥᱤᱠᱤ ᱨᱮ, ᱢᱮᱱᱫᱚ 10ᱮᱭ ᱰᱤᱥᱮᱢᱵᱚᱨ, ᱱᱚᱣᱟ ᱱᱳᱵᱮᱞ ᱯᱨᱟᱭᱤᱡᱽ ᱫᱚᱠᱚ ᱜᱷᱳᱥᱚᱱᱟᱭᱟ ᱥᱮ ᱱᱚᱣᱟ ᱫᱤᱱ ᱨᱮᱜᱮ ᱠᱚ ᱜᱷᱳᱥᱚᱱᱟ, ᱦᱮᱸ, ᱯᱳᱭᱞᱳ ᱛᱮ ᱜᱷᱳᱥᱚᱱᱟ ᱜᱮ ᱦᱩᱭᱩᱜᱼᱟ ᱱᱚᱣᱟ 10ᱮᱭ ᱰᱤᱥᱮᱢᱵᱚᱨ ᱜᱮ᱾ ᱤᱱᱟᱹ ᱛᱟᱭᱚᱢ ᱱᱚᱣᱟ ᱨᱮᱭᱟᱜ ᱡᱟᱦᱟᱸ ᱴᱷᱟᱶ, ᱚᱸᱰᱮ ᱱᱳᱵᱮᱞ ᱯᱨᱟᱭᱤᱡᱽ ᱯᱨᱟᱯᱚᱠ ᱠᱚ ᱡᱟᱦᱟᱸᱭ ᱠᱚ ᱛᱟᱦᱮᱱᱟ, ᱩᱱᱠᱩ ᱠᱚ ᱚᱱᱟ ᱥᱤᱨᱯᱟᱹ ᱫᱚᱠᱚ ᱮᱢᱟ ᱠᱚᱣᱟ᱾ ᱯᱨᱚᱛᱛᱮᱠ ᱵᱚᱪᱷᱚᱨ ᱱᱳᱵᱮᱞ ᱯᱨᱟᱭᱤᱡᱽ ᱡᱟᱦᱟᱸᱭ ᱡᱟᱦᱟᱸᱭ ᱢᱟᱱᱮ ᱯᱷᱮᱢᱟᱥ ᱯᱟᱨᱥᱚᱱ ᱠᱚ ᱮᱢᱟ ᱠᱚᱣᱟ, ᱢᱟᱱᱮ ᱵᱤᱵᱷᱤᱱᱱᱚ ᱯᱷᱤᱞᱰ ᱨᱮᱱ, ᱢᱮᱱᱫᱚ ᱚᱱᱠᱟᱱᱟᱜ ᱪᱷᱚᱴᱤ ᱯᱷᱤᱞᱰ ᱢᱮᱱᱟᱜᱼᱟ, ᱡᱟᱦᱟᱸ ᱫᱚ ᱯᱚᱫᱟᱨᱛᱷᱚ ᱵᱤᱫᱽᱫᱟ, ᱨᱚᱥᱟᱭᱚᱱ ᱥᱟᱥᱛᱨᱚ, ᱪᱤᱠᱤᱛᱥᱟ ᱟᱨ ᱵᱟᱝ ᱳᱥᱩᱫᱷ, ᱥᱟᱱᱛᱤ, ᱥᱟᱦᱤᱛᱛᱚ, ᱚᱨᱛᱷᱚᱱᱤᱛᱤ, ᱱᱚᱣᱟ ᱠᱚ ᱢᱟᱱᱮ ᱢᱮᱱ ᱪᱷᱚᱴᱤ ᱤᱭᱟᱹᱨᱮ, ᱥᱟᱛᱟᱢ ᱪᱮᱛᱟᱱ ᱨᱮ ᱱᱳᱵᱮᱞ ᱯᱩᱨᱚᱥᱠᱟᱨ ᱫᱚᱠᱚ ᱮᱢᱟ ᱠᱚᱣᱟ ᱛᱟᱢᱟᱢ ᱟᱨᱠᱤ ᱫᱷᱟᱹᱨᱛᱤ ᱨᱮᱱ ᱚᱱᱠᱟᱱ ᱠᱨᱤᱛᱤᱛᱛᱚᱯᱩᱨᱱᱚ ᱦᱚᱲ ᱡᱟᱦᱟᱸᱭ ᱚᱱᱠᱟᱱᱟᱜ ᱠᱟᱹᱢᱤ ᱠᱟᱫᱟ ᱠᱚ, ᱩᱱᱠᱩ ᱠᱚ᱾ ᱱᱚᱣᱟ ᱱᱳᱵᱮᱞ ᱢᱟᱱᱮ ᱥᱚᱢᱢᱟᱱ ᱥᱮ ᱱᱚᱣᱟ ᱱᱳᱵᱮᱞ ᱯᱩᱨᱚᱥᱠᱟᱨ ᱫᱚ 1901 ᱥᱟᱞ ᱠᱷᱚᱱᱟᱜ ᱮᱛᱚᱦᱚᱵ ᱟᱠᱟᱱᱟ᱾ ᱚᱨᱛᱷᱚᱱᱤᱛᱤ ᱪᱷᱟᱲᱟ ᱠᱟᱛᱮ ᱥᱟᱱᱟᱢ ᱤᱭᱟᱹ ᱜᱮ ᱯᱷᱤᱞᱰ ᱨᱮᱱᱟᱜ ᱟᱨᱠᱤ ᱱᱳᱵᱮᱞ ᱯᱩᱨᱚᱥᱠᱟᱨ ᱫᱚ 1901 ᱥᱟᱞ ᱠᱷᱚᱱ ᱜᱮᱠᱚ ᱮᱢᱟ ᱠᱚ ᱠᱟᱱᱟ᱾ ᱟᱨ 1957 ᱥᱟᱞ ᱨᱮ ᱚᱨᱛᱷᱚᱱᱤᱛᱤ ᱨᱮᱭᱟᱜ ᱡᱟᱦᱟᱸ ᱱᱳᱵᱮᱞ, ᱢᱟᱱᱮ ᱚᱱᱟ ᱤᱫᱤ ᱠᱟᱛᱮ ᱢᱤᱫᱴᱟᱝ ᱥᱤᱫᱽᱫᱷᱟᱱᱛᱚ ᱠᱚ ᱦᱟᱛᱟᱣ ᱞᱮᱫᱼᱟ ᱡᱮ, ᱢᱟᱱᱮ ᱠᱚᱢᱤᱴᱤ ᱵᱳᱭᱴᱷᱚᱠ ᱦᱩᱭ ᱞᱮᱱᱟ, ᱚᱱᱟ ᱠᱚᱢᱤᱴᱤ ᱥᱤᱫᱽᱫᱷᱟᱱᱛᱚ ᱩᱱᱠᱩ ᱦᱟᱛᱟᱣ ᱞᱮᱫᱟ 1957 ᱥᱟᱞ ᱨᱮ, ᱡᱮ ᱚᱨᱛᱷᱚᱱᱤᱛᱤ ᱵᱟᱨᱮᱛᱮ ᱡᱟᱦᱟᱸ ᱱᱳᱵᱮᱞ ᱮᱢ ᱨᱮᱱᱟᱜ ᱤᱭᱟᱹ, ᱚᱱᱟ ᱥᱤᱫᱽᱫᱷᱟᱱᱛᱚ ᱠᱚ ᱦᱟᱛᱟᱣ ᱞᱮᱫᱟ᱾ ᱟᱨ 1969 ᱥᱟᱞ ᱠᱷᱚᱱᱟᱜ ᱯᱳᱭᱞᱳ ᱚᱨᱛᱷᱚᱱᱤᱛᱤ ᱛᱮ ᱱᱳᱵᱮᱞ ᱯᱩᱨᱚᱥᱠᱟᱨ ᱮᱢ ᱨᱮᱭᱟᱜ ᱢᱟᱱᱮ ᱵᱮᱵᱚᱥᱛᱷᱟ ᱫᱚ ᱦᱩᱭ ᱞᱮᱱᱟ᱾ ᱱᱚᱣᱟ ᱱᱳᱵᱮᱞ ᱯᱩᱨᱚᱥᱠᱟᱨ ᱠᱚᱦᱚᱸ ᱢᱟᱱᱮ ᱵᱟᱨᱭᱟ ᱡᱟᱭᱜᱟ ᱠᱷᱚᱱ ᱦᱩᱭᱩᱜᱼᱟ, ᱢᱟᱱᱮ ᱮᱢ ᱟᱠᱚ᱾ ᱢᱤᱫ ᱫᱚ ᱥᱟᱱᱛᱤ ᱨᱮᱱᱟᱜ ᱯᱩᱨᱚᱥᱠᱟᱨ ᱫᱚ, ᱥᱟᱱᱛᱤ ᱨᱮᱭᱟᱜ ᱡᱟᱦᱟᱸ ᱱᱳᱵᱮᱞ ᱯᱩᱨᱚᱥᱠᱟᱨ, ᱚᱱᱟ ᱫᱚ ᱱᱚᱨᱣᱮ ᱨᱮᱭᱟᱜ ᱚᱥᱞᱳ ᱠᱷᱚᱱ ᱠᱚ ᱮᱢᱟ᱾ ᱤᱱᱟᱹ ᱵᱟᱫ ᱠᱟᱛᱮ ᱟᱨ ᱡᱟᱦᱟᱸ ᱢᱚᱬᱮ ᱜᱚᱴᱟᱝ ᱥᱟᱛᱟᱢ ᱨᱮᱱᱟᱜ ᱛᱟᱦᱮᱱ ᱠᱟᱱᱟ, ᱚᱱᱟ ᱠᱚᱫᱚ ᱥᱟᱱᱟᱢᱟᱜ ᱜᱮ ᱥᱩᱭᱰᱮᱱ ᱨᱮᱱᱟᱜ ᱥᱴᱚᱠᱦᱳᱢ ᱠᱷᱚᱱ ᱠᱚ ᱮᱢᱟ᱾ ᱟᱨ ᱱᱚᱣᱟ ᱱᱳᱵᱮᱞ ᱯᱨᱟᱭᱤᱡᱽ ᱡᱟᱦᱟᱸ ᱮᱢ 1909 ᱥᱟᱞ ᱠᱷᱚᱱᱟᱜ ᱮᱛᱚᱦᱚᱵ ᱟᱠᱟᱱᱟ, ᱚᱱᱟ ᱫᱚ ᱵᱮᱥᱤᱨ ᱵᱷᱟᱜᱽ ᱥᱚᱢᱚᱭ ᱜᱮ ᱮᱢ ᱟᱠᱟᱱᱟ᱾ ᱵᱤᱥᱮᱥ ᱠᱤᱪᱷᱩ ᱠᱤᱪᱷᱩ ᱠᱷᱮᱛᱨᱚ ᱵᱟ ᱠᱤᱪᱷᱩ ᱠᱤᱪᱷᱩ ᱤᱭᱟᱹ ᱦᱚᱛᱮ ᱛᱮ ᱠᱤᱪᱷᱩ ᱠᱤᱪᱷᱩ ᱵᱚᱨᱥᱚ ᱨᱮᱱᱟᱜ ᱱᱳᱵᱮᱞ ᱫᱚ ᱵᱟᱠᱚ ᱮᱢ ᱫᱟᱲᱮ ᱠᱟᱣᱫᱟ᱾ ᱚᱱᱟ ᱠᱷᱚᱱ ᱡᱚᱛᱚ ᱠᱷᱚᱱᱟᱜ ᱢᱩᱲᱩᱫ ᱡᱟᱦᱟᱸ ᱢᱤᱫᱴᱮᱱ ᱢᱟᱱᱮ ᱚᱪᱟᱧᱪᱚᱞᱚᱠᱚᱨ ᱚᱵᱚᱥᱛᱷᱟ ᱵᱟ ᱫᱤᱛᱤᱭᱚ ᱵᱤᱥᱥᱚ ᱡᱩᱫᱽᱫᱷᱚ ᱡᱟᱦᱟᱸ ᱥᱚᱢᱚᱭ ᱦᱩᱭ ᱞᱮᱱᱟ 1939 ᱠᱷᱚᱱᱟᱜ 1945 ᱥᱚᱢᱚᱭ ᱨᱮ, ᱥᱚᱢᱚᱭ ᱠᱟᱞ ᱨᱮ, ᱚᱱᱟᱴᱟᱜ ᱴᱟᱨᱢ ᱨᱮᱜᱮ, ᱢᱮᱱᱫᱚ 1940 ᱠᱷᱚᱱᱟᱜ 1942 ᱥᱟᱞ ᱯᱚᱨᱡᱚᱱᱛᱚ ᱱᱳᱵᱮᱞ ᱯᱨᱟᱭᱤᱡᱽ ᱫᱚ ᱵᱟᱝ ᱠᱚ ᱮᱢ ᱟᱠᱟᱫ ᱛᱟᱦᱮᱸᱫ ᱠᱳᱱᱳ ᱯᱷᱤᱞᱰ ᱨᱮᱜᱮ᱾ ᱴᱷᱤᱠ ᱜᱮᱭᱟ᱾ ᱟᱫᱚ ᱱᱤᱛᱚᱜ ᱫᱚ ᱟᱵᱚ ᱵᱷᱟᱨᱚᱛᱤᱭᱚ ᱱᱳᱵᱮᱞ ᱯᱨᱟᱭᱤᱡᱽ ᱡᱟᱦᱟᱸᱭ ᱡᱟᱦᱟᱸᱭ ᱡᱟᱦᱟᱸ ᱯᱷᱤᱞᱰ ᱠᱚᱨᱮ ᱠᱚ ᱧᱟᱢ ᱟᱠᱟᱫᱟ, ᱩᱱᱠᱩ ᱠᱚᱣᱟᱜ ᱜᱮ ᱱᱚᱣᱟ ᱢᱤᱫ ᱵᱟᱨ ᱵᱚᱱ ᱟᱞᱳᱪᱚᱱᱟᱭᱟ᱾ ᱥᱟᱱᱟᱢ ᱠᱚᱜᱮ ᱵᱚᱱ ᱵᱟᱲᱟᱭᱟ ᱯᱟᱞᱮᱱ, ᱨᱚᱵᱤᱱᱫᱨᱚᱱᱟᱛᱷ ᱴᱷᱟᱠᱩᱨ ᱟᱵᱚ ᱮᱥᱤᱭᱟ ᱨᱮᱱ ᱯᱳᱭᱞᱳ ᱟᱨᱠᱤ ᱱᱳᱵᱮᱞ ᱯᱩᱨᱚᱥᱠᱟᱨ ᱮ ᱧᱟᱢ ᱞᱮᱫ, ᱡᱟᱦᱟᱸ ᱫᱚ ᱥᱟᱦᱤᱛᱛᱚ ᱨᱮᱱᱟᱜ ᱯᱷᱤᱞᱰ ᱨᱮ 1913 ᱥᱟᱞ ᱨᱮ᱾ ᱟᱨ ᱚᱱᱟ ᱦᱚᱸᱯᱮ ᱵᱟᱲᱟᱭ ᱜᱮᱭᱟ, ᱡᱟᱦᱟᱸ ᱥᱟᱛᱟᱢ ᱵᱟ ᱡᱟᱦᱟᱸ ᱵᱤᱥᱚᱭ ᱛᱮ ᱤᱭᱟᱹ ᱞᱮᱫᱟᱭ, ᱚᱱᱟ ᱦᱚᱭᱛᱳ ᱠᱚᱢ ᱵᱮᱥᱤ ᱡᱚᱛᱚ ᱜᱮᱯᱮ ᱵᱟᱲᱟᱭᱟ᱾ ᱟᱫᱚ ᱫᱚᱦᱲᱟ ᱛᱮ ᱵᱟᱹᱧ ᱞᱟᱹᱭᱫᱟ᱾ ᱤᱱᱟᱹ ᱛᱟᱭᱚᱢ ᱟᱵᱚ ᱵᱷᱟᱨᱚᱛ ᱫᱤᱥᱚᱢ ᱨᱮᱱ ᱟᱨᱚ ᱡᱟᱦᱟᱸᱭ ᱡᱟᱦᱟᱸᱭ ᱱᱳᱵᱮᱞᱤᱥᱴ ᱟᱨᱠᱤ ᱢᱮᱱᱟᱜ ᱠᱚᱣᱟ, ᱩᱱᱠᱩ ᱫᱚᱠᱚ ᱦᱩᱭᱩᱜ ᱠᱟᱱᱟ ᱢᱤᱢᱤᱫ ᱛᱮ ᱰᱚᱠᱴᱚᱨ ᱥᱤ.ᱵᱷᱤ. ᱨᱟᱢᱟᱱ, ᱱᱩᱭ ᱫᱚ ᱯᱚᱫᱟᱨᱛᱷᱚ ᱵᱤᱫᱽᱫᱟ ᱠᱷᱮᱛᱨᱚ ᱨᱮ ᱧᱟᱢ ᱞᱮᱫᱟ 1930 ᱥᱟᱞ ᱨᱮ᱾ ᱤᱱᱟᱹ ᱛᱟᱭᱚᱢ ᱰᱚᱠᱴᱚᱨ ᱦᱚᱨᱚᱜᱳᱵᱤᱱᱫ ᱠᱷᱩᱨᱟᱱᱟ, ᱱᱩᱭ ᱫᱚ ᱳᱥᱩᱫᱷ ᱟᱨ ᱵᱟᱝ ᱪᱤᱠᱤᱛᱥᱟ ᱥᱟᱥᱛᱨᱚ ᱨᱮᱱᱟᱜ ᱤᱭᱟᱹᱨᱮ, ᱯᱷᱤᱞᱰ ᱨᱮ ᱧᱟᱢ ᱞᱮᱫᱟ 1968 ᱥᱟᱞ ᱨᱮ᱾ ᱴᱷᱤᱠ ᱚᱱᱠᱟ ᱜᱮ ᱢᱟᱫᱟᱨ ᱴᱮᱨᱮᱥᱟ ᱥᱟᱱᱛᱤ ᱨᱮ ᱧᱟᱢ ᱞᱮᱫᱟᱭ 1979 ᱥᱟᱞ ᱨᱮ᱾ ᱨᱮ ᱧᱟᱢ ᱞᱮᱫᱟ ᱯᱚᱫᱟᱨᱛᱷᱚ ᱵᱤᱫᱽᱫᱟ ᱨᱮ 1983 ᱥᱟᱞ ᱨᱮ᱾ ᱚᱢᱚᱨᱛᱚ ᱥᱮᱱ ᱯᱳᱭᱞᱳ ᱚᱨᱛᱷᱚᱱᱤᱛᱤ ᱟᱵᱚᱣᱟᱜ ᱵᱷᱟᱨᱚᱛ ᱵᱚᱨᱥᱚ ᱨᱮ ᱧᱟᱢ ᱞᱮᱫᱟ 1999 ᱥᱟᱞ ᱨᱮ᱾ ᱴᱷᱤᱠ ᱚᱱᱠᱟ ᱜᱮ ᱵᱷᱤ.ᱮᱥ. ᱱᱟᱭᱯᱚᱞ ᱥᱟᱦᱤᱛᱛᱚ ᱨᱮ ᱧᱟᱢ ᱞᱮᱫᱟ 2001 ᱥᱟᱞ ᱨᱮ᱾ ᱚᱱᱠᱟ ᱞᱮᱠᱟ ᱵᱷᱮᱝᱠᱚᱴᱨᱟᱢᱟᱱ ᱨᱟᱢᱠᱨᱤᱥᱱᱟᱱ ᱨᱚᱥᱟᱭᱚᱱ ᱥᱟᱥᱛᱨᱚ ᱨᱮ 2009 ᱥᱟᱞ ᱨᱮ᱾ ᱠᱚᱭᱞᱟᱥ ᱥᱚᱛᱭᱟᱨᱛᱷᱤ ᱥᱟᱱᱛᱤ ᱨᱮ ᱧᱟᱢ ᱞᱮᱫᱟ 2014 ᱥᱟᱞ ᱨᱮ᱾ ᱟᱨ ᱨᱤᱥᱮᱱᱴ ᱚᱵᱷᱤᱡᱤᱛ ᱵᱤᱱᱟᱭᱚᱠ ᱵᱚᱱᱫᱳᱯᱟᱫᱽᱫᱷᱟᱭ ᱚᱨᱛᱷᱚᱱᱤᱛᱤ ᱛᱮ 2019 ᱥᱟᱞ ᱨᱮ ᱱᱳᱵᱮᱞ ᱯᱩᱨᱚᱥᱠᱟᱨ ᱫᱚᱭ ᱧᱟᱢ ᱞᱮᱫᱼᱟ᱾ ᱤᱱᱟᱹ ᱛᱟᱭᱚᱢ ᱢᱟᱱᱮ ᱟᱵᱚ ᱱᱚᱣᱟ ᱠᱚ ᱫᱤᱥᱟᱹ ᱫᱚᱦᱚ ᱨᱮᱱᱟᱜ, ᱢᱟᱱᱮ ᱱᱚᱣᱟ ᱠᱚᱫᱚ ᱫᱤᱥᱟᱹ ᱫᱚᱦᱚᱭ ᱜᱮ ᱞᱟᱜᱟᱜᱼᱟ᱾ ᱱᱳᱵᱮᱞ ᱨᱮᱱᱟᱜ ᱯᱨᱚᱛᱷᱚᱢ ᱦᱚᱭᱛᱳ ᱢᱩᱬᱩᱫ ᱡᱟᱦᱟᱸ ᱠᱚ ᱡᱤᱱᱤᱥ ᱵᱟᱲᱟᱭ ᱞᱟᱜᱟᱣ ᱵᱚᱱᱟ, ᱵᱮᱥᱤᱠ ᱯᱟᱨᱴ, ᱚᱱᱟ ᱥᱟᱶ ᱥᱟᱶᱛᱮ ᱟᱵᱚ ᱵᱷᱟᱨᱚᱛᱤᱭᱚ ᱡᱟᱦᱟᱸᱭ ᱡᱟᱦᱟᱸᱭ ᱡᱟᱦᱟᱸ ᱯᱷᱤᱞᱰ ᱨᱮ ᱧᱟᱢ ᱠᱟᱫᱟ ᱠᱚ, ᱚᱱᱟ ᱥᱟᱶ ᱥᱟᱶᱛᱮ ᱵᱤᱫᱮᱥᱤ ᱠᱚᱦᱚᱸ ᱫᱤᱥᱟᱹ ᱫᱚᱦᱚ ᱠᱚ ᱦᱩᱭᱩᱜᱼᱟ, ᱡᱟᱦᱟᱸᱭ ᱵᱟᱫᱷᱟᱣ ᱵᱟᱫᱷᱟᱣ ᱟᱨ ᱵᱟᱝ ᱚᱱᱠᱟᱱ ᱠᱚ ᱢᱮᱱᱟᱜ ᱠᱚᱣᱟ, ᱮᱠᱥᱮᱯᱥᱚᱱᱟᱞ ᱠᱚ ᱟᱨᱠᱤ᱾ ᱛᱚ ᱟᱹᱠᱤᱱ ᱡᱩᱨᱤᱯᱟᱹᱨᱤ ᱠᱟᱱᱟ ᱠᱤᱱ, ᱮᱢᱚᱱ ᱪᱮᱫ ᱱᱚᱝᱠᱟ ᱦᱚᱸ ᱢᱮᱱᱟᱜ ᱠᱚᱣᱟ ᱵᱟᱨ ᱵᱚᱭᱦᱟ ᱠᱟᱱᱟ ᱠᱚ, ᱚᱱᱠᱟ ᱠᱚ ᱧᱟᱢ ᱠᱟᱫᱟ᱾ ᱮᱢᱚᱱ ᱪᱮᱫ ᱱᱚᱝᱠᱟ ᱦᱚᱸ ᱢᱮᱱᱟᱜᱼᱟ ᱡᱮ ᱯᱤᱛᱟ ᱯᱩᱛᱨᱤ ᱠᱤᱱ ᱧᱟᱢ ᱠᱟᱫᱟ ᱟᱨᱠᱤ᱾ ᱛᱚ ᱡᱟᱭᱦᱳᱠ, ᱚᱱᱟ ᱠᱚ ᱤᱫᱤ ᱠᱟᱛᱮ ᱩᱱᱟᱹᱜ ᱦᱚᱭᱛᱳ ᱰᱤᱴᱮᱞᱥ ᱵᱟᱵᱚᱱ ᱟᱞᱳᱪᱚᱱᱟᱭᱟ, ᱚᱱᱟ ᱠᱚᱨᱮᱱᱟᱜ ᱠᱚᱥᱪᱮᱱᱥ ᱢᱟᱱᱮ ᱨᱮᱭᱟᱨ ᱦᱤᱡᱩᱜ ᱜᱮᱭᱟ᱾ ᱛᱚ ᱡᱟᱦᱟᱸ ᱡᱟᱦᱟᱸ, ᱢᱟᱱᱮ ᱡᱟᱦᱟᱸ ᱡᱟᱦᱟᱸ ᱠᱷᱚᱱ ᱟᱨᱠᱤ ᱯᱚᱨᱤᱠᱠᱷᱟ ᱮᱠᱡᱟᱢ ᱵᱷᱤᱭᱩ ᱯᱚᱭᱮᱱᱴ ᱠᱷᱚᱱ ᱦᱤᱡᱩᱜᱼᱟ, ᱚᱱᱟ ᱠᱚᱜᱮ ᱠᱟᱹᱴᱤᱡ ᱵᱚᱱ ᱵᱟᱲᱟᱭ ᱫᱚᱦᱚ ᱠᱟᱜᱼᱟ᱾ ᱚᱱᱟ ᱠᱚ ᱢᱩᱫᱽᱨᱮ ᱟᱵᱚ ᱵᱷᱟᱨᱚᱛᱤᱭᱚ ᱡᱟᱦᱟᱸᱭ ᱱᱳᱵᱮᱞᱤᱥᱴ ᱢᱮᱱᱟᱜ ᱠᱚᱣᱟ, ᱩᱱᱠᱩ ᱠᱚᱫᱚ ᱵᱚᱱ ᱫᱤᱥᱟᱹ ᱫᱚᱦᱚ ᱠᱚᱢᱟ ᱡᱚᱛᱚ ᱜᱮ᱾ ᱴᱷᱤᱠ ᱜᱮᱭᱟ᱾ ᱟᱫᱚ 2023 ᱟᱨ 24 ᱥᱟᱞ ᱨᱮ ᱟᱵᱚ ᱵᱷᱟᱨᱚᱛ ᱫᱤᱥᱚᱢ ᱨᱮ, ᱢᱟᱱᱮ ᱵᱷᱟᱨᱚᱛ ᱫᱚ ᱵᱟᱝ, ᱢᱟᱱᱮ ᱱᱳᱵᱮᱞ ᱨᱮᱱᱟᱜ ᱡᱟᱦᱟᱸ ᱤᱭᱟᱹ ᱟᱨᱠᱤ ᱯᱩᱨᱚᱥᱠᱟᱨ, ᱡᱟᱦᱟᱸᱭ ᱡᱟᱦᱟᱸᱭ ᱠᱚ, ᱩᱱᱠᱩ ᱠᱚ ᱠᱟᱹᱴᱤᱡ ᱵᱚᱱ ᱧᱮᱞ ᱠᱚᱣᱟ᱾ ᱠᱟᱨᱚᱱ ᱱᱤᱛᱚᱜ ᱨᱤᱥᱮᱱᱴ ᱱᱩᱠᱩ ᱠᱚᱜᱮ ᱫᱤᱥᱟᱹ ᱫᱚᱦᱚ ᱠᱚ ᱦᱩᱭᱩᱜᱼᱟ, 23-24 ᱯᱷᱤᱞᱰ, ᱢᱟᱱᱮ ᱥᱟᱞ ᱨᱮ ᱡᱟᱦᱟᱸᱭ ᱠᱚ ᱧᱟᱢ ᱟᱠᱟᱫᱼᱟ᱾ ᱢᱟᱱᱮ ᱱᱤᱛᱚᱜ ᱟᱵᱚ 25 ᱨᱮ ᱡᱟᱦᱟᱱᱟᱜ ᱯᱚᱨᱤᱠᱠᱷᱟ ᱜᱮᱵᱚᱱ ᱮᱢᱟ, ᱦᱚᱭᱛᱳ ᱠᱷᱩᱵ ᱵᱮᱥᱤ ᱢᱟᱨᱮ ᱨᱮᱱᱟᱜ ᱤᱭᱟᱹ ᱫᱚ ᱵᱟᱠᱚ ᱮᱢᱟ, ᱨᱤᱥᱮᱱᱴ ᱦᱚᱭᱛᱳ ᱠᱚ ᱮᱢᱟ᱾ ᱮᱢᱚᱱ ᱪᱮᱫ ᱦᱚᱭᱛᱳ ᱯᱳᱭᱞᱳ ᱛᱮ ᱡᱟᱦᱟᱸᱭ ᱠᱚ ᱧᱟᱢ ᱞᱮᱫᱟ ᱩᱱᱠᱩ ᱠᱚᱣᱟᱜ ᱦᱚᱭᱛᱳ ᱢᱤᱫ ᱵᱟᱨ ᱠᱚ ᱮᱢᱟ, ᱱᱚᱝᱠᱟ ᱴᱟᱭᱤᱯ᱾ ᱟᱨ ᱠᱤᱪᱷᱩ ᱮᱠᱥᱮᱯᱥᱚᱱᱟᱞ ᱠᱚ ᱛᱟᱦᱮᱱ ᱜᱮᱭᱟ, ᱩᱱᱠᱩ ᱠᱚ ᱤᱫᱤ ᱠᱟᱛᱮ ᱦᱚᱸ ᱢᱤᱫ ᱵᱟᱨ ᱠᱚ ᱮᱢᱟ᱾ ᱟᱨ ᱵᱮᱥᱤᱨ ᱵᱷᱟᱜᱽ ᱞᱚᱠᱠᱷᱚ ᱦᱩᱭ ᱠᱟᱱᱟ ᱥᱮ ᱧᱮᱞ ᱦᱩᱭ ᱠᱟᱱᱟ ᱡᱮ ᱨᱤᱥᱮᱱᱴ, ᱢᱟᱱᱮ ᱡᱟᱦᱟᱸᱭ ᱠᱚ ᱦᱚᱭᱛᱳ ᱟᱵᱚ ᱯᱚᱨᱤᱠᱠᱷᱟ 25 ᱨᱮᱵᱚᱱ ᱮᱢᱟ, 23 ᱵᱟ 24 ᱨᱮ ᱡᱩᱫᱤ ᱱᱳᱵᱮᱞ ᱯᱩᱨᱚᱥᱠᱟᱨ ᱡᱟᱦᱟᱸᱭ ᱠᱚ ᱧᱟᱢ ᱠᱟᱫᱟ, ᱩᱱᱠᱩ ᱠᱚ ᱤᱫᱤ ᱠᱟᱛᱮ ᱱᱳᱵᱮᱞ ᱦᱤᱡᱩᱜ ᱜᱮᱭᱟ, ᱢᱟᱱᱮ ᱠᱚᱥᱪᱮᱱ ᱨᱮ ᱦᱤᱡᱩᱜ ᱜᱮᱭᱟ ᱡᱮ ᱚᱠᱚᱭ ᱚᱠᱟ ᱱᱚᱣᱟ ᱯᱷᱤᱞᱰ ᱨᱮ ᱚᱠᱚᱭ ᱧᱟᱢ ᱞᱮᱫᱟ᱾ ᱴᱷᱤᱠ ᱜᱮᱭᱟ, ᱛᱚ ᱚᱱᱟᱜᱮ ᱠᱟᱹᱴᱤᱡ ᱵᱚᱱ ᱧᱮᱞ ᱞᱮᱜᱮ᱾ 2023 ᱥᱟᱞ ᱨᱮ ᱱᱳᱵᱮᱞ ᱯᱩᱨᱚᱥᱠᱟᱨ ᱡᱟᱦᱟᱸᱭ ᱡᱟᱦᱟᱸᱭ ᱠᱚ ᱧᱟᱢ ᱞᱮᱫᱟ, ᱯᱚᱫᱟᱨᱛᱷᱚ ᱵᱤᱫᱽᱫᱟ ᱨᱮ ᱯᱤᱭᱮᱨᱳ ᱚᱜᱟᱥᱴᱤᱱᱤ, ᱯᱷᱨᱟᱱᱥ ᱨᱮᱱ, ᱢᱟᱱᱮ ᱢᱳᱴ ᱯᱮ ᱦᱚᱲ ᱠᱚ ᱧᱟᱢ ᱞᱮᱫᱟ᱾ ᱤᱱᱟᱹ ᱛᱟᱭᱚᱢ ᱮᱱ ᱞᱩᱭᱤᱞ ᱦᱤᱭᱟᱨ, ᱯᱷᱨᱟᱱᱥ ᱨᱮᱱ, ᱛᱨᱤᱛᱤᱭᱚᱛᱚ ᱯᱷᱨᱮᱝᱠ ᱠᱟᱣᱩᱥ, ᱦᱟᱝᱜᱮᱨᱤ ᱨᱮᱱ ᱢᱮᱱᱟᱭ᱾ ᱱᱩᱠᱩ ᱯᱚᱫᱟᱨᱛᱷᱚ ᱵᱤᱫᱽᱫᱟ ᱨᱮ ᱠᱚ ᱧᱟᱢ ᱟᱠᱟᱫᱟ᱾ ᱨᱚᱥᱟᱭᱚᱱ ᱥᱟᱥᱛᱨᱚ ᱨᱮ ᱧᱟᱢ ᱟᱠᱟᱫᱟᱭ ᱢᱚᱝᱜᱤ ᱡᱤ ᱵᱟᱵᱷᱮᱱᱰᱤ᱾ ᱤᱱᱟᱹ ᱛᱟᱭᱚᱢ ᱱᱩᱭ ᱢᱚᱝᱜᱤ ᱡᱤ ᱵᱟᱵᱷᱮᱱᱰᱤ ᱫᱚ ᱯᱷᱨᱟᱱᱥ ᱨᱮᱱ ᱠᱟᱱᱟᱭ᱾ ᱤᱱᱟᱹ ᱛᱟᱭᱚᱢ ᱮᱞᱮᱠᱥᱤ ᱟᱭ ᱮᱠᱤᱢᱚᱵ, ᱱᱩᱭ ᱦᱚᱸ ᱨᱟᱥᱤᱭᱟ ᱨᱮᱱ ᱠᱟᱱᱟᱭ᱾ ᱟᱨ ᱛᱤᱱ ᱨᱮᱫᱚ ᱞᱩᱭ ᱤ ᱵᱨᱩᱥ, ᱢᱟᱨᱠᱤᱱ ᱡᱩᱠᱛᱚᱨᱟᱥᱴᱨᱚ ᱨᱮᱱ᱾ ᱤᱱᱟᱹ ᱛᱟᱭᱚᱢ ᱪᱤᱠᱤᱛᱥᱟ ᱵᱤᱫᱽᱫᱟ ᱟᱨ ᱵᱟᱝ ᱳᱥᱩᱫᱷ ᱨᱮ, ᱨᱟᱱ ᱢᱩᱨᱜᱟᱹᱱ ᱨᱮᱱᱟᱜ ᱥᱮᱠᱴᱚᱨ ᱨᱮ ᱡᱟᱦᱟᱸᱭ ᱱᱳᱵᱮᱞ ᱮ ᱧᱟᱢ ᱞᱮᱫᱼᱟ, ᱩᱱᱤ ᱫᱚ ᱦᱩᱭᱩᱜ ᱠᱟᱱᱟ ᱰᱩ ᱩᱭᱤᱥᱢᱮᱱ᱾ ᱰᱩ ᱩᱭᱤᱥᱢᱮᱱ ᱫᱚ ᱟᱢᱮᱨᱤᱠᱟ ᱨᱮᱱ ᱠᱟᱱᱟᱭ᱾ ᱟᱨ ᱫᱚᱥᱟᱨ ᱫᱚ ᱪᱤᱠᱤᱛᱥᱟ ᱵᱤᱫᱽᱫᱟ ᱨᱮ ᱵᱟᱨ ᱦᱚᱲ ᱠᱤᱱ ᱧᱟᱢ ᱞᱮᱫᱟ, ᱚᱱᱟ ᱢᱩᱫᱽᱨᱮ ᱯᱳᱭᱞᱳ ᱫᱚ ᱦᱩᱭᱱᱟ ᱰᱩ ᱩᱭᱤᱥᱢᱮᱱ, ᱟᱨ ᱫᱚᱥᱟᱨᱤᱡ ᱫᱚ ᱦᱩᱭᱩᱜ ᱠᱟᱱᱟ ᱠᱮᱴᱟᱞᱤᱱᱟ ᱠᱟᱨᱤᱠᱳ, ᱦᱟᱝᱜᱮᱨᱤ ᱨᱮᱱ᱾ ᱤᱱᱟᱹ ᱛᱟᱭᱚᱢ ᱥᱟᱱᱛᱤ ᱨᱮ ᱡᱟᱦᱟᱸᱭ ᱧᱟᱢ ᱞᱮᱫᱟ, ᱥᱟᱱᱛᱤ ᱨᱮᱫᱚ ᱧᱟᱢ ᱞᱮᱫᱟ ᱱᱟᱨᱜᱤᱥ ᱢᱚᱦᱚᱢᱢᱚᱫᱤ, ᱤᱨᱟᱱ᱾ ᱟᱨ ᱥᱟᱦᱤᱛᱛᱚ ᱨᱮ ᱡᱟᱦᱟᱸᱭ ᱧᱟᱢ ᱞᱮᱫᱟ, ᱥᱟᱦᱤᱛᱛᱚ ᱧᱟᱢ ᱞᱮᱫᱟ ᱡᱚᱱ ᱯᱷᱚᱥᱮ, ᱱᱚᱨᱣᱮ᱾ ᱟᱨ ᱚᱨᱛᱷᱚᱱᱤᱛᱤ ᱨᱮ ᱡᱟᱦᱟᱸᱭ ᱧᱟᱢ ᱞᱮᱫᱟ, ᱩᱱᱤ ᱫᱚ ᱦᱩᱭᱩᱜ ᱠᱟᱱᱟ ᱠᱞᱚᱫᱤᱭᱟ ᱜᱳᱞᱰᱤᱱ, ᱢᱟᱨᱠᱤᱱ ᱡᱩᱠᱛᱚᱨᱟᱥᱴᱨᱚ ᱨᱮᱱ᱾ ᱥᱩᱫᱷᱩᱢᱟᱛᱨᱚ ᱱᱚᱣᱟ ᱠᱚ ᱧᱩᱛᱩᱢ ᱫᱤᱥᱟᱹ ᱫᱚᱦᱚᱭ ᱯᱮ, ᱟᱨ ᱡᱟᱦᱟᱸᱭ ᱠᱚ ᱠᱟᱹᱴᱤᱡ ᱵᱚᱲᱚ ᱮᱠᱡᱟᱢ ᱠᱚᱯᱮ ᱮᱢ ᱮᱫᱟ, ᱢᱮᱱᱫᱚ ᱥᱤᱡᱤᱮᱞ ᱠᱚ ᱵᱟ ᱰᱟᱵᱞᱤᱭᱩᱵᱤᱥᱤᱮᱥ ᱠᱚ ᱵᱟ ᱚᱱᱠᱟᱱᱟᱜ ᱡᱟᱦᱟᱸᱭ ᱠᱚ ᱠᱟᱹᱴᱤᱡ ᱞᱟᱹᱴᱩ ᱫᱷᱟᱯ ᱨᱮᱱᱟᱜ ᱯᱚᱨᱤᱠᱠᱷᱟ ᱠᱚᱯᱮ ᱮᱢ ᱮᱫᱟ, ᱩᱱᱠᱩ ᱠᱚᱫᱚ ᱱᱩᱠᱩ ᱡᱟᱦᱟᱸᱭ ᱯᱩᱨᱚᱥᱠᱟᱨ ᱠᱚ ᱧᱟᱢ ᱟᱠᱟᱫᱟ, ᱩᱱᱠᱩ ᱠᱚ ᱚᱠᱟ ᱚᱠᱟ ᱯᱷᱤᱞᱰ ᱠᱚᱨᱮ ᱤᱭᱟᱹ ᱠᱚ ᱧᱟᱢ ᱮᱫᱟ, ᱚᱱᱟ ᱠᱚᱦᱚᱸ ᱵᱟᱰᱟᱭ ᱫᱚᱦᱚ ᱞᱟᱜᱟᱣ ᱯᱮᱭᱟ, ᱥᱮ ᱚᱱᱟ ᱫᱚ ᱱᱤᱡᱮᱨᱟᱜ ᱤᱭᱟᱹ ᱨᱮᱜᱮ ᱠᱟᱱᱟ, ᱱᱤᱡᱮᱨᱟᱜ ᱜᱮᱭᱟᱱ ᱢᱚᱫᱽᱫᱷᱮ ᱨᱮᱜᱮ ᱛᱟᱦᱮᱱᱟ᱾ ᱟᱨ ᱱᱚᱣᱟ ᱠᱚᱫᱚ ᱵᱮᱥᱤᱠ ᱜᱨᱩᱯ ᱰᱤ ᱞᱮᱵᱮᱞ ᱵᱟ ᱱᱚᱝᱠᱟᱱᱟᱜ ᱪᱷᱳᱴᱳ ᱠᱷᱟᱴᱳ ᱮᱠᱡᱟᱢ ᱠᱚ ᱞᱟᱹᱜᱤᱫ ᱫᱚ ᱥᱩᱫᱷᱩᱢᱟᱛᱨᱚ ᱧᱩᱛᱩᱢ ᱫᱤᱥᱟᱹ ᱫᱚᱦᱚ ᱞᱮᱠᱷᱟᱱ ᱜᱮ ᱴᱷᱤᱠ ᱦᱩᱭᱩᱜᱼᱟ, ᱢᱟᱱᱮ ᱩᱱᱟᱹᱜ ᱵᱮᱥᱤ ᱤᱭᱟᱹ ᱫᱚ ᱫᱚᱦᱚ ᱵᱟᱝ ᱞᱟᱜᱟᱜᱼᱟ, ᱱᱚᱣᱟ ᱠᱚ ᱢᱩᱫᱽ ᱠᱷᱚᱱ ᱜᱮ ᱧᱟᱢᱚᱜᱼᱟ᱾ ᱤᱱᱟᱹ ᱵᱮᱜᱚᱨ 2023 ᱨᱮ ᱦᱩᱭᱱᱟ, ᱤᱱᱟᱹ ᱛᱟᱭᱚᱢ 2024 ᱥᱟᱞ ᱨᱮ ᱡᱟᱦᱟᱸᱭ ᱱᱳᱵᱮᱞ ᱯᱩᱨᱚᱥᱠᱟᱨ ᱠᱚ ᱧᱟᱢ ᱞᱮᱫᱟ, ᱩᱱᱠᱩ ᱠᱚᱣᱟᱜ ᱧᱩᱛᱩᱢ ᱠᱟᱹᱴᱤᱡ ᱵᱚᱱ ᱵᱟᱲᱟᱭ ᱞᱮᱜᱮ᱾ 2024 ᱥᱟᱞ ᱨᱮ ᱡᱟᱦᱟᱸᱭ ᱡᱟᱦᱟᱸᱭ ᱠᱚ ᱧᱟᱢ ᱞᱮᱫᱟ, ᱯᱚᱫᱟᱨᱛᱷᱚ ᱵᱤᱫᱽᱫᱟ ᱨᱮ ᱡᱟᱦᱟᱸᱭ ᱵᱟᱨ ᱦᱚᱲ ᱠᱤᱱ ᱧᱟᱢ ᱞᱮᱫᱟ, ᱩᱱᱠᱤᱱ ᱫᱚᱠᱤᱱ ᱦᱩᱭᱩᱜ ᱠᱟᱱᱟ ᱡᱚᱱ ᱡᱮ ᱦᱚᱯᱯᱷᱤᱞᱰ, ᱚᱱᱟ ᱛᱟᱭᱚᱢ ᱡᱩᱯᱷᱨᱮ ᱮᱯᱷ ᱦᱤᱱᱴᱚᱱ᱾ ᱯᱚᱫᱟᱨᱛᱷᱚ ᱵᱤᱫᱽᱫᱟ ᱨᱮ ᱵᱟᱨ ᱦᱚᱲ, ᱡᱚᱱ ᱡᱮ ᱦᱚᱯᱯᱷᱤᱞᱰ ᱟᱨ ᱡᱩᱯᱷᱨᱮ ᱮᱯᱷ ᱦᱤᱱᱴᱚᱱ᱾ ᱤᱱᱟᱹ ᱛᱟᱭᱚᱢ ᱨᱚᱥᱟᱭᱚᱱ ᱥᱟᱥᱛᱨᱚ ᱨᱮ ᱡᱟᱦᱟᱸᱭ ᱧᱟᱢ ᱞᱮᱫᱟ, ᱩᱱᱤ ᱫᱚ ᱩᱱᱠᱩ, ᱢᱟᱱᱮ, ᱱᱚᱣᱟ ᱨᱮᱫᱚ ᱯᱮ ᱦᱚᱲ ᱠᱚ ᱧᱟᱢ ᱞᱮᱫᱟ᱾ ᱩᱱᱠᱩ ᱫᱚᱠᱚ ᱦᱩᱭᱩᱜ ᱠᱟᱱᱟ ᱰᱮᱵᱷᱤᱰ ᱵᱮᱠᱟᱨ, ᱡᱚᱱ ᱡᱮᱢᱯᱟᱨ, ᱰᱮᱵᱷᱤᱥ ᱦᱟᱥᱟᱵᱤᱥ᱾ ᱤᱱᱟᱹ ᱛᱟᱭᱚᱢ ᱪᱤᱠᱤᱛᱥᱟ ᱵᱤᱫᱽᱫᱟ ᱢᱮᱱᱫᱚ ᱨᱟᱱ ᱢᱩᱨᱜᱟᱹᱱ ᱨᱮᱱᱟᱜ ᱥᱮᱠᱴᱚᱨ ᱨᱮ ᱡᱟᱦᱟᱸᱭᱟᱜ ᱤᱭᱟᱹ ᱠᱟᱱᱟ, ᱚᱱᱟ ᱨᱮᱫᱚ ᱵᱟᱨ ᱦᱚᱲ ᱠᱤᱱ ᱧᱟᱢ ᱞᱮᱫᱟ, ᱵᱷᱤᱠᱴᱚᱨ ᱮᱢᱵᱨᱳᱥ ᱟᱨ ᱜᱮᱨᱤ ᱨᱩᱵᱩᱠᱚᱱ᱾ ᱤᱱᱟᱹ ᱛᱟᱭᱚᱢ ᱥᱟᱱᱛᱤ ᱨᱮ ᱡᱟᱦᱟᱸ ᱥᱚᱝᱥᱛᱷᱟ ᱥᱮ ᱡᱟᱦᱟᱸᱭ ᱤᱭᱟᱹ ᱧᱟᱢ ᱟᱠᱟᱫᱼᱟ, ᱚᱱᱟ ᱫᱚ ᱦᱩᱭᱩᱜ ᱠᱟᱱᱟ, ᱚᱱᱟ ᱥᱚᱝᱥᱛᱷᱟ ᱨᱮᱭᱟᱜ ᱧᱩᱛᱩᱢ ᱫᱚ ᱦᱩᱭᱩᱜ ᱠᱟᱱᱟ ᱱᱤᱦᱚᱱ ᱦᱤᱰᱟᱝᱠᱳ᱾ ᱱᱚᱣᱟ ᱫᱚ ᱡᱟᱯᱟᱱ ᱨᱮᱭᱟᱜ ᱢᱤᱫᱴᱟᱝ ᱥᱚᱝᱥᱛᱷᱟ, ᱱᱤᱦᱚᱱ ᱦᱤᱰᱟᱝᱠᱳ, ᱱᱚᱣᱟ ᱥᱟᱱᱛᱤ ᱨᱮ ᱧᱟᱢ ᱞᱮᱜᱼᱟ᱾ ᱤᱱᱟᱹ ᱛᱟᱭᱚᱢ ᱥᱟᱦᱤᱛᱛᱚ ᱨᱮ ᱡᱟᱦᱟᱸᱭ ᱧᱟᱢ ᱞᱮᱜᱼᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱦᱟᱱ ᱠᱟᱝ, ᱫᱚᱠᱠᱷᱤᱱ ᱟᱯᱷᱨᱤᱠᱟ ᱨᱮᱱ ᱦᱟᱱ ᱠᱟᱝ᱾ ᱤᱱᱟᱹ ᱛᱟᱭᱚᱢ ᱚᱨᱛᱷᱚᱱᱤᱛᱤ ᱨᱮ, ᱦᱮᱸ, ᱥᱟᱦᱤᱛᱛᱚ ᱨᱮ ᱡᱟᱦᱟᱸᱭ ᱧᱟᱢ ᱞᱮᱫᱟ, ᱩᱱᱤ ᱫᱚ ᱦᱩᱭᱩᱜ ᱠᱟᱱᱟ ᱦᱟᱱ ᱠᱟᱝ, ᱫᱚᱠᱠᱷᱤᱱ ᱠᱳᱨᱤᱭᱟ ᱨᱮᱱ᱾ ᱤᱱᱟᱹ ᱛᱟᱭᱚᱢ ᱚᱨᱛᱷᱚᱱᱤᱛᱤ ᱨᱮ ᱡᱟᱦᱟᱸᱭ ᱠᱚ ᱧᱟᱢ ᱞᱮᱫᱟ, ᱩᱱᱠᱩ ᱦᱚᱸ ᱯᱮ ᱦᱚᱲ ᱢᱮᱱᱟᱜ ᱠᱚᱣᱟ, ᱰᱮᱨᱚᱱ ᱮᱠᱢᱳᱜᱞᱩ, ᱥᱟᱭᱢᱚᱱ ᱡᱚᱱᱥᱚᱱ ᱟᱨ ᱡᱮᱢᱥ ᱨᱚᱵᱤᱱᱥᱚᱱ᱾ ᱢᱚᱴᱟᱢᱩᱴᱤ ᱱᱚᱣᱟ ᱠᱚᱜᱮ, ᱱᱩᱠᱩ ᱠᱚᱜᱮ ᱫᱤᱥᱟᱹ ᱫᱚᱦᱚ ᱠᱚᱯᱮ᱾ ᱨᱤᱥᱮᱱᱴ 2025 ᱥᱟᱞ ᱨᱮ ᱡᱟᱦᱟᱱᱟᱜ ᱯᱚᱨᱤᱠᱠᱷᱟ ᱠᱚᱯᱮ ᱮᱢ ᱮᱫᱟ, 24 ᱠᱷᱩᱵ ᱵᱷᱟᱞᱮ ᱵᱷᱟᱵᱛᱮ ᱯᱟᱲᱦᱟᱣ ᱠᱚᱜ ᱯᱮ᱾ 24 ᱨᱮ ᱡᱟᱦᱟᱸᱭ ᱡᱟᱦᱟᱸᱭ ᱠᱚ ᱧᱟᱢ ᱠᱟᱫᱟ ᱱᱳᱵᱮᱞ, ᱟᱨ 23 ᱨᱮ ᱦᱚᱭᱛᱳ ᱩᱱᱟᱹᱜ ᱤᱭᱟᱹᱛᱮ ᱵᱟᱝ ᱦᱤᱡᱩᱜ ᱨᱮᱦᱚᱸ, 24 ᱨᱮᱱᱟᱜ ᱫᱚ ᱮᱠᱫᱚᱢ ᱫᱤᱥᱟᱹ ᱫᱚᱦᱚ ᱠᱟᱜ ᱯᱮᱜᱮ, ᱡᱮᱦᱮᱛᱩ 25 ᱨᱮ ᱯᱚᱨᱤᱠᱠᱷᱟ ᱠᱚ ᱦᱩᱭᱩᱜ ᱠᱟᱱᱟ᱾ ᱟᱨ ᱱᱩᱠᱩ ᱚᱠᱟ ᱚᱠᱟ ᱢᱟᱱᱮ ᱠᱷᱮᱛᱨᱚ ᱨᱮᱠᱚ ᱧᱟᱢ ᱟᱠᱟᱫᱟ, ᱚᱱᱟ ᱦᱚᱸ ᱡᱟᱦᱟᱸᱭ ᱡᱩᱫᱤ ᱯᱮ ᱤᱭᱟᱹ ᱫᱟᱲᱮᱭᱟᱜ ᱠᱷᱟᱱ, ᱱᱤᱡᱮᱨᱟᱜ ᱱᱚᱞᱮᱡᱽ ᱞᱮᱠᱟᱛᱮ ᱟᱯᱮ ᱵᱟᱹᱲᱛᱤ ᱠᱟᱛᱮ ᱚᱞ ᱫᱚᱦᱚ ᱫᱟᱲᱮᱭᱟᱜᱼᱟ ᱯᱮ᱾ ᱱᱚᱨᱢᱟᱞᱤ ᱱᱚᱝᱠᱟᱱᱟᱜ ᱪᱷᱳᱴᱳ ᱠᱷᱟᱴᱳ ᱤᱭᱟᱹ ᱠᱚᱨᱮ ᱫᱚ ᱵᱟᱠᱚ ᱮᱢ ᱜᱮᱭᱟ ᱠᱷᱩᱵ ᱮᱠᱴᱟ, ᱢᱟᱱᱮ ᱮᱠᱥᱮᱯᱥᱚᱱᱟᱞ ᱤᱭᱟᱹ ᱪᱷᱟᱲᱟ, ᱯᱚᱭᱮᱱᱴ ᱪᱷᱟᱲᱟ᱾ ᱟᱨ ᱱᱳᱵᱮᱞ ᱥᱚᱢᱯᱚᱨᱠᱤᱛᱚ ᱱᱚᱝᱠᱟᱱᱟᱜ ᱪᱷᱳᱴᱳ ᱪᱷᱳᱴᱳ ᱠᱚᱱᱥᱮᱯᱴ, ᱱᱚᱣᱟ ᱠᱚ ᱡᱤᱱᱤᱥ ᱫᱚ ᱮᱠᱫᱚᱢ ᱵᱟᱲᱟᱭ ᱫᱚᱦᱚ ᱠᱟᱜ ᱯᱮ, ᱛᱤᱥ ᱮᱛᱚᱦᱚᱵ ᱞᱮᱱᱟ, ᱚᱠᱚᱭᱟᱜ ᱧᱩᱛᱩᱢ ᱛᱮ ᱮᱢᱚᱜ ᱠᱟᱱᱟ, ᱟᱨ ᱚᱠᱟ ᱯᱩᱨᱚᱥᱠᱟᱨ ᱚᱠᱟ ᱠᱷᱚᱱ ᱮᱢᱚᱜ ᱠᱟᱱᱟ, ᱱᱚᱝᱠᱟᱱᱟᱜ ᱟᱨᱠᱤ ᱥᱟᱛᱟᱢ ᱠᱚ ᱥᱮ ᱱᱚᱝᱠᱟᱱᱟᱜ ᱵᱮᱵᱚᱥᱛᱷᱟ ᱤᱭᱟᱹ ᱠᱚᱫᱚ ᱫᱤᱥᱟᱹ ᱫᱚᱦᱚᱭ ᱯᱮ᱾ ᱴᱷᱤᱠ ᱜᱮᱭᱟ, ᱱᱳᱵᱮᱞ ᱯᱩᱨᱚᱥᱠᱟᱨ ᱤᱫᱤ ᱠᱟᱛᱮ ᱜᱚᱝᱠᱮ, ᱢᱮᱱᱮᱫ ᱠᱟᱱ ᱛᱟᱦᱮᱱᱟᱹᱧ, ᱱᱳᱵᱮᱞ ᱯᱩᱨᱚᱥᱠᱟᱨ ᱚᱢᱚᱨᱛᱚ ᱥᱮᱱ ᱫᱚ 1998 ᱫᱚ ᱵᱟᱝ ᱦᱩᱭᱩᱜ ᱛᱮ? ᱢᱟᱱᱮ 19 ᱦᱮᱸ, 1998, 1998 ᱦᱚᱸ ᱱᱚᱣᱟ ᱤᱭᱟᱹ ᱨᱮ ᱤᱭᱟᱹ ᱢᱮᱱᱟᱜᱼᱟ, ᱠᱤᱪᱷᱩ ᱠᱤᱪᱷᱩ ᱵᱳᱭ ᱨᱮ 1998 ᱜᱮ ᱢᱮᱱᱟᱜᱼᱟ, ᱟᱨ ᱠᱤᱪᱷᱩ ᱠᱤᱪᱷᱩ ᱤᱭᱟᱹ ᱨᱮ 1999 ᱢᱮᱱᱟᱜᱼᱟ᱾ ᱛᱚ ᱛᱚᱵᱩ ᱱᱚᱣᱟ ᱪᱮᱠ ᱠᱟᱛᱮ ᱦᱟᱸᱜ ᱧᱮᱞ ᱦᱩᱭᱩᱜᱼᱟ ᱡᱮ ᱚᱢᱚᱨᱛᱚ ᱥᱮᱱ ᱡᱟᱦᱟᱸ ᱚᱨᱛᱷᱚᱱᱤᱛᱤ ᱨᱮ ᱤᱭᱟᱹ ᱧᱟᱢ ᱞᱮᱫᱟ 1998, ᱥᱚᱢᱵᱷᱚᱵᱚᱛᱚ 1998 ᱜᱮ ᱦᱩᱭᱩᱜᱼᱟ᱾ ᱱᱚᱣᱟ ᱫᱚ ᱢᱤᱫᱴᱟᱝ ᱵᱩᱠ ᱨᱮᱱᱟᱜ ᱜᱮ ᱢᱟᱱᱮ ᱠᱟᱴᱤᱝ ᱠᱟᱱᱟ, ᱯᱮᱡᱽ ᱠᱟᱴᱤᱝ᱾ 1999 ᱢᱮᱱᱟᱜᱼᱟ ᱵᱟᱝ? ᱦᱮᱸ, ᱴᱷᱤᱠ ᱟᱪᱷᱮ, ᱱᱚᱣᱟ ᱪᱮᱠ ᱠᱟᱛᱮ ᱧᱮᱞ ᱦᱩᱭᱩᱜᱼᱟ ᱟᱨ ᱜᱨᱩᱯ ᱨᱮ ᱮᱢ ᱦᱩᱭᱩᱜᱼᱟ ᱦᱟᱸᱜ᱾ ᱚᱨᱛᱷᱚᱱᱤᱛᱤ ᱛᱮ ᱚᱢᱚᱨᱛᱚ ᱥᱮᱱ ᱡᱟᱦᱟᱸᱭ ᱧᱟᱢ ᱞᱮᱫ 1998 ᱜᱮ᱾ ᱧᱮᱞ ᱦᱩᱭᱩᱜᱼᱟ, ᱤᱧ ᱦᱚᱸ ᱠᱚᱱᱯᱷᱟᱨᱢ ᱵᱟᱹᱧ ᱞᱟᱹᱭ ᱫᱟᱲᱮᱭᱟᱜ ᱠᱟᱱᱟ, 98 ᱥᱮ 99 ᱦᱩᱭᱩᱜᱼᱟ᱾ ᱛᱚ ᱧᱮᱞ ᱠᱟᱛᱮ ᱦᱟᱸᱜ ᱯᱳᱥᱴ ᱠᱟᱜ ᱦᱩᱭᱩᱜᱼᱟ᱾ ᱟᱨᱚ ᱡᱟᱦᱟᱸᱭ ᱠᱚ ᱡᱟᱦᱟᱱᱟᱜ ᱡᱩᱫᱤ ᱯᱮ ᱞᱟᱹᱭᱟ ᱱᱚᱣᱟ ᱱᱳᱵᱮᱞ ᱵᱟᱨᱮᱛᱮ᱾ ᱜᱚᱝᱠᱮ, ᱟᱨ ᱢᱤᱫᱴᱤᱡ ᱮᱠᱥᱮᱯᱥᱚᱱᱟᱞ ᱠᱮᱥ ᱧᱮᱞᱚᱜᱼᱟ ᱡᱮ ᱚᱠᱟᱴᱟᱜ ᱠᱷᱮᱛᱨᱮ ᱨᱮ ᱱᱳᱵᱮᱞ ᱯᱩᱨᱚᱥᱠᱟᱨ ᱵᱟᱝ ᱧᱟᱢᱚᱜ ᱛᱟᱦᱮᱱᱟ? ᱚ, ᱚᱠᱟ ᱚᱠᱟ ᱠᱷᱮᱛᱨᱮ ᱨᱮ ᱵᱟᱝ ᱧᱟᱢᱚᱜ ᱛᱟᱦᱮᱱᱟ? ᱵᱟᱝ, ᱟᱫᱚ ᱚᱱᱠᱟ ᱦᱚᱭᱛᱳ ᱚᱯᱥᱮᱱ ᱨᱮ ᱡᱩᱫᱤ ᱛᱟᱦᱮᱱᱟ, ᱟᱵᱚ ᱫᱚ ᱵᱟᱲᱟᱭᱟᱵᱚᱱ ᱛᱚ ᱡᱮ ᱵᱮᱥᱤᱠᱮᱞᱤ ᱢᱟᱱᱮ ᱡᱟᱦᱟᱸ ᱡᱟᱦᱟᱸ ᱥᱮᱠᱴᱚᱨ ᱨᱮ ᱱᱳᱵᱮᱞ ᱠᱚ ᱮᱢ ᱜᱮᱭᱟ, ᱛᱟᱯᱚᱨᱮ ᱥᱟᱯᱳᱡ ᱯᱚᱫᱟᱨᱛᱷᱚ ᱵᱤᱫᱽᱫᱟ, ᱨᱚᱥᱟᱭᱚᱱ ᱵᱤᱫᱽᱫᱟ, ᱪᱤᱠᱤᱛᱥᱟ, ᱥᱟᱱᱛᱤ, ᱥᱟᱦᱤᱛᱛᱚ, ᱚᱨᱛᱷᱚᱱᱤᱛᱤ, ᱱᱚᱣᱟ ᱠᱚᱫᱚ ᱟᱵᱚ ᱵᱚᱱ ᱵᱟᱲᱟᱭ ᱜᱮᱭᱟ᱾ ᱟᱫᱚ ᱚᱯᱥᱮᱱ ᱨᱮ ᱦᱚᱭᱛᱳ ᱚᱱᱠᱟᱱᱟᱜ ᱢᱤᱫᱴᱟᱝ ᱡᱩᱫᱤ ᱚᱯᱥᱮᱱ ᱛᱟᱦᱮᱱᱟ ᱡᱮ ᱱᱚᱣᱟ ᱚᱠᱟ ᱠᱷᱮᱛᱨᱚ ᱨᱮ ᱵᱟᱭ ᱮᱢᱟ, ᱟᱵᱚ ᱛᱚ ᱵᱟᱲᱟᱭᱟᱵᱚᱱ ᱪᱷᱚᱴᱤ ᱥᱮᱠᱴᱚᱨ ᱨᱮ ᱮᱢᱟ ᱠᱚ, ᱯᱚᱫᱟᱨᱛᱷᱚ ᱵᱤᱫᱽᱫᱟ ᱨᱮ, ᱨᱚᱥᱟᱭᱚᱱ ᱥᱟᱥᱛᱨᱚ ᱨᱮ, ᱪᱤᱠᱤᱛᱥᱟ ᱨᱮ, ᱤᱱᱟᱹ ᱵᱮᱜᱚᱨ ᱥᱟᱱᱛᱤ, ᱥᱟᱦᱤᱛᱛᱚ, ᱚᱨᱛᱷᱚᱱᱤᱛᱤ᱾ ᱚᱱᱟ ᱵᱟᱫ ᱠᱟᱛᱮ ᱡᱟᱦᱟᱸ ᱛᱟᱦᱮᱱᱟ ᱚᱯᱥᱮᱱ ᱨᱮ, ᱚᱱᱟ ᱜᱮᱵᱚᱱ ᱠᱚᱨᱟᱣᱟ᱾ ᱢᱟᱱᱮ ᱯᱚᱨᱤᱠᱠᱷᱟ ᱨᱮᱱᱟᱜ ᱮᱠᱡᱟᱢ ᱨᱮᱫᱚ MCQ pattern ᱛᱮ ᱠᱚᱥᱪᱮᱱ ᱦᱩᱭᱩᱜ ᱜᱮᱭᱟ ᱥᱮ, ᱱᱚᱰᱮ ᱛᱚ ᱟᱨ ᱤᱭᱟᱹ ᱞᱮᱠᱟ ᱫᱚ ᱵᱟᱝ ᱦᱩᱭᱩᱜ ᱜᱮᱭᱟ᱾ ᱢᱟᱱᱮ ᱥᱩᱫᱷᱩᱢᱟᱛᱨᱚ ᱡᱟᱦᱟᱸ ᱦᱚᱭᱛᱳ ᱢᱮᱱᱥ ᱡᱟᱦᱟᱸ ᱠᱚᱵᱚᱱ ᱮᱢ ᱮᱫᱟ, ᱚᱱᱟ ᱠᱚ ᱵᱟᱫ ᱠᱟᱛᱮ ᱟᱨ ᱩᱱᱟᱹᱜ ᱦᱚᱭᱛᱳ ᱤᱭᱟᱹ ᱫᱚ ᱵᱟᱝ ᱠᱚ ᱮᱢ ᱜᱮᱭᱟ᱾ ᱟᱨ ᱱᱚᱣᱟ ᱠᱚᱵᱚᱱ ᱫᱤᱥᱟᱹ ᱫᱚᱦᱚ ᱞᱮᱠᱷᱟᱱ ᱜᱮ ᱚᱱᱟ ᱤᱭᱟᱹ ᱫᱚ ᱵᱤᱱᱟᱹ ᱫᱟᱲᱮᱭᱟᱜᱼᱟ ᱵᱚᱱ᱾ MCQ type ᱞᱮᱠᱟᱛᱮ ᱡᱩᱫᱤ ᱠᱚᱥᱪᱮᱱᱥ ᱛᱟᱦᱮᱱᱟ ᱡᱮ ᱚᱠᱟᱨᱮ ᱵᱟ ᱚᱠᱟ ᱤᱭᱟᱹ ᱨᱮ ᱵᱟᱠᱚ ᱮᱢᱟ, ᱚᱠᱟ ᱠᱷᱮᱛᱨᱚ ᱨᱮ᱾ ᱢᱤᱫᱴᱤᱡ ᱠᱚᱥᱪᱮᱱ ᱧᱮᱞᱚᱜ ᱛᱟᱦᱮᱱᱟ ᱡᱮ ᱢᱮᱛᱷᱟᱢᱮᱴᱤᱠᱥ ᱠᱷᱚᱡ ᱫᱚ ᱱᱳᱵᱮᱞ ᱵᱟᱝ ᱠᱚ ᱮᱢᱚᱜ ᱛᱟᱦᱮᱱᱟ, ᱠᱤᱱᱛᱩ ᱢᱮᱛᱷᱟᱢᱮᱴᱤᱠᱥ ᱠᱷᱚᱡ ᱟᱨ ᱢᱤᱫᱴᱤᱡ ᱢᱮᱱᱟᱜ᱾ ᱦᱮᱸ, ᱢᱮᱛᱷᱟᱢᱮᱴᱤᱠᱥ ᱠᱷᱚᱱ ᱫᱚ ᱮᱴᱟᱜ ᱯᱩᱨᱚᱥᱠᱟᱨ ᱠᱚ ᱮᱢᱟ, ᱚᱱᱟ ᱫᱚ ᱦᱩᱭᱩᱜ ᱠᱟᱱᱟ ᱮᱵᱮᱞ ᱯᱩᱨᱚᱥᱠᱟᱨ ᱥᱮ ᱪᱮᱫ ᱞᱮᱠᱟ ᱠᱚ ᱞᱟᱹᱭᱟ᱾ ᱮᱵᱮᱞ ᱯᱩᱨᱚᱥᱠᱟᱨ ᱫᱚ ᱚᱱᱟᱜᱮ ᱢᱮᱛᱷᱟᱢᱮᱴᱤᱠᱥ ᱨᱮᱱᱟᱜ ᱱᱳᱵᱮᱞ ᱢᱮᱱᱛᱮ ᱠᱚ ᱞᱮᱠᱷᱟ ᱟᱠᱟᱫᱟ᱾ ᱚᱱᱟ ᱯᱩᱨᱚᱥᱠᱟᱨ ᱫᱚ ᱱᱚᱰᱮ ᱱᱳᱵᱮᱞ ᱨᱮᱫᱚ ᱵᱟᱠᱚ ᱮᱢᱟ᱾ ᱢᱟᱱᱮ ᱚᱱᱟ ᱠᱚᱫᱚ ᱠᱤᱪᱷᱩ ᱠᱤᱪᱷᱩ ᱤᱭᱟᱹ ᱫᱚ ᱛᱟᱦᱮᱱ ᱜᱮᱭᱟ, ᱛᱟᱨ ᱢᱚᱫᱽᱫᱷᱮ ᱟᱵᱚ ᱫᱚ ᱢᱟᱱᱮ ᱚᱱᱟ ᱫᱚ ᱱᱚᱣᱟ ᱱᱳᱵᱮᱞ ᱨᱮᱱᱟᱜ ᱡᱟᱦᱟᱸ ᱤᱭᱟᱹ ᱠᱟᱱᱟ, ᱢᱮᱱ ᱯᱨᱟᱭᱤᱡᱽ ᱤᱭᱟᱹ ᱠᱟᱱᱟ, ᱚᱱᱟ ᱤᱭᱟᱹ ᱨᱮᱫᱚ ᱮᱠᱷᱚᱱᱳ ᱯᱚᱨᱡᱚᱱᱛᱚ ᱟᱹᱣᱨᱤ ᱠᱚ ᱮᱰᱟ ᱥᱮ ᱟᱹᱣᱨᱤ ᱠᱚ ᱚᱱᱟ ᱤᱫᱤ ᱠᱟᱛᱮ ᱠᱳᱱᱳ ᱰᱤᱵᱮᱴ ᱵᱟ ᱟᱞᱳᱪᱚᱱᱟ ᱵᱟ ᱠᱳᱱᱳ ᱚᱱᱠᱟᱱᱟᱜ ᱥᱤᱫᱽᱫᱷᱟᱱᱛᱚ ᱵᱟᱠᱚ ᱦᱟᱛᱟᱣ ᱠᱟᱫᱟ᱾ ᱡᱟᱨ ᱡᱚᱱᱱᱚ ᱱᱚᱣᱟ ᱠᱚ ᱪᱷᱚᱴᱤ ᱥᱮᱠᱴᱚᱨ ᱨᱮᱜᱮ ᱮᱠᱷᱚᱱᱳ ᱯᱚᱨᱡᱚᱱᱛᱚ ᱟᱵᱚ ᱵᱚᱱ ᱯᱟᱲᱦᱟᱣ ᱫᱟᱵᱚᱱ ᱥᱮᱵᱚᱱ ᱵᱟᱲᱟᱭ ᱟᱹᱜᱩᱭᱮᱫᱟ᱾ ᱡᱟᱭᱦᱳᱠ, ᱴᱷᱤᱠ ᱟᱪᱷᱮ, ᱢᱮᱛᱷᱟᱢᱮᱴᱤᱠᱥ ᱨᱮ ᱡᱟᱦᱟᱸ ᱤᱭᱟᱹ ᱞᱟᱹᱭ ᱦᱩᱭᱱᱟ, ᱚᱱᱟ ᱫᱚ ᱥᱚᱢᱵᱷᱚᱵᱚᱛᱚ ᱮᱵᱮᱞ ᱯᱩᱨᱚᱥᱠᱟᱨ ᱠᱟᱱᱟ ᱥᱮ ᱪᱮᱫ ᱞᱮᱠᱟᱱᱟᱜ, ᱡᱟᱦᱟᱸᱭ ᱯᱮ ᱫᱤᱥᱟᱹᱭᱮᱫ ᱠᱷᱟᱱ, ᱢᱮᱛᱷᱟᱢᱮᱴᱤᱠᱥ ᱨᱮᱱᱟᱜ ᱡᱟᱦᱟᱸ ᱯᱩᱨᱚᱥᱠᱟᱨ, ᱚᱱᱟ ᱫᱚ ᱮᱵᱮᱞ ᱯᱩᱨᱚᱥᱠᱟᱨ ᱜᱮᱠᱚ ᱞᱟᱹᱭᱟ᱾ ᱚᱱᱮ ᱚᱱᱟᱜᱮ ᱱᱳᱵᱮᱞ ᱠᱷᱚᱱ ᱫᱚ ᱮᱠᱥᱮᱯᱥᱚᱱᱟᱞ ᱠᱮᱥ ᱢᱮᱱᱟᱜᱼᱟ, ᱟᱨ ᱚᱱᱟ ᱠᱚᱥᱪᱮᱱ ᱜᱮ ᱢᱚᱴᱟᱢᱩᱴᱤ ᱤᱢᱯᱚᱨᱴᱮᱱᱴ ᱱᱟ, ᱢᱟᱱᱮ ᱱᱳᱵᱮᱞ ᱡᱩᱠᱛᱚ ᱠᱷᱚᱱ᱾ ᱦᱮᱸ, ᱟᱫᱚ ᱟᱵᱚ ᱛᱚ ᱵᱩᱡᱽ ᱫᱟᱲᱮᱭᱟᱜᱼᱟ ᱵᱚᱱ ᱥᱮ ᱵᱟᱲᱟᱭᱟᱵᱚᱱ, ᱱᱚᱣᱟᱛᱮ ᱱᱚᱣᱟ ᱡᱟᱦᱟᱸ ᱪᱷᱚᱴᱤ ᱥᱮᱠᱴᱚᱨ ᱵᱚᱱ ᱧᱮᱞ ᱮᱫᱟ, ᱚᱱᱟ ᱠᱷᱚᱱ ᱜᱮ ᱵᱩᱡᱽ ᱫᱟᱲᱮᱭᱟᱜ ᱠᱟᱱᱟ ᱵᱚᱱ, ᱚᱱᱟ ᱫᱚ ᱱᱳᱵᱮᱞ ᱨᱮᱱᱟᱜ ᱟᱣᱛᱟ ᱨᱮᱫᱚ ᱵᱟᱝ ᱦᱤᱡᱩᱜ ᱠᱟᱱᱟ ᱢᱮᱛᱷᱟᱢᱮᱴᱤᱠᱥ᱾ ᱛᱚᱵᱮ ᱦᱮᱸ, ᱚᱱᱟ ᱫᱚ ᱡᱟᱦᱟᱸ ᱧᱩᱛᱩᱢ ᱛᱮᱠᱚ ᱤᱭᱟᱹ ᱠᱟᱫᱟ, ᱪᱷᱟᱹᱴᱭᱟᱹᱨ ᱠᱟᱫᱟ, ᱚᱱᱟ ᱫᱚ ᱚᱱᱟ ᱧᱩᱛᱩᱢ ᱛᱮᱜᱮ ᱦᱤᱡᱩᱜᱼᱟ, ᱡᱮ ᱮᱵᱮᱞ ᱯᱨᱟᱭᱤᱡᱽ᱾ ᱮᱵᱮᱞ ᱯᱨᱟᱭᱤᱡᱽ ᱧᱩᱛᱩᱢ ᱛᱮ ᱱᱚᱣᱟ ᱯᱩᱨᱚᱥᱠᱟᱨ ᱫᱚᱠᱚ ᱮᱢᱟ᱾ ᱢᱮᱱᱠᱷᱟᱱ ᱚᱱᱟ ᱦᱚᱸ ᱞᱟᱹᱭᱟᱠᱚ ᱡᱮ ᱱᱚᱣᱟ ᱫᱚ ᱢᱮᱛᱷᱟᱢᱮᱴᱤᱠᱥ ᱨᱮᱱᱟᱜ ᱱᱳᱵᱮᱞ ᱠᱟᱱᱟ, ᱱᱚᱣᱟ ᱯᱨᱟᱭᱤᱡᱽ ᱡᱟᱦᱟᱸ ᱮᱢᱚᱜ ᱠᱟᱱᱟ᱾ ᱛᱚ ᱱᱚᱣᱟ ᱱᱳᱵᱮᱞ ᱥᱚᱝᱥᱛᱷᱟ ᱫᱚ ᱵᱟᱭ ᱮᱢᱟ ᱱᱚᱣᱟ ᱮᱵᱮᱞ ᱯᱨᱟᱭᱤᱡᱽ ᱫᱚ᱾ ᱴᱷᱤᱠ ᱜᱮᱭᱟ, ᱤᱱᱟᱹ ᱛᱟᱭᱚᱢ ᱟᱨᱦᱚᱸ ᱛᱟᱭᱚᱢ ᱫᱟᱨᱟᱢ ᱡᱟᱦᱟᱸ ᱴᱚᱯᱤᱠᱥ ᱠᱚ ᱢᱮᱱᱟᱜ ᱟᱠᱟᱫᱟ, ᱚᱱᱟ ᱵᱚᱱ ᱟᱞᱳᱪᱚᱱᱟᱭᱟ᱾ ᱱᱤᱛ ᱫᱚ ᱯᱩᱞᱤᱛᱡᱟᱨ ᱤᱫᱤ ᱠᱟᱛᱮ ᱵᱚᱱ ᱟᱞᱳᱪᱚᱱᱟᱭᱟ᱾ Pulitzer Prize ᱱᱚᱣᱟ ᱦᱚᱸ ᱠᱷᱩᱵ ᱟᱨᱠᱤ ᱦᱤᱡᱩᱜ ᱜᱮᱭᱟ ᱠᱚᱥᱪᱮᱱᱥ ᱠᱚᱨᱮ, ᱱᱚᱣᱟ ᱨᱮᱱᱟᱜ ᱤᱭᱟᱹ ᱦᱚᱸ᱾ ᱱᱚᱣᱟ ᱢᱟᱨᱠᱤᱱ ᱡᱩᱠᱛᱚᱨᱟᱥᱴᱨᱚ ᱟᱨ ᱵᱟᱝ ᱦᱟᱝᱜᱟᱨᱤ ᱨᱮᱱ ᱯᱟᱵᱽᱞᱤᱥᱟᱨ ᱡᱳᱥᱮᱯᱷ ᱯᱩᱞᱤᱛᱡᱟᱨ ᱟᱜ ᱧᱩᱛᱩᱢ ᱛᱮ ᱱᱚᱣᱟ ᱯᱩᱞᱤᱛᱡᱟᱨ ᱫᱚ ᱧᱩᱛᱩᱢ ᱟᱠᱟᱱᱟ᱾ ᱱᱚᱣᱟ ᱯᱩᱨᱚᱥᱠᱟᱨ ᱫᱚ ᱮᱛᱚᱦᱚᱵ ᱞᱮᱱᱟ ᱟᱨᱠᱤ ᱮᱢ 1917 ᱥᱟᱞ ᱠᱷᱚᱱ᱾ ᱢᱩᱞᱚᱛᱚ ᱱᱚᱣᱟ ᱦᱚᱸ ᱥᱟᱦᱤᱛᱛᱚ, ᱥᱟᱝᱵᱟᱫᱤᱠᱚᱛᱟ, ᱥᱚᱝᱜᱤᱛ, ᱱᱚᱣᱟ ᱠᱚ ᱥᱟᱛᱟᱢ ᱨᱮ ᱡᱟᱦᱟᱸᱭ ᱚᱱᱠᱟᱱᱟᱜ ᱠᱟᱹᱢᱤ, ᱢᱟᱱᱮ ᱛᱟᱢᱟᱢ ᱟᱨᱠᱤ ᱫᱷᱟᱹᱨᱛᱤ ᱡᱟᱠᱟᱛ ᱨᱮᱱ ᱦᱚᱲ ᱚᱱᱠᱟᱱᱟᱜ ᱡᱟᱦᱟᱸᱭ ᱠᱚ ᱚᱵᱚᱫᱟᱱ ᱠᱚ ᱫᱚᱦᱚᱭᱟ, ᱱᱚᱣᱟ ᱠᱚ ᱥᱟᱦᱤᱛᱛᱚ, ᱥᱟᱝᱵᱟᱫᱤᱠᱚᱛᱟ, ᱥᱚᱝᱜᱤᱛ, ᱱᱚᱣᱟ ᱠᱚ ᱥᱮᱠᱴᱚᱨ ᱨᱮ, ᱩᱱᱠᱩ ᱠᱚᱜᱮ ᱟᱨᱚ ᱚᱱᱟ ᱠᱚᱨᱮᱱᱟᱜ ᱪᱟᱸᱜᱟ ᱦᱟᱹᱴᱤᱧ ᱠᱚᱨᱮ, ᱢᱟᱱᱮ ᱥᱟᱦᱤᱛᱛᱚ ᱨᱮᱱᱟᱜ ᱠᱤᱪᱷᱩ ᱦᱟᱹᱴᱤᱧ, ᱦᱚᱭᱛᱳ ᱱᱟᱴᱚᱠ, ᱩᱯᱚᱱᱱᱟᱥ, ᱱᱚᱝᱠᱟ ᱴᱟᱭᱤᱯ ᱦᱟᱹᱴᱤᱧ ᱨᱮ, ᱴᱷᱤᱠ ᱚᱱᱠᱟ ᱜᱮ ᱥᱟᱝᱵᱟᱫᱤᱠᱚᱛᱟ ᱨᱮᱱᱟᱜ ᱜᱮ ᱟᱨᱚ ᱵᱤᱵᱷᱤᱱᱱᱚ ᱨᱚᱠᱚᱢ ᱪᱟᱸᱜᱟ ᱦᱟᱹᱴᱤᱧ ᱨᱮ, ᱥᱚᱝᱜᱤᱛ ᱨᱮᱱᱟᱜ ᱱᱚᱝᱠᱟᱱᱟᱜ ᱪᱟᱸᱜᱟ ᱦᱟᱹᱴᱤᱧ ᱨᱮ ᱱᱚᱣᱟ ᱠᱚ ᱯᱩᱞᱤᱛᱡᱟᱨ ᱯᱩᱨᱚᱥᱠᱟᱨ ᱫᱚᱠᱚ ᱮᱢᱟ᱾ ᱱᱚᱣᱟ ᱦᱚᱸ USA ᱠᱷᱚᱱ ᱠᱚ ᱮᱢᱟ, ᱢᱟᱱᱮ ᱢᱟᱨᱠᱤᱱ ᱡᱩᱠᱛᱚᱨᱟᱥᱴᱨᱚ ᱠᱷᱚᱱ᱾ ᱟᱨ ᱯᱨᱚᱛᱤ ᱵᱚᱪᱷᱚᱨ ᱱᱚᱣᱟ ᱯᱩᱞᱤᱛᱡᱟᱨ ᱯᱩᱨᱚᱥᱠᱟᱨ ᱦᱚᱸ 21ᱴᱤ ᱵᱤᱵᱷᱟᱜᱽ ᱨᱮ ᱢᱟᱱᱮ ᱯᱩᱨᱚᱥᱠᱟᱨ ᱥᱮ ᱥᱚᱢᱢᱟᱱ ᱫᱚᱠᱚ ᱮᱢᱟ᱾ ᱟᱨ ᱯᱩᱨᱚᱥᱠᱟᱨ ᱯᱨᱟᱯᱚᱠ ᱡᱟᱦᱟᱸᱭ ᱠᱚ ᱦᱩᱭᱩᱜᱼᱟ, ᱩᱱᱠᱩ ᱫᱚ ᱢᱤᱫᱴᱟᱝ ᱠᱟᱛᱮ ᱥᱚᱝᱥᱟᱯᱚᱛᱨᱚ ᱢᱮᱱᱫᱚ ᱥᱟᱨᱴᱤᱯᱷᱤᱠᱮᱴ, ᱤᱱᱟᱹ ᱯᱚᱨᱮ 15,000 ᱢᱟᱨᱠᱤᱱ ᱰᱚᱞᱟᱨ ᱨᱮᱱᱟᱜ ᱟᱨᱛᱷᱤᱠ ᱢᱩᱞᱞᱚ ᱚᱱᱟ ᱥᱟᱶᱛᱮ ᱠᱚ ᱮᱢᱟ ᱠᱚᱣᱟ᱾ ᱟᱨ ᱥᱟᱝᱵᱟᱫᱤᱠ ᱨᱮᱭᱟᱜ ᱡᱚᱱᱚᱥᱮᱵᱟ ᱵᱤᱵᱷᱟᱜᱽ ᱨᱮ ᱡᱟᱦᱟᱸ ᱯᱩᱨᱚᱥᱠᱟᱨ ᱠᱚ ᱮᱢᱟ, ᱚᱱᱟ ᱨᱮ ᱛᱮᱫ ᱜᱮ, ᱢᱟᱱᱮ ᱚᱱᱟ ᱨᱮᱱ ᱡᱟᱦᱟᱸᱭ ᱵᱤᱡᱮᱛᱟᱭ ᱦᱩᱭᱩᱜᱼᱟ, ᱚᱱᱟ ᱨᱮ ᱛᱮᱫ ᱜᱮ ᱥᱚᱱᱟᱨ ᱯᱚᱫᱚᱠ ᱫᱚᱠᱚ ᱮᱢᱟ ᱠᱚᱣᱟ᱾ ᱵᱟᱫ ᱵᱟᱹᱠᱤ ᱫᱚ ᱚᱱᱮ ᱚᱱᱠᱟ ᱥᱚᱝᱥᱟᱯᱚᱛᱨᱚ ᱟᱨ ᱴᱟᱠᱟ ᱠᱚ ᱮᱢᱟ ᱠᱚᱣᱟ᱾ ᱱᱚᱣᱟ ᱨᱮᱱᱟᱜ ᱦᱚᱭᱛᱳ ᱠᱤᱪᱷᱩ ᱮᱠᱥᱮᱯᱥᱚᱱᱟᱞ ᱩᱱᱠᱩᱣᱟᱜ ᱤᱭᱟᱹ ᱢᱮᱱᱟᱜᱼᱟ, ᱡᱟᱨ ᱡᱚᱱᱱᱮ ᱥᱩᱫᱷᱩᱢᱟᱛᱨᱚ ᱱᱚᱣᱟ ᱥᱮᱠᱴᱚᱨ ᱨᱮᱜᱮ ᱵᱟ ᱱᱚᱣᱟ ᱵᱤᱵᱷᱟᱜᱽ ᱨᱮᱜᱮ ᱩᱱᱠᱩ ᱥᱚᱱᱟᱨ ᱯᱚᱫᱚᱠ ᱫᱚᱠᱚ ᱮᱢᱟ ᱠᱚᱣᱟ᱾ ᱱᱚᱣᱟ ᱨᱮᱱᱟᱜ ᱤᱭᱟᱹ ᱡᱟᱦᱟᱸᱭᱟᱜ ᱡᱩᱫᱤ ᱵᱟᱲᱟᱭ ᱢᱮᱱᱟᱜ ᱛᱟᱯᱮ ᱠᱷᱟᱱ, ᱞᱟᱹᱭ ᱫᱟᱲᱮᱭᱟᱜᱼᱟ ᱯᱮ ᱡᱮ ᱪᱮᱫ ᱦᱚᱛᱮᱛᱮ ᱥᱩᱫᱷᱩᱢᱟᱛᱨᱚ ᱥᱟᱝᱵᱟᱫᱤᱠᱚᱛᱟ ᱨᱮᱱᱟᱜ ᱡᱚᱱᱚᱥᱮᱵᱟ ᱵᱤᱵᱷᱟᱜᱽ ᱨᱮ ᱥᱚᱱᱟᱨ ᱯᱚᱫᱚᱠ ᱠᱚ ᱮᱢᱟ ᱠᱚᱣᱟ᱾ ᱱᱚᱣᱟ ᱫᱚ ᱤᱧᱟᱹᱜ ᱦᱚᱸ ᱵᱟᱲᱟᱭ ᱵᱟᱹᱱᱩᱜᱼᱟ᱾ ᱴᱷᱤᱠ ᱜᱮᱭᱟ, ᱯᱩᱞᱤᱛᱡᱟᱨ ᱦᱚᱸ ᱫᱤᱥᱟᱹ ᱫᱚᱦᱚᱭ ᱯᱮ ᱡᱮ ᱯᱩᱞᱤᱛᱡᱟᱨ ᱢᱟᱨᱠᱤᱱ ᱡᱩᱠᱛᱚᱨᱟᱥᱴᱨᱚ ᱟᱨ ᱵᱟᱝ ᱦᱟᱝᱜᱟᱨᱤ ᱨᱮᱱᱟᱜ ᱯᱟᱵᱽᱞᱤᱥᱟᱨ ᱡᱳᱥᱮᱯᱷ ᱯᱩᱞᱤᱛᱡᱟᱨᱟᱜ ᱧᱩᱛᱩᱢ ᱛᱮ ᱱᱚᱣᱟ ᱯᱨᱟᱭᱤᱡᱽ ᱫᱚᱠᱚ ᱮᱢᱟ᱾ ᱟᱨ ᱱᱚᱣᱟ ᱫᱚ 1917 ᱥᱟᱞ ᱠᱷᱚᱱ ᱱᱚᱣᱟ ᱢᱟᱱᱮ ᱯᱩᱨᱚᱥᱠᱟᱨ ᱮᱢ ᱨᱮᱱᱟᱜ ᱪᱚᱞ ᱥᱮ ᱤᱭᱟᱹ ᱫᱚ ᱢᱮᱱᱟᱜᱼᱟ᱾ ᱟᱨ ᱯᱩᱞᱤᱛᱡᱟᱨ ᱯᱨᱟᱭᱤᱡᱽ ᱡᱟᱦᱟᱸ ᱡᱟᱦᱟᱸ ᱥᱟᱛᱟᱢ ᱠᱚᱛᱮ ᱠᱚ ᱮᱢᱟ ᱠᱚᱣᱟ, ᱚᱱᱟ ᱫᱚ ᱦᱩᱭᱩᱜ ᱠᱟᱱᱟ ᱥᱟᱦᱤᱛᱛᱚ, ᱥᱟᱝᱵᱟᱫᱤᱠᱚᱛᱟ ᱟᱨ ᱥᱚᱝᱜᱤᱛ᱾ ᱱᱚᱣᱟ ᱠᱚ ᱯᱮᱭᱟ ᱥᱟᱛᱟᱢ ᱨᱮᱭᱟᱜ, ᱢᱟᱱᱮ ᱯᱮᱭᱟ ᱵᱤᱵᱷᱟᱜᱽ ᱨᱮᱭᱟᱜ ᱟᱨᱚ ᱦᱩᱰᱤᱧ ᱦᱩᱰᱤᱧ ᱪᱟᱸᱜᱟ ᱡᱟᱦᱟᱸ ᱠᱚ ᱢᱮᱱᱟᱜᱼᱟ, ᱚᱱᱟ ᱠᱚᱨᱮ ᱠᱚ ᱮᱢᱟ ᱠᱚᱣᱟ᱾ ᱛᱚ ᱱᱚᱣᱟ ᱠᱚᱨᱮ ᱵᱚᱱ ᱧᱮᱞ ᱞᱮᱠᱷᱟᱱ ᱜᱮᱵᱚᱱ ᱵᱩᱡᱽ ᱫᱟᱲᱮᱭᱟᱜᱼᱟ ᱡᱮ ᱥᱟᱝᱵᱟᱫᱤᱠᱚᱛᱟ ᱨᱮᱱᱟᱜ ᱠᱷᱮᱛᱨᱚ ᱨᱮ ᱡᱟᱦᱟᱸᱭ ᱠᱚ ᱧᱟᱢ ᱟᱠᱟᱫᱟ, ᱩᱱᱠᱩ public service, breaking news reporting, investigating reporting, explanatory reporting, ᱱᱚᱝᱠᱟ ᱩᱱᱠᱩ ᱟᱨᱠᱤ ᱪᱟᱸᱜᱟ ᱦᱟᱹᱴᱤᱧ ᱠᱚ ᱢᱮᱱᱟᱜ ᱟᱠᱟᱫᱟ, ᱚᱱᱟ ᱠᱚᱨᱮ ᱠᱚ ᱮᱢᱟ ᱠᱚᱣᱟ᱾ ᱤᱱᱟᱹ ᱛᱟᱭᱚᱢ ᱱᱟᱴᱚᱠ, ᱩᱯᱚᱱᱱᱟᱥ, ᱥᱚᱝᱜᱤᱛ, ᱱᱚᱜᱼᱚᱭ ᱡᱟᱦᱟᱸᱧ ᱞᱟᱹᱭ ᱠᱮᱫᱟ ᱟᱨᱠᱤ, ᱥᱟᱦᱤᱛᱛᱚ ᱟᱨ ᱥᱚᱝᱜᱤᱛ ᱠᱷᱮᱛᱨᱚ ᱨᱮ, ᱱᱚᱣᱟ ᱠᱚᱨᱮ ᱦᱚᱸᱠᱚ ᱮᱢᱟ ᱠᱚᱣᱟ᱾ ᱱᱚᱣᱟ ᱠᱚᱨᱮ ᱡᱟᱦᱟᱸᱭ ᱡᱟᱦᱟᱸᱭ ᱠᱚ ᱮᱢᱟ ᱠᱚᱣᱟ, ᱩᱱᱠᱩ ᱠᱚᱣᱟᱜ ᱧᱩᱛᱩᱢ ᱦᱚᱸ ᱱᱚᱜᱼᱚᱭ, ᱱᱚᱣᱟ ᱠᱚᱫᱚ ᱦᱟᱸᱜ ᱰᱤᱴᱮᱞᱥ ᱤᱧ ᱦᱚᱸ ᱵᱟᱹᱧ ᱞᱟᱹᱭ ᱮᱫᱟ᱾ ᱛᱚ ᱱᱚᱣᱟ ᱠᱚ ᱞᱟᱹᱭ ᱞᱮᱠᱷᱟᱱ ᱦᱚᱭᱛᱳ ᱫᱚᱢᱮ ᱴᱟᱭᱤᱢ ᱤᱭᱟᱹ ᱪᱟᱞᱟᱜᱼᱟ᱾ ᱟᱯᱮ ᱦᱟᱸᱜ ᱯᱟᱲᱦᱟᱣ ᱛᱟᱵᱚᱱ ᱯᱮ ᱱᱚᱣᱟ ᱠᱚᱨᱮ ᱠᱷᱚᱱ ᱜᱮ᱾ ᱟᱨ ᱵᱤᱥᱮᱥ ᱠᱚᱨᱮ ᱱᱚᱣᱟ ᱠᱚ ᱫᱤᱥᱟᱹ ᱫᱚᱦᱚᱭ ᱯᱮ, ᱱᱚᱣᱟ ᱫᱚ ᱥᱴᱨᱟᱴᱮᱡᱤᱠ ᱞᱮᱠᱟ ᱱᱚᱣᱟ ᱤᱭᱟᱹ ᱛᱮᱫ ᱫᱚ ᱫᱤᱥᱟᱹ ᱫᱚᱦᱚᱭ ᱯᱮ ᱡᱮ ᱯᱩᱞᱤᱛᱡᱟᱨ ᱯᱩᱨᱚᱥᱠᱟᱨ ᱚᱠᱟ ᱠᱷᱚᱱ ᱠᱚ ᱮᱢᱟ, ᱛᱤᱱᱟᱹᱜ ᱥᱟᱞ ᱠᱷᱚᱱ ᱠᱚ ᱮᱢ ᱮᱫᱟ, ᱚᱠᱟ ᱚᱠᱟ ᱥᱮᱠᱴᱚᱨ ᱨᱮᱠᱚ ᱮᱢᱟ, ᱱᱚᱣᱟ ᱠᱚ ᱡᱤᱱᱤᱥ᱾ ᱟᱨ ᱱᱚᱣᱟ ᱨᱮᱱᱟᱜ ᱯᱩᱨᱚᱥᱠᱟᱨ ᱢᱩᱞᱞᱚ ᱛᱤᱱᱟᱹᱜ ᱠᱟᱱᱟ, ᱟᱨ ᱱᱚᱣᱟ ᱨᱮ ᱚᱠᱟ ᱯᱷᱤᱞᱰ ᱨᱮ ᱮᱠᱢᱟᱛᱨᱚ ᱥᱚᱱᱟᱨ ᱯᱚᱫᱚᱠ ᱠᱚ ᱮᱢᱟ᱾ ᱱᱚᱜᱼᱚᱭ ᱱᱚᱝᱠᱟᱱᱟᱜ ᱟᱨᱠᱤ, ᱱᱚᱣᱟ ᱠᱚᱨᱮ ᱠᱷᱚᱱ ᱥᱴᱨᱟᱴᱮᱡᱤᱠ ᱞᱮᱠᱟᱛᱮ ᱠᱚᱥᱪᱮᱱᱥ ᱦᱩᱭᱩᱜᱼᱟ᱾ ᱟᱨ ᱱᱚᱜᱼᱚᱭ ᱱᱟᱦᱟᱜ ᱞᱟᱛᱟᱨ ᱨᱮ ᱡᱟᱦᱟᱸ ᱠᱚᱧ ᱚᱞ, ᱤᱭᱟᱹ ᱦᱩᱭ ᱠᱟᱱᱟ, ᱡᱟᱦᱟᱸ ᱯᱮᱥᱴ ᱦᱩᱭ ᱠᱟᱱᱟ ᱪᱷᱚᱵᱤ, ᱱᱚᱣᱟ ᱠᱚᱨᱮ ᱫᱚ ᱥᱩᱫᱷᱩ ᱢᱟᱛᱨᱚ ᱟᱯᱮ ᱢᱮᱫ ᱟᱨᱠᱤ ᱤᱭᱟᱹᱣᱟᱜ ᱯᱮ, ᱵᱩᱞᱟᱹᱣᱟᱜ ᱯᱮ, ᱛᱟᱦᱚᱞᱮ ᱠᱷᱟᱱ ᱜᱮ ᱦᱟᱸᱜ ᱫᱤᱥᱟᱹᱭᱟᱯᱮ᱾ ᱥᱩᱫᱷᱩ ᱢᱤᱫ ᱫᱷᱟᱣ ᱫᱚ ᱵᱟᱝ, ᱵᱟᱨ ᱵᱟᱨ ᱦᱚᱭᱛᱳ ᱧᱮᱞ ᱤᱫᱤ ᱯᱮ, ᱛᱟᱦᱚᱞᱮ ᱠᱷᱟᱱ ᱜᱮ ᱫᱤᱥᱟᱹ ᱫᱚ ᱛᱟᱦᱮᱱᱟ ᱡᱮ ᱯᱟᱵᱽᱞᱤᱠ ᱥᱟᱨᱵᱷᱤᱥ ᱨᱮ ᱚᱠᱚᱭᱮ ᱧᱟᱢ ᱞᱮᱫᱟ ᱥᱮ ᱚᱠᱟ ᱥᱚᱝᱥᱛᱷᱟᱭ ᱧᱟᱢ ᱞᱮᱫᱟ, ᱱᱚᱝᱠᱟ ᱞᱮᱠᱟ᱾ ᱤᱧ ᱱᱚᱣᱟ ᱵᱟᱵᱚᱛ ᱛᱮ ᱵᱟᱹᱲᱛᱤ ᱫᱚ ᱵᱟᱹᱧ ᱞᱟᱹᱭᱫᱟ ᱦᱟᱸᱜ, ᱟᱹᱰᱤ ᱡᱮᱞᱮᱧ ᱡᱮᱞᱮᱧ ᱢᱮᱱᱟᱜ ᱜᱮᱭᱟ᱾ ᱴᱷᱤᱠ ᱟᱪᱷᱮ, ᱯᱩᱞᱤᱡᱟᱨ ᱯᱩᱨᱚᱥᱠᱟᱨ ᱦᱚᱸ ᱚᱱᱠᱟ ᱞᱮᱠᱟ ᱜᱤᱧ ᱞᱟᱹᱭ ᱠᱮᱜᱼᱟ᱾ ᱤᱱᱟᱹ ᱛᱟᱭᱚᱢ ᱟᱨᱦᱚᱸ ᱡᱟᱦᱟᱸ ᱯᱩᱨᱚᱥᱠᱟᱨ ᱥᱮ ᱥᱚᱢᱢᱟᱱ ᱤᱫᱤ ᱠᱟᱛᱮ ᱵᱚᱱ ᱟᱞᱳᱪᱚᱱᱟ, ᱚᱱᱟ ᱫᱚ ᱦᱩᱭᱩᱜ ᱠᱟᱱᱟ ᱟᱨ ᱢᱤᱫ ᱢᱟᱱᱮ ᱧᱩᱛᱩᱢᱟᱱ ᱯᱩᱨᱚᱥᱠᱟᱨ, ᱨᱚᱢᱚᱱ ᱢᱮᱜᱥᱮᱥᱟᱭ ᱯᱩᱨᱚᱥᱠᱟᱨ᱾ ᱟᱸᱡᱚᱢ ᱟᱠᱟᱫ ᱜᱮᱭᱟᱵᱚᱱ ᱯᱟᱞᱮᱱ ᱨᱚᱢᱚᱱ ᱢᱮᱜᱥᱮᱥᱟᱭ ᱯᱩᱨᱚᱥᱠᱟᱨ᱾ ᱱᱚᱣᱟ ᱨᱚᱢᱚᱱ ᱢᱮᱜᱥᱮᱥᱟᱭ ᱮᱣᱟᱨᱰ ᱫᱚ ᱯᱷᱤᱞᱤᱯᱤᱱᱥ ᱨᱮᱱ ᱯᱨᱟᱠᱛᱚᱱ ᱨᱟᱥᱴᱨᱚᱯᱚᱛᱤ ᱨᱚᱢᱚᱱ ᱢᱮᱜᱥᱮᱥᱟᱭᱟᱜ ᱧᱩᱛᱩᱢ ᱛᱮᱜᱮ ᱧᱩᱛᱩᱢ ᱟᱠᱟᱱᱟ᱾ ᱱᱩᱭ ᱫᱚ ᱢᱤᱫ ᱵᱤᱢᱟᱱ ᱫᱩᱨᱜᱷᱚᱴᱚᱱᱟ ᱨᱮᱭ ᱜᱚᱛᱚ ᱞᱮᱱᱟ᱾ ᱱᱚᱣᱟ ᱡᱟᱦᱟᱸ ᱥᱚᱱᱢᱟᱱ ᱟᱨ ᱵᱟᱝ ᱠᱷᱮᱛᱟᱵ ᱮᱢ ᱮᱛᱚᱦᱚᱵ ᱞᱮᱱᱟ, ᱚᱱᱟ ᱫᱚ 1957 ᱥᱟᱞ ᱠᱷᱚᱱ ᱮᱢ ᱮᱛᱚᱦᱚᱵ ᱞᱮᱱᱟ᱾ ᱯᱨᱚᱛᱤ ᱵᱚᱪᱷᱚᱨ ᱚᱱᱟ 31ᱥᱮ ᱟᱜᱚᱥᱴ ᱱᱚᱣᱟ ᱥᱚᱱᱢᱟᱱ ᱫᱚᱠᱚ ᱮᱢᱟ᱾ ᱡᱟᱦᱟᱸ ᱞᱮᱠᱟ ᱦᱟᱱᱟ ᱱᱳᱵᱮᱞ ᱵᱚᱱ ᱧᱮᱞ ᱠᱮᱫᱟ 10 ᱛᱟᱹᱨᱤᱠᱷ, ᱴᱷᱤᱠ ᱚᱱᱠᱟ ᱜᱮ ᱱᱚᱣᱟ ᱨᱚᱢᱚᱱ ᱢᱮᱜᱥᱮᱥᱟᱭ ᱮᱣᱟᱨᱰ ᱦᱚᱸ 31ᱥᱮ ᱟᱜᱚᱥᱴ ᱠᱚ ᱮᱢᱟ᱾ ᱱᱚᱣᱟ ᱨᱚᱢᱚᱱ ᱢᱮᱜᱥᱮᱥᱟᱭ ᱮᱣᱟᱨᱰ ᱫᱚ ᱱᱚᱝᱠᱟ ᱦᱚᱸᱠᱚ ᱞᱟᱹᱭ ᱜᱮᱭᱟ ᱡᱮ ᱱᱚᱣᱟ ᱫᱚ ᱮᱥᱤᱭᱟ ᱢᱚᱦᱟᱫᱮᱥ ᱨᱮᱱᱟᱜ ᱱᱳᱵᱮᱞ ᱢᱮᱱᱛᱮ ᱦᱚᱸ ᱞᱟᱹᱭ ᱜᱟᱱᱚᱜᱼᱟ ᱟᱨᱠᱤ᱾ ᱢᱟᱱᱮ ᱱᱚᱣᱟ ᱨᱮᱱᱟᱜ ᱠᱷᱮᱛᱨᱚ ᱵᱟ ᱱᱚᱣᱟ ᱨᱮᱱᱟᱜ ᱡᱟᱦᱟᱸ ᱥᱚᱱᱢᱟᱱ ᱨᱮᱱᱟᱜ ᱵᱷᱮᱞᱩ, ᱢᱟᱱᱮ ᱦᱟᱱᱟ ᱱᱳᱵᱮᱞ ᱥᱚᱢᱟᱱ ᱟᱨᱠᱤ ᱧᱩᱢ ᱧᱟᱢ ᱜᱟᱱᱚᱜᱼᱟ, ᱱᱚᱝᱠᱟ ᱞᱮᱠᱟ ᱦᱚᱸᱠᱚ ᱞᱟᱹᱭ ᱠᱟᱜ ᱜᱮᱭᱟ ᱥᱮ ᱱᱚᱝᱠᱟ ᱞᱮᱠᱟ ᱦᱚᱸ ᱞᱟᱹᱭ ᱜᱟᱱᱚᱜᱼᱟ ᱨᱚᱢᱚᱱ ᱢᱮᱜᱥᱮᱥᱟᱭ ᱮᱣᱟᱨᱰ ᱫᱚ᱾ ᱱᱚᱣᱟ ᱦᱚᱸ ᱥᱟᱫᱷᱟᱨᱚᱱᱚᱛᱚ ᱪᱷᱚᱭᱴᱤ ᱵᱤᱵᱷᱟᱜᱽ ᱨᱮ ᱱᱚᱣᱟ ᱯᱩᱨᱚᱥᱠᱟᱨ ᱫᱚ ᱮᱢᱟᱠᱚ᱾ ᱚᱱᱟ ᱪᱷᱚᱭᱴᱤ ᱵᱤᱵᱷᱟᱜᱽ ᱢᱩᱫᱽᱨᱮ ᱱᱚᱝᱠᱟ ᱞᱮᱠᱟ ᱯᱟᱲᱟᱜᱼᱟ ᱡᱮ ᱱᱚᱣᱟ ᱱᱚᱣᱟ ᱥᱮᱠᱴᱚᱨ ᱨᱮ ᱱᱚᱣᱟ ᱥᱤᱨᱯᱟᱹ ᱥᱮ ᱱᱚᱣᱟ ᱥᱚᱱᱢᱟᱱ ᱫᱚ ᱮᱢᱚᱜᱚᱜᱼᱟ᱾ ᱢᱤᱫ ᱫᱚ ᱠᱟᱱᱟ ᱥᱚᱨᱠᱟᱨᱤ ᱥᱮᱵᱟ, ᱥᱚᱨᱠᱟᱨᱤ ᱥᱮᱠᱴᱚᱨ ᱨᱮ ᱡᱟᱦᱟᱸᱭ ᱠᱚ ᱠᱟᱹᱢᱤ ᱠᱟᱱᱟ, ᱩᱱᱠᱩ ᱡᱟᱦᱟᱸᱭ ᱢᱟᱹᱱᱢᱤ ᱥᱮᱵᱟ ᱠᱚ ᱮᱢᱟ ᱠᱚ ᱠᱟᱱᱟ, ᱩᱱᱠᱩ ᱡᱩᱫᱤ ᱚᱥᱟᱢᱟᱱᱱᱚ ᱚᱵᱚᱫᱟᱱ ᱠᱚ ᱟᱠᱚᱣᱟᱜ ᱫᱚᱦᱚᱭᱟᱠᱚ ᱟᱠᱚᱣᱟᱜ ᱠᱟᱹᱢᱤ ᱨᱮ, ᱚᱱᱟ ᱥᱮᱫ ᱠᱷᱮᱛᱨᱚ ᱨᱮ ᱩᱱᱠᱩ ᱡᱟᱦᱟᱸᱭ ᱵᱤᱪᱟᱹᱨᱤᱭᱟᱹ ᱠᱚ ᱛᱟᱦᱮᱱᱟ ᱥᱮ ᱡᱟᱦᱟᱸᱭ ᱠᱚᱣᱟᱜ ᱧᱩᱛᱩᱢ ᱱᱚᱢᱤᱱᱮᱴᱚᱜᱼᱟ, ᱩᱱᱠᱩ ᱠᱚ ᱵᱤᱪᱟᱹᱨᱟ, ᱩᱱᱠᱩ ᱠᱚ ᱤᱭᱟᱹ ᱠᱟᱛᱮ ᱱᱚᱣᱟ ᱠᱚ ᱥᱮᱠᱴᱚᱨ ᱨᱮ ᱥᱤᱨᱯᱟᱹ ᱫᱚᱠᱚ ᱮᱢᱟ ᱠᱚᱣᱟ᱾ ᱤᱱᱟᱹ ᱛᱟᱭᱚᱢ ᱡᱚᱱᱚᱥᱮᱵᱟ ᱨᱮ, ᱥᱟᱢᱟᱡᱤᱠ ᱱᱮᱛᱨᱤᱛᱛᱚ ᱨᱮᱱ, ᱥᱟᱝᱵᱟᱫᱤᱠᱚᱛᱟ, ᱥᱟᱦᱤᱛᱛᱚ, ᱡᱳᱜᱟᱡᱳᱜᱽ, ᱩᱫᱵᱷᱟᱵᱚᱱᱤ ᱠᱚᱞᱟ, ᱱᱚᱣᱟ ᱠᱚᱫᱚ ᱢᱤᱫᱴᱟᱝ ᱤᱭᱟᱹ ᱨᱮᱱᱟᱜ ᱜᱮ᱾ ᱟᱨ ᱥᱟᱱᱛᱤ ᱟᱨ ᱟᱱᱛᱚᱨᱡᱟᱛᱤᱠ ᱥᱚᱢᱚᱱᱱᱚᱭ, ᱤᱱᱟᱹ ᱛᱟᱭᱚᱢ ᱱᱚᱵᱟᱜᱚᱛᱚ ᱱᱮᱛᱨᱤᱛᱛᱚ, ᱱᱚᱣᱟ ᱠᱚ ᱪᱷᱚᱴᱤ ᱯᱷᱤᱞᱰ ᱨᱮ ᱱᱚᱣᱟ ᱨᱚᱢᱚᱱ ᱢᱮᱜᱽᱥᱮᱥᱟᱭ ᱮᱣᱟᱨᱰ ᱫᱚ ᱮᱢ ᱪᱟᱞ ᱟᱠᱚ ᱥᱮ ᱮᱢᱚᱜ ᱠᱟᱱᱟ ᱠᱚ᱾ ᱛᱟᱦᱞᱮ ᱱᱚᱣᱟ ᱦᱚᱸ ᱫᱤᱥᱟᱹ ᱫᱚᱦᱚᱭ ᱯᱮ ᱡᱮ ᱨᱚᱢᱚᱱ ᱢᱮᱜᱽᱥᱮᱥᱟᱭ ᱮᱣᱟᱨᱰ ᱫᱚ ᱯᱷᱤᱞᱤᱯᱤᱱᱥ ᱨᱮᱱ ᱯᱨᱟᱠᱛᱚᱱ ᱨᱟᱥᱴᱨᱚᱯᱚᱛᱤ ᱨᱚᱢᱚᱱ ᱢᱮᱜᱽᱥᱮᱥᱟᱭ ᱧᱩᱛᱩᱢ ᱛᱮ ᱮᱢᱚᱜᱚᱜ ᱠᱟᱱᱟ᱾ ᱚᱱᱟ ᱫᱚ ᱨᱚᱢᱚᱱ ᱢᱮᱜᱽᱥᱮᱥᱟᱭ ᱮᱣᱟᱨᱰ 1957 ᱥᱟᱞ ᱠᱷᱚᱱ ᱯᱨᱚᱛᱤ ᱵᱚᱪᱷᱚᱨ 31 ᱟᱜᱚᱥᱴ ᱠᱚ ᱮᱢ ᱮᱫᱟ᱾ ᱟᱨ ᱪᱷᱚᱴᱤ ᱵᱤᱵᱷᱟᱜᱽ ᱨᱮ ᱱᱚᱣᱟ ᱨᱮᱱᱟᱜ ᱦᱚᱸ ᱥᱤᱨᱯᱟᱹ ᱮᱢᱟ ᱠᱚ᱾ ᱡᱮᱞᱮᱠᱟ ᱞᱟᱹᱭ ᱠᱮᱫ, ᱥᱚᱨᱠᱟᱨᱤ ᱥᱮᱵᱟ, ᱡᱚᱱᱚᱥᱮᱵᱟ, ᱥᱟᱢᱟᱡᱤᱠ ᱱᱮᱛᱨᱤᱛᱛᱚ, ᱥᱟᱝᱵᱟᱫᱤᱠᱚᱛᱟ, ᱥᱟᱦᱤᱛᱛᱚ, ᱩᱫᱵᱷᱟᱵᱚᱱᱤ ᱠᱚᱞᱟ, ᱱᱚᱣᱟ ᱠᱚ ᱥᱮᱠᱴᱚᱨ ᱨᱮ ᱥᱟᱱᱛᱤ ᱟᱨ ᱵᱟᱝ ᱚᱱᱟ ᱩᱱᱠᱩ ᱥᱟᱱᱛᱤ ᱟᱨ ᱵᱟᱝ ᱟᱱᱛᱚᱨᱡᱟᱛᱤᱠ ᱥᱚᱢᱚᱱᱱᱚᱭ ᱵᱤᱵᱷᱤᱱᱱᱚ ᱫᱤᱥᱚᱢ ᱥᱟᱶ ᱫᱚᱦᱚ ᱨᱮ, ᱤᱱᱟᱹ ᱵᱮᱜᱚᱨ ᱱᱚᱝᱠᱟ ᱜᱮᱛᱚ ᱡᱟᱦᱟᱸᱭ ᱱᱮᱛᱨᱤᱛᱛᱚ ᱠᱚ ᱮᱢᱟ, ᱩᱱᱠᱩ ᱠᱚ ᱞᱟᱹᱜᱤᱫ ᱱᱚᱣᱟ ᱥᱤᱨᱯᱟᱹ ᱫᱚ ᱮᱢ ᱪᱟᱞᱚᱜᱼᱟ᱾ ᱱᱚᱣᱟ ᱨᱮᱭᱟᱜ ᱨᱚᱢᱚᱱ ᱢᱮᱜᱽᱥᱮᱥᱟᱭ ᱮᱣᱟᱨᱰ ᱨᱮᱭᱟᱜ ᱡᱟᱦᱟᱸ ᱯᱩᱨᱚᱥᱠᱟᱨ ᱢᱩᱞᱞᱚ, ᱚᱱᱟ ᱫᱚ ᱦᱩᱭᱩᱜ ᱠᱟᱱᱟ ᱥᱚᱱᱢᱟᱱ ᱥᱚᱨᱩᱯ ᱯᱨᱚᱛᱮᱠ ᱯᱨᱟᱯᱚᱠ 50,000 ᱰᱚᱞᱟᱨ, ᱢᱟᱱᱮ ᱢᱟᱨᱠᱤᱱ ᱰᱚᱞᱟᱨ ᱠᱟᱹᱣᱰᱤ ᱫᱚᱠᱚ ᱮᱢᱟ ᱠᱚᱣᱟ ᱱᱚᱜᱚᱫ᱾ ᱢᱟᱱᱮ ᱢᱤᱫᱴᱟᱝ ᱥᱚᱝᱥᱟᱯᱚᱛᱨᱚ ᱛᱟᱦᱮᱱᱟ᱾ ᱟᱨ ᱨᱚᱢᱚᱱ ᱢᱮᱜᱽᱥᱮᱥᱟᱭ ᱢᱩᱨᱛᱤ ᱡᱟᱦᱟᱸ ᱞᱮᱠᱟ ᱛᱟᱦᱮᱸ ᱠᱟᱱᱟ, ᱚᱱᱟ ᱞᱮᱠᱟᱜᱮ ᱵᱮᱱᱟᱣ ᱟᱠᱟᱱ ᱡᱟᱦᱟᱸ ᱟᱨᱠᱤ ᱪᱮᱫ ᱠᱚ ᱞᱟᱹᱭᱟ, ᱚᱱᱟ ᱪᱷᱳᱴᱴᱚ ᱤᱭᱟᱹ ᱞᱮᱠᱟ ᱠᱚ ᱮᱢᱟ, ᱢᱳᱢᱮᱱᱴᱟᱢ ᱥᱮ ᱪᱮᱫ, ᱚᱱᱟ ᱢᱮᱰᱮᱞ ᱞᱮᱠᱟᱛᱮ ᱚᱱᱟ ᱫᱚᱠᱚ ᱮᱢᱟ᱾ ᱛᱟᱦᱞᱮ ᱱᱚᱣᱟ ᱨᱮᱱᱟᱜ ᱯᱩᱨᱚᱥᱠᱟᱨ ᱢᱩᱞᱞᱚ ᱦᱩᱭᱩᱜ ᱠᱟᱱᱟ 50,000 ᱢᱟᱨᱠᱤᱱ ᱰᱚᱞᱟᱨ, ᱚᱱᱟ ᱥᱟᱶᱛᱮ ᱢᱤᱫᱴᱟᱝ ᱥᱚᱝᱥᱟᱯᱚᱛᱨᱚ ᱟᱨ ᱨᱚᱢᱚᱱ ᱢᱮᱜᱽᱥᱮᱥᱟᱭ ᱢᱩᱨᱛᱤ ᱞᱮᱠᱟᱛᱮ ᱢᱤᱫᱴᱟᱝ ᱢᱮᱰᱮᱞ ᱠᱚ ᱮᱢᱟ᱾ ᱵᱷᱟᱨᱚᱛᱤᱭᱚ ᱨᱚᱢᱚᱱ ᱢᱮᱜᱽᱥᱮᱥᱟᱭ ᱯᱩᱨᱚᱥᱠᱟᱨ ᱵᱤᱡᱮᱛᱟ ᱠᱷᱚᱱ ᱡᱟᱦᱟᱸᱭ ᱡᱟᱦᱟᱸᱭ ᱵᱷᱟᱨᱚᱛᱤᱭᱚ, ᱢᱟᱱᱮ ᱟᱹᱰᱤ ᱟᱢᱫᱟ ᱵᱷᱟᱨᱚᱛᱤᱭᱚ ᱱᱚᱣᱟ ᱢᱮᱜᱽᱥᱮᱥᱟᱭ ᱯᱩᱨᱚᱥᱠᱟᱨ ᱠᱚᱠᱚ ᱧᱟᱢ ᱟᱠᱟᱫᱟ᱾ ᱯᱳᱭᱞᱳ ᱛᱮ ᱡᱟᱦᱟᱸᱭ ᱧᱟᱢ ᱞᱮᱫᱟ ᱩᱱᱤ ᱫᱚ ᱦᱩᱭᱩᱜ ᱠᱟᱱᱟ ᱵᱤᱱᱳᱵᱟ ᱵᱷᱟᱵᱮ, 1958 ᱥᱟᱞ ᱨᱮ᱾ ᱴᱷᱤᱠ ᱚᱱᱠᱟ ᱞᱮᱠᱟ ᱥᱤ ᱰᱤ ᱫᱮᱥᱢᱩᱠᱷ, ᱚᱢᱤᱛᱟᱵᱷ ᱪᱳᱣᱫᱷᱩᱨᱤ, ᱢᱟᱫᱟᱨ ᱴᱮᱨᱮᱥᱟ᱾ ᱟᱨ ᱱᱚᱣᱟ ᱠᱚᱨᱮ ᱠᱷᱚᱱ ᱠᱚᱥᱪᱮᱱ ᱦᱮᱡ ᱟᱠᱟᱱ ᱜᱮᱭᱟ᱾ ᱱᱚᱣᱟ ᱠᱟᱹᱴᱤᱡ ᱤᱭᱟᱹ ᱧᱚᱜ ᱯᱟᱲᱦᱟᱣ ᱯᱮ, ᱢᱟᱱᱮ ᱩᱱᱟᱹᱜᱴᱟ ᱤᱡᱤ ᱦᱚᱭᱛᱳ ᱫᱚᱦᱚ ᱞᱮᱠᱷᱟᱱ ᱵᱟᱝ ᱦᱩᱭᱩᱜᱼᱟ᱾ ᱯᱨᱚᱛᱷᱚᱢ ᱦᱚᱭᱛᱳ, ᱯᱨᱚᱛᱷᱚᱢ ᱯᱨᱚᱛᱛᱮᱠᱴᱤ ᱤᱭᱟᱹ ᱨᱮᱱᱟᱜ ᱜᱮ, ᱯᱷᱤᱞᱰ ᱨᱮᱱᱟᱜ ᱜᱮ, ᱡᱮᱞᱮᱠᱟ ᱢᱮᱜᱽᱥᱮᱥᱟᱭ, ᱢᱟᱱᱮ ᱢᱮᱜᱽᱥᱮᱥᱟᱭᱤᱧ ᱞᱟᱹᱭᱫᱟ, ᱚᱱᱠᱟ ᱞᱮᱠᱟ ᱱᱳᱵᱮᱞ ᱯᱩᱨᱚᱥᱠᱟᱨᱤᱧ ᱞᱟᱹᱭ ᱠᱮᱫ, ᱚᱱᱟ ᱥᱟᱶ ᱥᱟᱶᱛᱮ ᱡᱟᱦᱟᱸ ᱯᱩᱞᱤᱛᱡᱟᱨ ᱯᱩᱨᱚᱥᱠᱟᱨᱤᱧ ᱞᱟᱹᱭ ᱠᱮᱫ, ᱚᱱᱟ ᱠᱚᱨᱮᱱᱟᱜ ᱜᱮ ᱯᱳᱭᱞᱳ ᱡᱟᱦᱟᱸᱭ ᱢᱤᱫ ᱵᱟᱨ ᱯᱮ ᱱᱚᱝᱠᱟᱱ ᱠᱚ ᱫᱤᱥᱟᱹ ᱫᱚᱦᱚ ᱠᱚᱯᱮ᱾ ᱚᱱᱟ ᱥᱟᱶᱛᱮ ᱢᱩᱪᱟᱹᱫ ᱥᱮᱫ ᱡᱟᱦᱟᱸᱭ ᱨᱤᱥᱮᱱᱴ ᱠᱚ ᱧᱟᱢ ᱟᱠᱟᱫᱟ, ᱚᱱᱠᱟᱱ ᱠᱚᱦᱚᱸ, ᱟᱨ ᱮᱠᱥᱮᱯᱥᱚᱱᱟᱞ ᱠᱤᱪᱷᱩ ᱠᱚ ᱛᱟᱦᱮᱱᱟ, ᱩᱱᱠᱩ ᱠᱚᱫᱚ ᱫᱤᱥᱟᱹ ᱫᱚᱦᱚ ᱠᱚᱯᱮ᱾ ᱟᱨ ᱡᱮᱦᱮᱛᱩ ᱱᱚᱣᱟ ᱫᱚ ᱨᱚᱢᱚᱱ ᱢᱮᱜᱽᱥᱮᱥᱟᱭ ᱮᱣᱟᱨᱰ ᱫᱚ ᱟᱵᱚ ᱵᱷᱟᱨᱚᱛᱤᱭᱚ ᱮᱣᱟᱨᱰ, ᱢᱟᱱᱮ ᱮᱣᱟᱨᱰ ᱫᱚ ᱵᱟᱝ ᱠᱟᱱᱟ, ᱱᱚᱣᱟ ᱫᱚ ᱟᱱᱛᱚᱨᱡᱟᱛᱤᱠ ᱢᱟᱱ ᱨᱮᱱᱟᱜ ᱜᱮ ᱮᱣᱟᱨᱰ ᱠᱟᱱᱟ᱾ ᱯᱷᱤᱞᱤᱯᱤᱱᱥ ᱥᱚᱨᱠᱟᱨᱟᱜ ᱜᱚᱲᱚ ᱥᱚᱯᱚᱦᱚᱫ ᱛᱮ ᱱᱚᱣᱟ ᱮᱣᱟᱨᱰ ᱫᱚᱠᱚ ᱮᱢ ᱮᱫᱟ, ᱢᱟᱱᱮ ᱥᱚᱨᱵᱚ ᱵᱤᱥᱥᱚᱵᱮᱯᱤ ᱟᱨᱠᱤ᱾ ᱚᱱᱟᱛᱮ ᱱᱩᱠᱩ ᱠᱚ ᱠᱤᱪᱷᱩ ᱟᱵᱚᱨᱮᱱ ᱡᱟᱦᱟᱸᱭ ᱤᱭᱟᱹ ᱠᱚ ᱛᱟᱦᱮᱱᱟ ᱮᱠᱥᱮᱯᱥᱚᱱᱟᱞ, ᱩᱱᱠᱩ ᱠᱚᱦᱚᱸ ᱫᱤᱥᱟᱹ ᱫᱚᱦᱚ ᱠᱚ ᱦᱩᱭᱩᱜᱼᱟ ᱡᱮ ᱱᱩᱭ ᱱᱚᱣᱟ ᱯᱩᱨᱚᱥᱠᱟᱨ ᱧᱟᱢ ᱟᱠᱟᱫᱟᱭ ᱢᱮᱱᱛᱮ᱾ ᱯᱚᱨᱤᱠᱠᱷᱟ ᱨᱮ ᱚᱱᱠᱟ ᱢᱮᱥᱟ ᱠᱟᱛᱮ ᱮᱢ ᱟᱠᱚ ᱠᱚᱥᱪᱮᱱᱥ, ᱩᱱ ᱫᱚ ᱦᱚᱭᱛᱳ ᱵᱟᱵᱚᱱ ᱯᱟᱲᱦᱟᱣ ᱠᱟᱠᱚ ᱠᱷᱟᱱ, ᱵᱟᱵᱚᱱ ᱵᱟᱲᱟᱭ ᱠᱟᱠᱚ ᱠᱷᱟᱱ, ᱚᱱᱟ ᱠᱚᱥᱪᱮᱱᱥ ᱦᱚᱭᱛᱳ ᱟᱲᱟᱜ ᱞᱟᱜᱟᱣ ᱵᱚᱱᱟ ᱥᱮ ᱵᱟᱵᱚᱱ ᱠᱚᱨᱟᱣ ᱫᱟᱲᱮᱭᱟᱜᱼᱟ᱾ ᱴᱷᱤᱠ ᱜᱮᱭᱟ᱾ ᱤᱱᱟᱹ ᱛᱟᱭᱚᱢ ᱱᱚᱣᱟ ᱦᱚᱸ ᱤᱧ ᱯᱩᱨᱟᱹᱴᱟ ᱫᱚ ᱵᱟᱹᱧ ᱯᱟᱲᱦᱟᱣ ᱫᱟ, ᱮᱱᱛᱮ ᱨᱮᱦᱚᱸ ᱟᱯᱮ ᱧᱮᱞ ᱯᱮ ᱦᱟᱸᱜ, ᱛᱟᱭᱚᱢ ᱫᱟᱨᱟᱢ ᱧᱮᱞ ᱠᱟᱛᱮ ᱢᱤᱞᱟᱹᱣ ᱯᱮ, ᱜᱩᱜᱩᱞ ᱨᱮ ᱦᱳᱠ, ᱤᱭᱩᱴᱤᱭᱩᱵ ᱠᱚᱨᱮ ᱦᱳᱠ, ᱡᱮᱠᱳᱱᱳ ᱥᱳᱨᱥ ᱛᱮ ᱦᱟᱸᱜ ᱢᱤᱞᱟᱹᱣ ᱯᱮ᱾ ᱡᱩᱫᱤ ᱡᱟᱦᱟᱸ ᱨᱮ ᱢᱤᱫ ᱵᱟᱨ ᱤᱭᱟᱹ ᱛᱟᱦᱮᱱ ᱜᱮᱭᱟ, ᱚᱱᱟ ᱫᱚ ᱠᱟᱨᱮᱠᱥᱚᱱ ᱠᱟᱜ ᱦᱩᱭᱩᱜᱼᱟ᱾ ᱴᱷᱤᱠ ᱜᱮᱭᱟ᱾ ᱤᱱᱟᱹ ᱛᱟᱭᱚᱢ 2024 ᱥᱟᱞ ᱨᱮ ᱨᱚᱢᱚᱱ ᱢᱮᱜᱽᱥᱮᱥᱟᱭ ᱡᱟᱦᱟᱸᱭ ᱡᱟᱦᱟᱸᱭ ᱠᱚ ᱧᱟᱢ ᱟᱠᱟᱫᱟ, ᱩᱱᱠᱩ ᱠᱚ ᱠᱟᱹᱴᱤᱡ ᱵᱚᱱ ᱧᱮᱞ ᱞᱮᱠᱚ ᱜᱮ᱾ ᱩᱱᱠᱩ ᱠᱚ ᱢᱩᱫᱽ ᱨᱮᱫᱚ ᱱᱩᱠᱩ ᱦᱟᱭᱟᱳ ᱢᱤᱭᱟᱡᱟᱠᱤ, ᱱᱩᱭ ᱫᱚ ᱡᱟᱯᱟᱱ ᱨᱮᱱ ᱠᱟᱱᱟᱭ᱾ 2024 ᱥᱟᱞ ᱨᱮ᱾ ᱤᱱᱟᱹ ᱛᱟᱭᱚᱢ ᱯᱷᱩᱱᱛᱥᱳ ᱠᱚᱨᱢᱟ, ᱵᱷᱩᱴᱟᱱ ᱨᱮᱱ᱾ ᱤᱱᱟᱹ ᱛᱟᱭᱚᱢ ᱱᱜᱩᱭᱮᱱ ᱛᱷᱤ ᱮᱱᱜᱚᱠ ᱠᱩᱝ, ᱩᱱᱤ ᱫᱚ ᱵᱷᱤᱭᱮᱛᱱᱟᱢ ᱨᱮᱱ ᱠᱟᱱᱟᱭ᱾ ᱯᱷᱟᱨᱦᱟᱱ ᱯᱷᱟᱨᱵᱤᱡᱟ, ᱱᱩᱭ ᱫᱚ ᱤᱱᱫᱳᱱᱮᱥᱤᱭᱟ ᱨᱮᱱ ᱠᱟᱱᱟᱭ᱾ ᱟᱨ ᱨᱩᱨᱟᱞ ᱰᱚᱠᱴᱚᱨᱥ ᱢᱩᱵᱷᱢᱮᱱᱴ, ᱱᱚᱣᱟ ᱢᱤᱫᱴᱟᱝ ᱦᱚᱭᱛᱳ ᱥᱚᱝᱥᱛᱷᱟ ᱨᱮᱭᱟᱜ ᱤᱭᱟᱹ ᱠᱟᱱᱟ᱾ ᱱᱩᱠᱩ ᱫᱚ ᱛᱷᱟᱭᱞᱮᱱᱰ ᱨᱮᱱ ᱠᱟᱱᱟ ᱠᱚ᱾ ᱟᱨ ᱱᱩᱠᱩᱣᱟᱜ ᱡᱟᱦᱟᱸ ᱥᱮᱠᱴᱚᱨ ᱵᱟ ᱡᱟᱦᱟᱸ ᱡᱟᱦᱟᱸ ᱯᱷᱤᱞᱰ ᱠᱚᱨᱮ ᱠᱚ ᱧᱟᱢ ᱠᱟᱫᱟ, ᱚᱱᱟ ᱠᱚᱦᱚᱸ ᱧᱮᱞ ᱯᱮ ᱡᱮ ᱱᱩᱠᱩ ᱚᱠᱟ ᱚᱠᱟ ᱠᱚ ᱠᱟᱹᱢᱤ ᱞᱮᱫ ᱛᱮ ᱱᱚᱣᱟ ᱱᱳᱵᱮᱞ, ᱢᱟᱱᱮ ᱱᱳᱵᱮᱞ, ᱥᱚᱨᱤ, ᱱᱳᱵᱮᱞ ᱫᱚ ᱵᱟᱝ, ᱢᱮᱜᱥᱮᱥᱟᱭ ᱢᱟᱱᱮ ᱯᱩᱨᱚᱥᱠᱟᱨ ᱠᱚ ᱮᱢᱟ ᱠᱚ ᱠᱟᱱᱟ᱾ ᱴᱷᱤᱠ ᱟᱪᱷᱮ, ᱢᱚᱴᱟᱢᱩᱴᱤ ᱫᱤᱥᱟᱹ ᱫᱚᱦᱚ ᱠᱟᱠᱚ ᱯᱮ ᱡᱮ ᱡᱟᱦᱟᱸᱧ ᱞᱟᱹᱭ ᱠᱮᱫ, ᱦᱟᱭᱟᱣ ᱢᱤᱭᱟᱡᱟᱠᱤ ᱡᱟᱯᱟᱱ, 24 ᱨᱮᱱ ᱨᱤᱥᱮᱱᱴ ᱡᱮᱦᱮᱛᱩ ᱤᱭᱟᱹ ᱠᱟᱱᱟ ᱠᱚ, 25 ᱨᱮᱱᱟᱜ ᱡᱮᱠᱳᱱᱳ ᱯᱚᱨᱤᱠᱠᱷᱟ ᱨᱮ ᱦᱮᱡ ᱫᱟᱲᱮᱭᱟᱜᱼᱟ ᱡᱮ ᱵᱷᱩᱴᱟᱱ ᱠᱷᱚᱱᱟᱜ ᱫᱚ ᱚᱠᱚᱭ ᱧᱟᱢ ᱞᱮᱫᱟ ᱨᱚᱢᱚᱱ ᱢᱮᱜᱥᱮᱥᱟᱭ ᱮᱣᱟᱨᱰ, ᱱᱚᱝᱠᱟ ᱛᱟᱦᱮᱱᱟ᱾ ᱱᱤᱛᱚᱜ ᱦᱚᱭᱛᱳ ᱟᱵᱚᱨᱮᱱ ᱵᱷᱟᱨᱚᱛᱤᱭᱚ ᱵᱟᱹᱱᱩᱜ ᱠᱚᱛᱮ ᱱᱚᱣᱟ ᱦᱚᱭᱛᱳ ᱠᱚᱥᱪᱮᱱ ᱩᱱᱟᱹᱜ ᱤᱭᱟᱹ ᱵᱟᱝ ᱠᱟᱱᱟ᱾ ᱡᱩᱫᱤ ᱵᱷᱟᱨᱚᱛᱤᱭᱚ ᱠᱚ ᱛᱟᱦᱮᱸ ᱠᱚᱜᱼᱟ, ᱚᱸᱰᱮ ᱦᱚᱭᱛᱳ ᱮᱢ ᱫᱟᱲᱮ ᱠᱮᱭᱟ ᱠᱚ ᱡᱮ ᱟᱵᱚ ᱵᱷᱟᱨᱚᱛᱤᱭᱚ ᱚᱠᱚᱭ ᱧᱟᱢ ᱟᱠᱟᱫᱟ ᱨᱚᱢᱚᱱ ᱢᱮᱜᱥᱮᱥᱟᱭ ᱮᱣᱟᱨᱰ ᱱᱚᱣᱟ 2024 ᱥᱟᱞ ᱨᱮ᱾ ᱴᱷᱤᱠ ᱜᱮᱭᱟ, ᱱᱚᱣᱟ ᱨᱚᱢᱚᱱ ᱢᱮᱜᱥᱮᱥᱟᱭ ᱮᱣᱟᱨᱰ ᱦᱚᱸ ᱫᱚᱦᱚ ᱦᱩᱭᱩᱜ ᱠᱟᱱᱟ, ᱢᱟᱱᱮ ᱱᱚᱝᱠᱟ ᱞᱮᱠᱟᱜᱮ ᱟᱞᱳᱪᱚᱱᱟ ᱦᱩᱭᱩᱜᱼᱟ᱾ ᱤᱱᱟᱹ ᱛᱟᱭᱚᱢ ᱟᱨᱦᱚᱸ ᱡᱟᱦᱟᱸ ᱡᱟᱦᱟᱸ ᱯᱩᱨᱚᱥᱠᱟᱨ ᱠᱚ ᱢᱮᱱᱟᱜ ᱟᱠᱟᱫᱟ ᱤᱱᱴᱟᱨᱱᱮᱥᱱᱟᱞ ᱞᱮᱵᱮᱞ ᱨᱮ, ᱡᱮᱞᱮᱠᱟ ᱵᱩᱠᱟᱨ ᱯᱨᱟᱭᱤᱡᱽ ᱠᱚ, ᱵᱩᱠᱟᱨ ᱯᱨᱟᱭᱤᱡᱽ ᱟᱨ ᱵᱟᱝ ᱮᱵᱮᱞ ᱯᱨᱟᱭᱤᱡᱽ ᱡᱟᱦᱟᱸ ᱞᱟᱹᱭ ᱦᱩᱭᱱᱟ, ᱚᱱᱟ ᱦᱚᱸ ᱧᱮᱞ ᱯᱮ᱾ ᱵᱩᱠᱟᱨ ᱯᱨᱟᱭᱤᱡᱽ ᱟᱨ ᱵᱟᱝ ᱢᱮᱱ ᱵᱩᱠᱟᱨ ᱯᱨᱟᱭᱤᱡᱽ ᱫᱚ ᱡᱟᱦᱟᱸ ᱫᱚ ᱯᱷᱤᱠᱥᱮᱱ, ᱱᱚᱣᱟ ᱵᱟৎᱥᱚᱨᱤᱠ ᱥᱟᱦᱤᱛᱛᱚ ᱯᱩᱨᱚᱥᱠᱟᱨ ᱠᱟᱱᱟ᱾ ᱵᱚᱪᱷᱚᱨ ᱨᱮ ᱢᱤᱫᱴᱮᱱ ᱤᱭᱟᱹ ᱠᱚ ᱮᱢᱟ᱾ ᱱᱚᱣᱟ ᱫᱚ ᱵᱨᱤᱴᱮᱱ, ᱟᱭᱟᱨᱞᱮᱱᱰ ᱟᱨ ᱠᱚᱢᱚᱱᱣᱮᱞᱛᱷ ᱨᱮᱱ ᱚᱱᱛᱚᱨᱜᱚᱛᱚ ᱡᱟᱦᱟᱸ ᱛᱤᱱᱟᱹᱜ ᱫᱤᱥᱚᱢ ᱢᱮᱱᱟᱜ ᱟᱠᱟᱫᱟ, ᱚᱱᱟ ᱨᱮᱱ ᱚᱫᱷᱤᱵᱟᱥᱤ ᱡᱟᱦᱟᱸᱭ ᱤᱝᱨᱮᱡᱤ ᱵᱷᱟᱥᱟᱛᱮ ᱱᱤᱡᱮᱛᱮ ᱚᱞ ᱟᱠᱚ, ᱱᱤᱡᱮᱛᱮ ᱚᱞᱟᱜ ᱯᱩᱨᱱᱚ ᱫᱚᱭᱨᱜᱷᱚ ᱨᱮᱭᱟᱜ ᱩᱯᱚᱱᱱᱟᱥ, ᱩᱱᱤ ᱱᱚᱣᱟ ᱵᱩᱠᱟᱨ ᱯᱨᱟᱭᱤᱡᱽ ᱟᱨ ᱵᱟᱝ ᱢᱮᱱ ᱵᱩᱠᱟᱨ ᱯᱨᱟᱭᱤᱡᱽ ᱫᱚᱠᱚ ᱮᱢᱟᱭᱟ᱾ ᱱᱚᱣᱟ ᱢᱮᱱ ᱵᱩᱠᱟᱨ ᱯᱨᱟᱭᱤᱡᱽ ᱦᱚᱸ 1968 ᱥᱟᱞ ᱨᱮ ᱵᱩᱠᱟᱨ ᱠᱳᱢᱯᱟᱱᱤ ᱟᱨ ᱵᱨᱤᱴᱤᱥ ᱯᱟᱵᱽᱞᱤᱥᱟᱨᱥ ᱮᱥᱳᱥᱤᱭᱮᱥᱚᱱ ᱫᱟᱨᱟᱭ ᱛᱮ ᱪᱟᱹᱞᱩ ᱞᱮᱱᱟ᱾ ᱟᱨ ᱱᱚᱣᱟ ᱨᱮ, ᱱᱚᱣᱟ ᱡᱟᱦᱟᱸ ᱵᱩᱠᱟᱨ ᱯᱨᱟᱭᱤᱡᱽ ᱞᱟᱹᱭ ᱦᱩᱭᱩᱜ ᱠᱟᱱᱟ ᱟᱨ ᱵᱟᱝ ᱢᱮᱱ ᱵᱩᱠᱟᱨ ᱯᱨᱟᱭᱤᱡᱽ ᱞᱟᱹᱭ ᱦᱩᱭᱩᱜ ᱠᱟᱱᱟ, ᱚᱱᱟᱨᱮ ᱟᱱᱛᱚᱨᱡᱟᱛᱤᱠ ᱠᱳᱢᱯᱟᱱᱤ ᱥᱮᱭᱟᱨ ᱵᱤᱠᱨᱮᱛᱟ ᱢᱮᱱ ᱜᱨᱩᱯ ᱮ ᱥᱯᱚᱱᱥᱚᱨᱥᱤᱯ ᱞᱮᱫ ᱛᱮ ᱩᱱᱤᱭᱟᱜ ᱫᱟᱭᱤᱛᱛᱚ ᱦᱟᱛᱟᱣ ᱯᱚᱨᱮ ᱠᱷᱚᱱ ᱜᱮ ᱱᱚᱣᱟ ᱵᱩᱠᱟᱨ ᱯᱩᱨᱚᱥᱠᱟᱨ ᱫᱚ ᱢᱟᱱᱮ ᱱᱟᱣᱟ ᱠᱟᱨᱛᱮ ᱧᱩᱛᱩᱢ ᱞᱮᱱᱟ, ᱚᱱᱟ ᱛᱮᱜᱮ ᱱᱚᱣᱟ ᱫᱚ ᱢᱮᱱ ᱵᱩᱠᱟᱨ ᱯᱨᱟᱭᱤᱡᱽ ᱦᱚᱸᱠᱚ ᱞᱟᱹᱭ ᱜᱮᱭᱟ᱾ ᱯᱳᱭᱞᱳ ᱛᱚ ᱵᱩᱠᱟᱨ ᱯᱨᱟᱭᱤᱡᱽ ᱜᱮ ᱛᱟᱦᱮᱸ ᱠᱟᱱᱟ, ᱛᱟᱭᱚᱢ ᱫᱟᱨᱟᱢ ᱢᱟᱱᱮ ᱩᱱᱤ ᱢᱮᱱ ᱜᱨᱩᱯ ᱥᱯᱚᱱᱥᱚᱨᱥᱤᱯ ᱠᱮᱫ ᱛᱮ, ᱢᱮᱱ ᱜᱨᱩᱯ ᱠᱳᱢᱯᱟᱱᱤ, ᱚᱱᱟᱛᱮ ᱩᱱ ᱠᱷᱚᱱ ᱢᱮᱱ ᱵᱩᱠᱟᱨ ᱯᱨᱟᱭᱤᱡᱽ ᱫᱚ ᱢᱟᱱᱮ ᱧᱩᱛᱩᱢ ᱟᱠᱟᱱᱟ ᱵᱩᱠᱟᱨ ᱯᱨᱟᱭᱤᱡᱽ ᱨᱮᱭᱟᱜ ᱦᱚᱸ᱾ ᱟᱨ ᱱᱚᱰᱮ ᱟᱨ ᱢᱤᱫᱴᱟᱝ ᱦᱚᱸ ᱞᱟᱹᱭ ᱛᱚᱨᱟ ᱞᱮᱠ ᱠᱟᱱᱟ, ᱟᱵᱚ ᱦᱚᱸ ᱯᱚᱨᱤᱠᱠᱷᱟ ᱠᱚᱨᱮ ᱧᱟᱢ ᱜᱮᱭᱟᱵᱚᱱ, ᱥᱩᱫᱷᱩ ᱢᱟᱛᱨᱚ ᱵᱩᱠᱟᱨ ᱯᱨᱟᱭᱤᱡᱽ ᱵᱟ ᱢᱮᱱ ᱵᱩᱠᱟᱨ ᱯᱨᱟᱭᱤᱡᱽ ᱵᱟᱫ ᱠᱟᱛᱮ ᱦᱚᱸ ᱟᱨ ᱢᱤᱫᱴᱮᱱ ᱵᱚᱱ ᱧᱟᱢᱟ ᱤᱱᱴᱟᱨᱱᱮᱥᱱᱟᱞ ᱵᱩᱠᱟᱨ ᱯᱨᱟᱭᱤᱡᱽ᱾ ᱱᱚᱣᱟ ᱦᱚᱸ ᱫᱤᱥᱟᱹ ᱫᱚᱦᱚ ᱞᱟᱜᱟᱣ ᱵᱚᱱᱟ ᱡᱮ ᱤᱱᱴᱟᱨᱱᱮᱥᱱᱟᱞ ᱵᱩᱠᱟᱨ ᱯᱨᱟᱭᱤᱡᱽ ᱦᱚᱸ ᱦᱩᱭᱩᱜ ᱜᱮᱭᱟ᱾ ᱚᱱᱟ ᱫᱚ, ᱚᱱᱟ ᱦᱚᱸ ᱱᱚᱣᱟ ᱡᱮᱞᱮᱠᱟ ᱤᱝᱨᱮᱡᱤ ᱵᱷᱟᱥᱟᱭ ᱵᱟ ᱩᱱᱠᱩᱣᱟᱜ ᱡᱟᱦᱟᱸ ᱤᱭᱟᱹ ᱵᱷᱟᱥᱟ ᱠᱟᱱᱟ, ᱯᱩᱨᱱᱚ ᱫᱚᱭᱨᱜᱷᱚ ᱨᱮᱱᱟᱜ ᱩᱯᱚᱱᱱᱟᱥ ᱚᱞ ᱨᱮ ᱱᱚᱣᱟ ᱠᱚ ᱮᱢᱟ, ᱱᱚᱣᱟ ᱵᱩᱠᱟᱨ ᱯᱨᱟᱭᱤᱡᱽ ᱟᱨ ᱵᱟᱝ ᱢᱮᱱ ᱵᱩᱠᱟᱨ ᱯᱨᱟᱭᱤᱡᱽ᱾ ᱢᱮᱱᱠᱷᱟᱱ ᱤᱱᱴᱟᱨᱱᱮᱥᱱᱟᱞ ᱡᱟᱦᱟᱸ ᱵᱩᱠᱟᱨ ᱯᱨᱟᱭᱤᱡᱽ, ᱚᱱᱟ ᱫᱚ ᱱᱚᱝᱠᱟᱱᱟᱜ ᱤᱭᱟᱹ ᱨᱮᱫᱚ ᱵᱟᱝ, ᱯᱩᱨᱱᱚ ᱤᱭᱟᱹ ᱨᱮᱫᱚ ᱵᱟᱝ, ᱚᱱᱟ ᱫᱚ ᱡᱟᱦᱟᱸᱭ ᱡᱩᱫᱤ ᱡᱟᱦᱟᱱᱟᱜ ᱤᱭᱟᱹ ᱯᱩᱛᱷᱤ ᱟᱨᱠᱤ ᱴᱨᱟᱱᱥᱞᱮᱴ ᱠᱟᱜᱼᱟ ᱠᱚ, ᱚᱱᱠᱟᱱᱟᱜ ᱠᱷᱮᱛᱨᱚ ᱨᱮ ᱚᱱᱟ ᱤᱱᱴᱟᱨᱱᱮᱥᱱᱟᱞ ᱵᱩᱠᱟᱨ ᱯᱨᱟᱭᱤᱡᱽ ᱫᱚᱠᱚ ᱮᱢᱟ ᱠᱚᱣᱟ᱾ ᱡᱩᱫᱤ ᱚᱱᱠᱟᱱᱟᱜ ᱟᱨᱠᱤ ᱴᱨᱟᱱᱥᱞᱮᱴ ᱨᱮ ᱩᱱᱠᱩᱣᱟᱜ ᱦᱚᱭᱛᱳ ᱵᱷᱟᱞᱮ ᱤᱭᱟᱹ ᱦᱩᱭᱩᱜᱼᱟ, ᱚᱱᱟ ᱦᱚᱭᱛᱳ ᱵᱤᱵᱮᱪᱚᱱᱟ ᱠᱟᱛᱮ ᱠᱚ ᱧᱮᱞᱟ ᱡᱮ ᱮᱢ ᱜᱟᱱᱚᱜ ᱞᱮᱠᱟᱱ ᱦᱚᱭᱛᱳ ᱯᱩᱨᱚᱥᱠᱟᱨ, ᱤᱱᱴᱟᱨᱱᱮᱥᱱᱟᱞ ᱵᱩᱠᱟᱨ ᱯᱨᱟᱭᱤᱡᱽ, ᱚᱱᱟ ᱤᱭᱟᱹᱨᱮ, ᱢᱟᱱᱮ ᱠᱚᱱᱯᱷᱤᱭᱩᱡᱽ ᱨᱮᱱᱟᱜ ᱤᱭᱟᱹ ᱫᱚ ᱵᱟᱝ ᱠᱟᱱᱟ ᱱᱚᱣᱟ ᱫᱚ, ᱵᱟᱝᱠᱷᱟᱱ ᱵᱚᱱ ᱠᱚᱱᱯᱷᱤᱭᱩᱡᱚᱜ ᱜᱮᱭᱟ᱾ ᱵᱩᱠᱟᱨ ᱯᱨᱟᱭᱤᱡᱽ ᱟᱞᱟᱫᱟ ᱦᱩᱭᱩᱜᱼᱟ, ᱵᱩᱠᱟᱨ ᱯᱨᱟᱭᱤᱡᱽ ᱵᱟ ᱢᱮᱱ ᱵᱩᱠᱟᱨ ᱯᱨᱟᱭᱤᱡᱽ, ᱟᱨ ᱤᱱᱴᱟᱨᱱᱮᱥᱱᱟᱞ ᱵᱩᱠᱟᱨ ᱯᱨᱟᱭᱤᱡᱽ ᱯᱨᱟᱯᱚᱠ ᱦᱚᱸ ᱟᱞᱟᱫᱟ ᱠᱚ ᱦᱩᱭᱩᱜᱼᱟ᱾ ᱛᱚ ᱡᱟᱭᱦᱳᱠ, ᱤᱱᱴᱟᱨᱱᱮᱥᱱᱟᱞ ᱢᱟᱱᱮ ᱱᱚᱣᱟ ᱵᱩᱠᱟᱨ ᱯᱨᱟᱭᱤᱡᱽ ᱟᱨ ᱢᱮᱱ ᱵᱩᱠᱟᱨ ᱯᱨᱟᱭᱤᱡᱽ ᱟᱵᱚ ᱵᱷᱟᱨᱚᱛᱤᱭᱚ ᱠᱚ ᱦᱚᱸ ᱧᱟᱢ ᱟᱠᱟᱫᱟ ᱠᱚ᱾ ᱩᱱᱠᱩ ᱠᱚ ᱢᱩᱫᱽᱨᱮ ᱡᱟᱦᱟᱸᱭ ᱠᱚᱣᱟᱜ ᱧᱩᱛᱩᱢ ᱦᱚᱭᱛᱳ ᱵᱟᱝ ᱞᱟᱹᱭ ᱞᱮᱠᱷᱟᱱ ᱵᱟᱝ ᱜᱟᱱᱚᱜᱼᱟ, ᱡᱮᱞᱮᱠᱟ ᱵᱷᱤ ᱮᱥ ᱱᱟᱭᱯᱚᱞ, ᱥᱚᱞᱢᱟᱱ ᱨᱩᱥᱫᱤ, ᱚᱨᱩᱱᱫᱷᱚᱛᱤ ᱨᱟᱭ, ᱠᱤᱨᱚᱱ ᱫᱮᱥᱟᱭ, ᱚᱨᱵᱤᱱᱫ ᱟᱫᱤᱜᱟ, ᱟᱨ ᱱᱩᱠᱩ ᱠᱚᱣᱟᱜ ᱵᱳᱭ ᱠᱚᱜᱮ, ᱱᱚᱣᱟ ᱠᱚ ᱵᱳᱭ ᱠᱚᱜᱮ ᱧᱮᱞ ᱯᱮ ᱦᱟᱸᱜ, ᱠᱳᱱᱳ ᱱᱟ ᱠᱳᱱᱳ ᱯᱚᱨᱤᱠᱠᱷᱟ ᱨᱮ ᱦᱮᱡ ᱟᱠᱟᱱᱟ᱾ ᱡᱮᱞᱮᱠᱟ ᱫᱟ ᱦᱳᱣᱟᱭᱤᱴ ᱴᱟᱭᱜᱟᱨ, ᱫᱟ ᱦᱳᱣᱟᱭᱤᱴ ᱴᱟᱭᱜᱟᱨ ᱨᱮᱱ ᱞᱮᱠᱷᱚᱠ ᱚᱠᱚᱭ ᱠᱟᱱᱟᱭ? ᱩᱱ ᱫᱚ ᱡᱟᱦᱟᱸᱭ ᱠᱚ ᱯᱟᱲᱦᱟᱣ ᱠᱟᱜᱼᱟ ᱥᱮ ᱡᱟᱦᱟᱸᱭ ᱠᱚ ᱵᱟᱲᱟᱭ ᱠᱟᱜᱼᱟ, ᱩᱱᱤ ᱫᱚᱭ ᱞᱟᱹᱭ ᱫᱟᱲᱮᱭᱟᱜᱼᱟ ᱡᱮ ᱱᱚᱣᱟ ᱫᱚ ᱚᱨᱚᱵᱤᱱᱫ ᱟᱫᱤᱜᱟ ᱚᱞ ᱠᱟᱱᱟ᱾ ᱱᱚᱣᱟ ᱫᱚ ᱤᱧ ᱯᱟᱲᱦᱟᱣ ᱞᱮᱫᱟ ᱱᱚᱣᱟ ᱵᱩᱠᱟᱨ ᱯᱨᱟᱭᱤᱡᱽ ᱤᱭᱟᱹ ᱨᱮ᱾ ᱟᱨ ᱧᱮᱞ ᱯᱮ, ᱚᱱᱠᱟ ᱜᱮ ᱡᱟᱦᱟᱸ ᱡᱟᱦᱟᱸ ᱵᱩᱠ ᱮᱱᱰ ᱚᱛᱷᱟᱨᱥ ᱠᱷᱚᱱᱟᱜ ᱠᱚᱥᱪᱮᱱᱥ ᱠᱚ ᱦᱤᱡᱩᱜ ᱜᱮᱭᱟ, ᱦᱳᱭ ᱢᱟᱨᱮ ᱯᱩᱛᱷᱤ ᱨᱮᱱᱟᱜ ᱚᱱᱠᱟᱱᱟᱜ ᱧᱩᱢᱟᱱᱟᱜ ᱯᱩᱛᱷᱤ ᱠᱟᱱᱟ, ᱚᱱᱠᱟᱱᱟᱜ ᱠᱳᱱᱳ ᱯᱷᱤᱞᱰ ᱨᱮ ᱯᱩᱨᱚᱥᱠᱟᱨᱮ ᱧᱟᱢ ᱞᱮᱫᱟ, ᱚᱱᱟ ᱯᱩᱛᱷᱤ ᱠᱚ ᱮᱢ ᱠᱮᱫᱟ᱾ ᱤᱱᱟᱹ ᱵᱟᱫ ᱠᱟᱛᱮ ᱵᱚᱨᱛᱚᱢᱟᱱ ᱥᱚᱢᱚᱭ ᱨᱮ ᱡᱟᱦᱟᱸ ᱯᱩᱛᱷᱤ ᱦᱚᱭᱛᱳ ᱚᱱᱠᱟᱱᱟᱜ ᱪᱚᱨᱪᱟ ᱨᱮ ᱢᱮᱱᱟᱜᱼᱟ, ᱚᱱᱟ ᱠᱚ ᱯᱩᱛᱷᱤ ᱦᱚᱸ ᱯᱚᱨᱤᱠᱠᱷᱟ ᱨᱮᱠᱚ ᱮᱢ ᱵᱟᱲᱟᱭ ᱜᱮᱭᱟ᱾ ᱤᱱᱟᱹ ᱠᱚ ᱢᱚᱫᱽᱫᱷᱮ ᱧᱮᱞ ᱯᱮ, ᱡᱚᱛᱚ ᱜᱮ, ᱵᱤᱥᱮᱥ ᱠᱚᱨᱮ ᱚᱨᱩᱱᱫᱷᱚᱛᱤ ᱨᱟᱭᱟᱜ ᱡᱟᱦᱟᱸ The God of Small Things, ᱱᱚᱣᱟ ᱫᱚ ᱵᱚᱦᱩᱛ ᱯᱚᱨᱤᱠᱠᱷᱟ ᱨᱮ ᱦᱮᱡ ᱟᱠᱟᱱᱟ᱾ ᱡᱮᱠᱳᱱᱳ ᱯᱚᱨᱤᱠᱠᱷᱟ ᱢᱟᱱᱮ ᱨᱮ ᱮᱢ ᱟᱠᱟᱫᱟ ᱠᱚ, SSC ᱦᱳᱠ, CGL ᱦᱳᱠ, MTS ᱦᱳᱠ, ᱨᱮᱞᱣᱮ ᱦᱳᱠ, NTPC ᱦᱳᱠ, ᱵᱮᱥᱤᱨ ᱵᱷᱟᱜᱽ ᱯᱚᱨᱤᱠᱠᱷᱟ ᱨᱮᱜᱮ ᱧᱮᱞ ᱟᱠᱟᱱᱟ ᱡᱮ The God of Small Things ᱟᱵᱚ ᱨᱟᱡᱽᱡᱚ ᱥᱚᱨᱠᱟᱨ ᱨᱮᱱᱟᱜ ᱦᱚᱸ ᱯᱚᱨᱤᱠᱠᱷᱟ ᱨᱮ ᱦᱮᱡ ᱟᱠᱟᱱᱟ᱾ ᱚᱱᱠᱟᱜᱮ ᱥᱚᱞᱢᱟᱱ ᱨᱩᱥᱫᱤᱭᱟᱜ ᱵᱳᱭ ᱦᱚᱸ, ᱢᱤᱰᱱᱟᱭᱤᱴ ᱪᱤᱞᱰᱨᱮᱱ, ᱱᱚᱣᱟ ᱦᱚᱸ ᱦᱮᱡ ᱟᱠᱟᱱᱟ᱾ ᱛᱟᱦᱞᱮ ᱱᱚᱣᱟ ᱠᱚ ᱫᱤᱥᱟᱹ ᱫᱚᱦᱚᱭ ᱯᱮ, ᱡᱟᱦᱟᱸ ᱯᱨᱟᱭᱤᱡᱽ ᱯᱨᱟᱯᱛᱚ ᱟᱨᱠᱤ ᱯᱩᱛᱷᱤ ᱠᱚ ᱢᱮᱱᱟᱜ ᱟᱠᱟᱫᱟ, ᱚᱱᱟ ᱠᱚᱫᱚ ᱠᱳᱱᱳ ᱱᱟ ᱠᱳᱱᱳ ᱯᱚᱨᱤᱠᱠᱷᱟ ᱨᱮ ᱦᱤᱡᱩᱜ ᱜᱮᱭᱟ᱾ ᱴᱷᱤᱠ ᱟᱪᱷᱮ? ᱛᱟᱦᱞᱮ ᱟᱵᱚ ᱵᱷᱟᱨᱚᱛᱤᱭᱚ ᱠᱚ ᱡᱟᱦᱟᱸᱭ ᱫᱤᱥᱟᱹ ᱫᱚᱦᱚ ᱞᱟᱜᱟᱣ ᱵᱚᱱᱟ, ᱵᱷᱤ ᱮᱥ ᱱᱟᱭᱯᱟᱞ, ᱛᱚᱨᱩᱛᱯᱮᱨ ᱟᱛᱟᱡᱷᱟᱵᱟᱞᱟ, ᱥᱚᱞᱢᱟᱱ ᱨᱩᱥᱫᱤ, ᱚᱨᱩᱱᱫᱷᱚᱛᱤ ᱨᱟᱭ, ᱠᱤᱨᱚᱱ ᱫᱮᱥᱟᱭ, ᱚᱨᱵᱤᱱᱫ ᱟᱫᱤᱜᱟ, ᱱᱩᱠᱩ ᱠᱚᱫᱚ ᱵᱩᱠᱟᱨ ᱯᱨᱟᱭᱤᱡᱽ ᱟᱨ ᱵᱟᱝ ᱢᱮᱱ ᱵᱩᱠᱟᱨ ᱯᱨᱟᱭᱤᱡᱽ ᱠᱚ ᱧᱟᱢ ᱟᱠᱟᱫᱟ ᱱᱩᱠᱩ ᱠᱚᱫᱚ᱾ ᱟᱨ ᱱᱩᱠᱩᱣᱟᱜ ᱡᱟᱦᱟᱸ ᱯᱩᱛᱷᱤ ᱠᱚ, ᱚᱱᱟ ᱠᱚᱦᱚᱸ ᱫᱤᱥᱟᱹ ᱫᱚᱦᱚ ᱞᱟᱜᱟᱣ ᱯᱮᱭᱟ᱾ ᱟᱨ ᱚᱱᱟ ᱥᱟᱶ ᱥᱟᱶᱛᱮ ᱠᱟᱹᱴᱤᱡ ᱡᱩᱫᱤ ᱟᱨᱚ ᱵᱚᱱ ᱫᱟᱲᱮᱭᱟᱜ ᱠᱷᱟᱱ, ᱡᱮ The God of Small Things ᱫᱚ ᱛᱤᱥ ᱚᱞ ᱞᱮᱱᱟ, ᱛᱤᱱᱟᱹᱜ ᱥᱟᱞᱨᱮ ᱚᱱᱟ ᱨᱮᱱᱟᱜ ᱤᱭᱟᱹ ᱫᱚᱭ ᱧᱟᱢ ᱞᱮᱫᱟ ᱟᱨᱠᱤ, ᱵᱩᱠᱟᱨ ᱯᱨᱟᱭᱤᱡᱽ ᱫᱚᱭ ᱧᱟᱢ ᱞᱮᱫᱟ ᱩᱱ ᱥᱚᱢᱚᱭ᱾ ᱡᱟᱦᱟᱸ ᱦᱚᱭᱛᱳ ᱴᱨᱤᱠᱤ ᱧᱚᱜ ᱠᱚᱥᱪᱮᱱᱥ ᱠᱚ ᱠᱚᱨᱟᱣ ᱜᱮᱭᱟ, ᱩᱱ ᱫᱚ ᱱᱚᱝᱠᱟ ᱦᱚᱸᱠᱚ ᱮᱢᱟ ᱡᱮ The God of Small Things ᱛᱤᱱᱟᱹᱜ ᱥᱟᱞ ᱨᱮ ᱤᱭᱟᱹ ᱧᱟᱢ ᱞᱮᱫᱟ ᱢᱮᱱᱛᱮ᱾ ᱴᱷᱤᱠ ᱜᱮᱭᱟ, ᱵᱷᱟᱨᱚᱛᱤᱭᱚ ᱡᱟᱦᱟᱸᱭ ᱵᱩᱠᱟᱨ ᱯᱨᱟᱭᱤᱡᱽ ᱠᱚ ᱢᱮᱱᱟᱜ ᱠᱚᱣᱟ, ᱩᱱᱠᱩ ᱠᱚ ᱫᱤᱥᱟᱹ ᱫᱚᱦᱚ ᱠᱚᱯᱮ᱾ ᱨᱤᱥᱮᱱᱴ ᱡᱟᱦᱟᱸᱭ ᱵᱩᱠᱟᱨ ᱯᱨᱟᱭᱤᱡᱽ ᱠᱚ ᱧᱟᱢ ᱟᱠᱟᱫᱟ 2024 ᱥᱟᱞ ᱨᱮ, 2024 ᱨᱮ ᱵᱩᱠᱟᱨ ᱯᱨᱟᱭᱤᱡᱽ ᱡᱟᱦᱟᱸᱭ ᱧᱟᱢ ᱟᱠᱟᱫᱟ, ᱩᱱᱤ ᱫᱚ ᱦᱩᱭᱩᱜ ᱠᱟᱱᱟ ᱥᱟᱢᱚᱱᱛᱚ ᱦᱟᱨᱵᱮ, ᱤᱭᱩᱠᱮ ᱨᱮᱱ ᱠᱟᱱᱟᱭ᱾ ᱱᱩᱭ ᱢᱤᱫ ᱤᱭᱩᱠᱮ ᱨᱮᱱ ᱚᱫᱷᱤᱵᱟᱥᱤ᱾ ᱟᱨ ᱱᱩᱭᱟᱜ ᱡᱟᱦᱟᱸ ᱯᱩᱛᱷᱤ ᱨᱮ ᱢᱟᱱᱮ ᱵᱩᱠᱟᱨ ᱯᱨᱟᱭᱤᱡᱽ ᱮ ᱧᱟᱢ ᱞᱮᱫᱟ, ᱚᱱᱟ ᱫᱚ ᱦᱩᱭᱩᱜ ᱠᱟᱱᱟ ᱚᱨᱵᱤᱴᱟᱞ᱾ ᱚᱨᱵᱤᱴᱟᱞ ᱯᱩᱛᱷᱤ ᱠᱷᱟᱹᱛᱤᱨ 2024 ᱥᱟᱞ ᱨᱮ ᱥᱟᱢᱚᱱᱛᱚ ᱦᱟᱨᱵᱮ ᱵᱩᱠᱟᱨ ᱯᱨᱟᱭᱤᱡᱽ ᱫᱚᱭ ᱧᱟᱢ ᱞᱮᱫᱼᱟ᱾ ᱤᱱᱟᱹ ᱵᱟᱫ ᱠᱟᱛᱮ ᱚᱱᱟ ᱠᱷᱚᱱᱟᱜ ᱞᱟᱦᱟ ᱵᱚᱪᱷᱚᱨ ᱵᱚᱱ ᱧᱮᱞ ᱞᱮᱠᱷᱟᱱ, 2023 ᱥᱟᱞ ᱨᱮ ᱡᱟᱦᱟᱸᱭ ᱵᱩᱠᱟᱨ ᱯᱨᱟᱭᱤᱡᱽ ᱮ ᱧᱟᱢ ᱞᱮᱫᱟ, ᱩᱱᱤ ᱫᱚ ᱦᱩᱭᱩᱜ ᱠᱟᱱᱟ ᱯᱚᱞ ᱞᱤᱧᱪ᱾ ᱯᱚᱞ ᱞᱤᱧᱪ ᱮ ᱧᱟᱢ ᱞᱮᱫᱟ, ᱟᱭᱨᱤᱥ ᱞᱮᱠᱷᱚᱠ, ᱯᱨᱚᱯᱷᱮᱴ ᱥᱚᱝ᱾ ᱯᱨᱚᱯᱷᱮᱴ ᱥᱚᱝ ᱠᱷᱟᱹᱛᱤᱨ ᱛᱮ ᱱᱩᱭ ᱦᱚᱸ ᱵᱩᱠᱟᱨ ᱯᱨᱟᱭᱤᱡᱽ ᱮ ᱧᱟᱢ ᱞᱮᱫᱟ᱾ ᱱᱚᱣᱟ ᱥᱟᱶ ᱥᱟᱶᱛᱮ ᱞᱟᱹᱭ ᱛᱚᱨᱟ ᱞᱮᱠ ᱠᱟᱱᱟ, ᱡᱟᱦᱟᱸ ᱤᱱᱴᱟᱨᱱᱮᱥᱱᱟᱞ ᱵᱩᱠᱟᱨ ᱯᱨᱟᱭᱤᱡᱽ ᱤᱧ ᱞᱟᱹᱭ ᱠᱮᱫᱟ, ᱱᱚᱣᱟ ᱤᱱᱴᱟᱨᱱᱮᱥᱱᱟᱞ ᱵᱩᱠᱟᱨ ᱯᱨᱟᱭᱤᱡᱽ ᱨᱮᱦᱚᱸ 2024 ᱥᱟᱞ ᱨᱮ ᱡᱟᱦᱟᱸᱭ ᱤᱱᱴᱟᱨᱱᱮᱥᱱᱟᱞ ᱵᱩᱠᱟᱨ ᱯᱨᱟᱭᱤᱡᱽ ᱮ ᱧᱟᱢ ᱟᱠᱟᱫᱟ, ᱩᱱᱤ ᱫᱚ ᱦᱩᱭᱩᱜ ᱠᱟᱱᱟ ᱡᱮᱱᱤ ᱮᱨᱯᱮᱱᱵᱮᱨᱜ᱾ 2024 ᱥᱟᱞ ᱨᱮ ᱵᱩᱠᱟᱨ ᱯᱨᱟᱭᱤᱡᱽ ᱮ ᱧᱟᱢ ᱞᱮᱫᱟ᱾ ᱩᱱᱤᱭᱟᱜ ᱚᱞ ᱯᱩᱛᱷᱤ ᱫᱚ ᱦᱩᱭᱩᱜ ᱠᱟᱱᱟ ᱠᱟᱭᱨᱳᱥ᱾ ᱠᱟᱭᱨᱳᱥ ᱧᱩᱛᱩᱢ ᱛᱮ ᱡᱟᱦᱟᱸ ᱯᱩᱛᱷᱤ, ᱚᱱᱟ ᱫᱚ ᱡᱮᱱᱤ ᱮᱨᱯᱮᱱᱵᱮᱨᱜ ᱟᱜ ᱵᱩᱠᱟᱨ ᱯᱨᱟᱭᱤᱡᱽ ᱯᱨᱟᱯᱛᱚ ᱯᱩᱛᱷᱤ ᱠᱟᱱᱟ᱾ ᱟᱫᱚ ᱱᱚᱣᱟ ᱠᱚ ᱯᱩᱛᱷᱤ ᱦᱚᱸ ᱫᱤᱥᱟᱹ ᱫᱚᱦᱚᱭ ᱯᱮ ᱡᱮ ᱡᱟᱦᱟᱸ ᱡᱟᱦᱟᱸ ᱯᱩᱛᱷᱤ ᱦᱚᱛᱮ ᱛᱮ ᱡᱟᱦᱟᱸᱭ ᱤᱱᱴᱟᱨᱱᱮᱥᱱᱟᱞ ᱵᱩᱠᱟᱨ ᱯᱨᱟᱭᱤᱡᱽ ᱞᱮᱠᱟ, ᱱᱚᱣᱟ ᱠᱚᱫᱚ ᱡᱮ ᱠᱳᱱᱳ ᱯᱚᱨᱤᱠᱠᱷᱟ ᱨᱮ ᱛᱩᱞᱟᱹᱣ ᱫᱟᱲᱮᱭᱟᱜᱼᱟ ᱠᱚ ᱡᱮ ᱱᱚᱣᱟ ᱯᱩᱛᱷᱤ ᱫᱚ ᱚᱠᱚᱭ ᱚᱞᱟᱜ ᱠᱟᱱᱟ᱾ ᱴᱷᱤᱠ ᱟᱪᱷᱮ, ᱛᱟᱦᱞᱮ ᱤᱱᱴᱮᱱᱥᱤᱵᱷ ᱵᱩᱠᱟᱨ ᱯᱨᱟᱭᱤᱡᱽ ᱤᱧ ᱞᱟᱹᱭ ᱠᱮᱫᱟ 2024 ᱨᱮ ᱡᱮᱱᱤ ᱮᱨᱯᱮᱱᱵᱮᱨᱜ, ᱟᱨ 2023 ᱨᱮ ᱡᱟᱦᱟᱸ ᱧᱟᱢ ᱞᱮᱫᱟ ᱩᱱᱤ ᱡᱚᱨᱡᱤ ᱜᱚᱥᱯᱚᱫᱤᱱᱚᱵᱷ, ᱡᱚᱨᱡᱤ ᱜᱚᱥᱯᱚᱫᱤᱱᱚᱵᱷ, ᱩᱱᱤᱭᱟᱜ ᱚᱞ ᱯᱩᱛᱷᱤ ᱡᱟᱦᱟᱸ ᱦᱚᱛᱮᱛᱮ ᱵᱩᱠᱟᱨ, ᱢᱟᱱᱮ ᱤᱱᱴᱟᱨᱱᱮᱥᱱᱟᱞ ᱵᱩᱠᱟᱨ ᱯᱨᱟᱭᱤᱡᱽ ᱮ ᱧᱟᱢ ᱞᱮᱫᱼᱟ, ᱩᱱᱤ ᱫᱚ ᱦᱩᱭᱩᱜ ᱠᱟᱱᱟ ᱴᱟᱭᱤᱢ ᱥᱮᱞᱴᱟᱨ᱾ ᱟᱨ ᱟᱵᱚᱨᱮᱱ ᱵᱷᱟᱨᱚᱛᱤᱭᱚ ᱢᱤᱫᱴᱟᱝ ᱵᱩᱠᱟᱨ ᱯᱨᱟᱭᱤᱡᱽ ᱮ ᱧᱟᱢ ᱞᱮᱫᱟ, ᱤᱱᱴᱟᱨᱱᱮᱥᱱᱟᱞ ᱵᱩᱠᱟᱨ ᱯᱨᱟᱭᱤᱡᱽ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱜᱤᱛᱟᱧᱡᱚᱞᱤ ᱥᱨᱤ᱾ ᱩᱱᱤᱭᱟᱜ ᱚᱞ ᱯᱩᱛᱷᱤ ᱫᱚ ᱦᱩᱭᱩᱜ ᱠᱟᱱᱟ ᱴᱚᱢᱵ ᱚᱯᱷ ᱥᱮᱱᱰ᱾ ᱛᱟᱦᱞᱮ ᱱᱚᱣᱟ ᱦᱚᱸ ᱫᱤᱥᱟᱹ ᱫᱚᱦᱚᱭ ᱯᱮ, ᱴᱚᱢᱵ ᱚᱯᱷ ᱥᱮᱱᱰ ᱚᱞ ᱟᱠᱟᱫᱟᱭ ᱜᱤᱛᱟᱧᱡᱚᱞᱤ ᱥᱨᱤ᱾ ᱟᱨ ᱱᱤᱛᱚᱜ 24 ᱞᱟᱹᱜᱤᱫ ᱫᱤᱥᱟᱹ ᱫᱚᱦᱚᱭ ᱯᱮ, ᱡᱮᱱᱤ ᱮᱨᱯᱮᱱᱵᱮᱨᱜ, ᱠᱟᱭᱨᱳᱥ ᱧᱩᱛᱩᱢᱟᱱ ᱯᱩᱛᱷᱤ ᱤᱱᱴᱟᱨᱱᱮᱥᱱᱟᱞ ᱵᱩᱠᱟᱨ ᱯᱨᱟᱭᱤᱡᱽ ᱮ ᱧᱟᱢ ᱟᱠᱟᱫᱼᱟ᱾ ᱴᱷᱤᱠ ᱜᱮᱭᱟ, ᱢᱮᱱ ᱵᱩᱠᱟᱨ ᱯᱨᱟᱭᱤᱡᱽ ᱟᱨ ᱵᱟᱝ ᱵᱩᱠᱟᱨ ᱯᱨᱟᱭᱤᱡᱽ ᱫᱚ ᱦᱩᱭᱱᱟ᱾ ᱤᱱᱟᱹ ᱛᱟᱭᱚᱢ ᱱᱚᱣᱟ ᱮᱵᱮᱞ ᱯᱨᱟᱭᱤᱡᱽ, ᱮᱵᱮᱞ ᱯᱨᱟᱭᱤᱡᱽ ᱡᱟᱦᱟᱸ ᱵᱚᱱ ᱞᱟᱹᱭ ᱮᱫᱟ, ᱱᱚᱣᱟ ᱫᱚ ᱱᱚᱨᱣᱮ ᱨᱮᱱ ᱢᱤᱫ ᱯᱨᱚᱛᱤᱵᱷᱟᱫᱷᱚᱨ ᱜᱚᱱᱤᱛᱚᱜᱽᱜᱚ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱱᱮᱭᱤᱞ ᱦᱮᱱᱨᱤᱠ ᱮᱵᱮᱞ, ᱩᱱᱤᱭᱟᱜ ᱧᱩᱛᱩᱢ ᱛᱮᱜᱮ ᱱᱚᱣᱟ ᱮᱵᱮᱞ ᱯᱨᱟᱭᱤᱡᱽ ᱫᱚ ᱧᱩᱛᱩᱢ ᱟᱠᱟᱱᱟ᱾ ᱢᱟᱱᱮ ᱜᱚᱱᱤᱛ ᱵᱤᱜᱽᱜᱟᱱ ᱨᱮ ᱚᱥᱟᱫᱷᱟᱨᱚᱱ ᱠᱨᱤᱛᱤᱛᱛᱚ ᱥᱚᱨᱩᱯ, ᱢᱟᱱᱮ 2003 ᱠᱷᱚᱱᱟᱜ ᱱᱚᱣᱟ ᱫᱚ ᱯᱨᱚᱛᱤ ᱵᱚᱪᱷᱚᱨ ᱱᱚᱣᱟ ᱯᱩᱨᱚᱥᱠᱟᱨ ᱫᱚᱠᱚ ᱮᱢ ᱤᱫᱤᱭᱮᱫᱟ᱾ ᱚᱱᱟ ᱥᱟᱶ ᱥᱟᱶᱛᱮ ᱢᱤᱫ, ᱢᱟᱱᱮ ᱡᱮᱦᱮᱛᱩ ᱱᱩᱭ ᱫᱚ ᱱᱚᱨᱣᱮ ᱵᱟᱥᱤ ᱠᱟᱱᱟᱭ, ᱦᱮᱱᱨᱤᱠ ᱮᱵᱮᱞ, ᱢᱟᱱᱮ ᱱᱩᱭ ᱞᱮᱠᱟᱜᱮ, ᱢᱟᱱᱮ 26 ᱵᱚᱪᱷᱚᱨ ᱵᱚᱭᱮᱥ ᱨᱮ ᱢᱟᱨᱟ ᱡᱟᱣᱟᱜ, ᱢᱟᱱᱮ ᱮᱵᱮᱞ ᱥᱟᱶ ᱯᱨᱟᱭ ᱵᱷᱟᱨᱚᱛ ᱨᱮᱱ ᱜᱚᱱᱤᱛᱚᱜᱽᱜᱚ ᱯᱨᱚᱛᱤᱵᱷᱟᱵᱟᱱ ᱥᱨᱤᱱᱤᱵᱟᱥ ᱨᱟᱢᱟᱱᱩᱡᱚᱱ ᱨᱮᱱᱟᱜ ᱦᱚᱸ ᱛᱩᱞᱚᱱᱟ ᱠᱚᱨᱟᱣ ᱟᱠᱚ᱾ ᱚᱱᱟ ᱛᱮᱜᱮ ᱮᱵᱮᱞᱟᱜ ᱡᱚᱱᱢᱚ 200 ᱵᱚᱪᱷᱚᱨ ᱯᱩᱨᱛᱤ ᱩᱯᱚᱞᱚᱠᱠᱷᱮ, ᱢᱟᱱᱮ 2001 ᱥᱟᱞᱮ, ᱢᱟᱱᱮ 1 ᱥᱟᱞ ᱠᱷᱚᱱ ᱱᱚᱣᱟ ᱯᱩᱨᱚᱥᱠᱟᱨ, ᱥᱚᱨᱤ, ᱱᱚᱣᱟ ᱫᱚ 2001 ᱥᱟᱞᱮ ᱱᱚᱣᱟᱴᱟᱜ ᱞᱟᱭᱤᱱ ᱫᱚ ᱤᱭᱟᱹ ᱫᱚᱦᱚ ᱠᱟᱜ ᱯᱮ, ᱥᱠᱤᱯ ᱠᱟᱜ ᱯᱮ᱾ ᱯᱚᱨᱮᱛᱮ ᱪᱤᱠᱟᱹᱛᱤᱧ ᱞᱟᱹᱭᱟ ᱦᱟᱸᱜ᱾ ᱱᱚᱣᱟ ᱮᱵᱮᱞ ᱯᱨᱟᱭᱤᱡᱽ ᱫᱤᱥᱟᱹ ᱫᱚᱦᱚᱭ ᱯᱮ ᱡᱮ ᱥᱤᱠᱨᱤᱛᱤ ᱥᱚᱨᱩᱯ 2003 ᱠᱷᱚᱱᱟᱜ ᱱᱚᱣᱟ ᱯᱩᱨᱚᱥᱠᱟᱨ ᱫᱚᱠᱚ ᱮᱢ ᱮᱫᱟ᱾ ᱟᱨ ᱱᱚᱣᱟ ᱯᱩᱨᱚᱥᱠᱟᱨ ᱨᱮᱭᱟᱜ ᱯᱩᱨᱚᱥᱠᱟᱨ ᱢᱩᱞᱞᱚ ᱫᱚ ᱠᱟᱱᱟ 750,000 ᱤᱭᱩᱨᱳ᱾ ᱢᱟᱱᱮ 7,50,000 ᱤᱭᱩᱨᱳ ᱱᱚᱣᱟ ᱨᱮᱱᱟᱜ ᱯᱩᱨᱚᱥᱠᱟᱨ ᱢᱩᱞᱞᱚ᱾ ᱤᱱᱟᱹ ᱛᱟᱭᱚᱢ ᱮᱵᱮᱞ ᱯᱨᱟᱭᱤᱡᱽ, ᱱᱚᱣᱟ ᱦᱚᱸ ᱤᱢᱯᱚᱨᱴᱮᱱᱴ ᱜᱮᱭᱟ ᱡᱮ 2024 ᱥᱟᱞ ᱨᱮ ᱮᱵᱮᱞ ᱯᱨᱟᱭᱤᱡᱽ ᱚᱠᱚᱭ ᱧᱟᱢ ᱞᱮᱫᱟ? ᱩᱱ ᱫᱚ ᱦᱩᱭᱩᱜᱼᱟ ᱱᱚᱣᱟ ᱨᱮ ᱢᱟᱭᱠᱮᱞ ᱛᱟᱞᱟᱜᱨᱮᱱᱰ᱾ ᱱᱚᱣᱟ ᱡᱟᱹᱱᱤᱡ ᱯᱚᱨᱤᱠᱠᱷᱟ ᱨᱮ ᱦᱮᱡ ᱵᱟᱲᱟ ᱟᱠᱟᱱᱟ᱾ ᱱᱚᱣᱟ ᱞᱟᱦᱟ ᱡᱟᱦᱟᱸ ᱯᱚᱨᱤᱠᱠᱷᱟ ᱠᱚ ᱦᱩᱭ ᱠᱟᱱᱟ ᱟᱨᱠᱤ 24 ᱵᱷᱤᱛᱤᱨ ᱨᱮᱜᱮ᱾ ᱱᱩᱭ ᱫᱚ ᱯᱷᱨᱮᱧᱪ ᱢᱮᱛᱷᱮᱢᱮᱴᱤᱥᱤᱭᱟᱱ ᱠᱟᱱᱟᱭ᱾ ᱱᱩᱭ ᱢᱟᱭᱠᱮᱞ ᱛᱟᱞᱟᱜᱨᱮᱱᱰ 2024 ᱥᱟᱞ ᱨᱮ ᱮᱵᱮᱞ ᱯᱨᱟᱭᱤᱡᱽ ᱮ ᱧᱟᱢ ᱟᱠᱟᱫᱟ᱾ ᱚᱱᱟ ᱞᱟᱦᱟ 2023 ᱥᱟᱞ ᱨᱮ ᱮᱵᱮᱞ ᱯᱨᱟᱭᱤᱡᱽ ᱡᱟᱦᱟᱸᱭ ᱧᱟᱢ ᱟᱠᱟᱫᱟ, ᱩᱱᱤ ᱫᱚ ᱦᱩᱭᱩᱜ ᱠᱟᱱᱟ ᱞᱩᱭᱤᱥ ᱠᱟᱯᱷᱮᱨᱮᱞᱤ᱾ ᱞᱩᱭᱤᱥ ᱠᱟᱯᱷᱮᱨᱮᱞᱤ ᱟᱨᱡᱮᱱᱴᱤᱱᱟ ᱟᱢᱮᱨᱤᱠᱟᱱ ᱢᱮᱛᱷᱮᱢᱮᱴᱤᱥᱤᱭᱟᱱ ᱠᱟᱱᱟᱭ᱾ ᱴᱷᱤᱠ ᱟᱪᱷᱮ, ᱵᱩᱠᱟᱨ ᱯᱨᱟᱭᱤᱡᱽ, ᱢᱮᱱ ᱵᱩᱠᱟᱨ ᱯᱨᱟᱭᱤᱡᱽ, ᱤᱱᱴᱟᱨᱱᱮᱥᱱᱟᱞ ᱵᱩᱠᱟᱨ ᱯᱨᱟᱭᱤᱡᱽ, ᱮᱵᱮᱞ ᱯᱨᱟᱭᱤᱡᱽ, ᱱᱚᱣᱟ ᱠᱚ ᱤᱫᱤ ᱠᱟᱛᱮ ᱢᱟᱱᱮ ᱠᱤᱪᱷᱩ ᱦᱚᱞᱮᱣ ᱱᱚᱞᱮᱡᱽ ᱫᱚᱦᱚᱭ ᱯᱮ᱾ ᱟᱨ ᱱᱚᱣᱟ ᱠᱚ ᱠᱷᱚᱱ ᱦᱚᱸ ᱠᱚᱥᱪᱮᱱ ᱦᱤᱡᱩᱜ ᱠᱟᱱᱟ, ᱱᱚᱣᱟ ᱠᱚᱦᱚᱸ ᱵᱟᱲᱟᱭ ᱫᱚᱦᱚ ᱠᱟᱜ ᱯᱮ᱾ ᱟᱨ ᱯᱟᱲᱦᱟᱜ ᱯᱮ ᱚᱱᱠᱟ ᱞᱮᱠᱟ᱾ ᱴᱷᱤᱠ ᱟᱪᱷᱮ, ᱵᱩᱠᱟᱨ ᱯᱨᱟᱭᱤᱡᱽ ᱦᱩᱭᱱᱟ, ᱮᱵᱮᱞ ᱯᱨᱟᱭᱤᱡᱽ ᱦᱩᱭᱱᱟ᱾ ᱱᱤᱛ ᱫᱚ ᱟᱵᱚ ᱵᱷᱟᱨᱚᱛ ᱨᱮᱭᱟᱜ ᱠᱤᱪᱷᱩ ᱡᱟᱛᱤᱭᱚ ᱯᱩᱨᱚᱥᱠᱟᱨ ᱠᱚᱵᱚᱱ ᱧᱮᱞ ᱞᱮᱜᱮ᱾ ᱱᱚᱣᱟ ᱠᱚᱨᱮ ᱦᱚᱸ ᱠᱷᱚᱱ ᱦᱚᱸ ᱠᱚᱥᱪᱮᱱ ᱠᱚᱠᱚ ᱮᱢ ᱜᱮᱭᱟ᱾ ᱛᱚ ᱱᱚᱣᱟ ᱠᱚᱵᱚᱱ ᱧᱮᱞ ᱫᱚᱦᱚ ᱞᱮᱜᱮ᱾ ᱟᱵᱚ ᱵᱷᱟᱨᱚᱛ ᱨᱮᱱᱟᱜ ᱡᱟᱛᱤᱭᱚ ᱯᱩᱨᱚᱥᱠᱟᱨ ᱯᱳᱭᱞᱳ ᱛᱮ ᱡᱟᱦᱟᱸ ᱵᱟᱝ ᱞᱟᱹᱭ ᱞᱮᱠᱷᱟᱱ ᱦᱚᱭᱛᱳ ᱵᱟᱝ ᱜᱟᱱᱚᱜᱼᱟ, ᱵᱷᱟᱨᱚᱛ ᱨᱚᱛᱱᱚ᱾ ᱱᱚᱣᱟ ᱵᱷᱟᱨᱚᱛ ᱨᱚᱛᱱᱚ ᱫᱚ ᱵᱷᱟᱨᱚᱛ ᱨᱮᱭᱟᱜ ᱥᱚᱨᱵᱳᱪᱪᱚ ᱚᱥᱟᱢᱚᱨᱤᱠ ᱥᱚᱢᱢᱟᱱ ᱠᱟᱱᱟ᱾ ᱚᱥᱟᱫᱷᱟᱨᱚᱱ ᱡᱚᱱᱚᱥᱮᱵᱟ, ᱥᱤᱞᱯᱚᱠᱚᱞᱟ, ᱥᱟᱦᱤᱛᱛᱚ, ᱵᱤᱜᱽᱜᱟᱱ ᱱᱚᱝᱠᱟᱱᱟᱜ ᱵᱤᱵᱷᱟᱜᱽ ᱨᱮ ᱢᱟᱱᱮ ᱵᱤᱨᱚᱞᱛᱚᱢᱚ ᱠᱨᱤᱛᱤᱛᱛᱚ ᱞᱟᱹᱜᱤᱫ ᱛᱮ ᱟᱨᱠᱤ, ᱢᱟᱱᱮ ᱮᱢᱚᱱ ᱠᱟᱹᱢᱤ ᱠᱟᱹᱢᱤ ᱦᱩᱭᱩᱜᱼᱟ ᱡᱟᱦᱟᱸᱭ ᱫᱚ ᱦᱚᱭᱛᱳ ᱯᱩᱨᱟᱹ ᱵᱷᱟᱨᱚᱛ ᱵᱚᱨᱥᱚ ᱨᱮ ᱢᱤᱫ ᱦᱚᱲ ᱜᱮ ᱠᱟᱹᱢᱤ ᱠᱟᱫᱟᱭ ᱱᱚᱝᱠᱟᱱᱟᱜ ᱟᱨᱠᱤ ᱠᱟᱹᱢᱤ, ᱩᱱᱤ ᱵᱮᱜᱚᱨ ᱚᱱᱟ ᱥᱮᱨᱢᱟ ᱥᱮ ᱚᱱᱟ ᱤᱭᱟᱹ ᱨᱮ ᱚᱠᱚᱭ ᱦᱚᱸ ᱵᱟᱠᱚ ᱠᱟᱹᱢᱤ ᱠᱟᱫᱟ᱾ ᱱᱚᱝᱠᱟᱱ ᱠᱚ ᱦᱚᱲ ᱜᱮ ᱱᱚᱣᱟ ᱵᱷᱟᱨᱚᱛ ᱨᱚᱛᱱᱚ ᱥᱤᱨᱯᱟᱹ ᱫᱚᱠᱚ ᱮᱢᱟ ᱠᱚᱣᱟ᱾ ᱱᱚᱣᱟ ᱵᱷᱟᱨᱚᱛ ᱨᱚᱛᱱᱚ ᱥᱤᱨᱯᱟᱹ 1954 ᱥᱟᱞ ᱠᱷᱚᱱ ᱮᱢ ᱮᱛᱚᱦᱚᱵ ᱟᱠᱟᱱᱟ᱾ ᱛᱟᱦᱚᱞᱮ ᱵᱷᱟᱨᱚᱛ ᱨᱮᱱᱟᱜ ᱥᱚᱨᱵᱳচ্ᱪ ᱚᱥᱟᱢᱚᱨᱤᱠ ᱥᱚᱱᱢᱟᱱ ᱵᱷᱟᱨᱚᱛ ᱨᱚᱛᱱᱚ, ᱫᱤᱥᱟᱹ ᱫᱚᱦᱚᱭ ᱯᱮ, 1954 ᱥᱟᱞ ᱠᱷᱚᱱ ᱮᱢ ᱮᱛᱚᱦᱚᱵ ᱟᱠᱟᱱᱟ᱾ ᱛᱟᱨᱯᱚᱨ ᱢᱟᱱᱮ 2011 ᱥᱟᱞ ᱨᱮ ᱵᱷᱟᱨᱚᱛ ᱥᱚᱨᱠᱟᱨ ᱡᱳᱜᱽᱜᱚᱛᱟ ᱱᱤᱨᱱᱟᱭᱚᱠ ᱥᱚᱨᱛᱚ ᱠᱤᱪᱷᱩ ᱯᱟᱞᱴᱟᱣ ᱠᱟᱛᱮ ᱟᱨᱠᱤ ᱱᱩᱠᱩ ᱟᱨᱠᱤ ᱥᱤᱞᱮᱠᱥᱚᱱ ᱞᱟᱹᱜᱤᱫ ᱢᱟᱱᱮ ᱱᱚᱣᱟ ᱡᱟᱦᱟᱸ ᱵᱤᱵᱷᱟᱜᱽ ᱠᱚᱧ ᱞᱟᱹᱭ ᱠᱮᱫᱟ, ᱡᱚᱱᱚᱥᱮᱵᱟ, ᱥᱤᱞᱯᱚ ᱠᱚᱞᱟ, ᱥᱟᱦᱤᱛᱛᱚ, ᱵᱤᱜᱽᱜᱟᱱ, ᱱᱚᱝᱠᱟᱱᱟᱜ ᱟᱨᱠᱤ ᱥᱟᱛᱟᱢ ᱠᱚᱨᱮ, ᱚᱱᱟ ᱠᱚ ᱦᱚᱸ ᱠᱟᱹᱴᱤᱡ ᱯᱚᱨᱤᱵᱚᱨᱛᱚᱱ ᱠᱮᱫᱟ ᱠᱚ 2011 ᱥᱟᱞ ᱨᱮᱫᱚ᱾ ᱠᱤᱪᱷᱩ ᱧᱮᱞ ᱠᱮᱫᱟ ᱠᱚ ᱡᱮ ᱠᱷᱮᱞᱣᱟᱲ ᱠᱚᱦᱚᱸ ᱱᱚᱝᱠᱟᱱᱟᱜ ᱥᱤᱨᱯᱟᱹ ᱮᱢ ᱫᱟᱲᱮᱭᱟᱠᱚ ᱠᱷᱟᱱ ᱥᱮ ᱮᱢᱟ ᱠᱚ ᱠᱷᱟᱱ ᱵᱷᱟᱞᱮ ᱦᱩᱭᱩᱜᱼᱟ᱾ ᱚᱱᱟ ᱞᱮᱠᱟᱛᱮ ᱠᱤᱪᱷᱩ ᱥᱚᱨᱛᱚ ᱯᱚᱨᱤᱵᱚᱨᱛᱚᱱ ᱠᱟᱛᱮ ᱩᱱᱠᱩ ᱠᱚᱦᱚᱸ ᱠᱚ ᱤᱱᱠᱞᱩᱰ ᱠᱮᱫ ᱠᱚᱣᱟ 2011 ᱥᱟᱞ ᱨᱮ ᱱᱚᱣᱟ ᱤᱭᱟᱹ ᱟᱹᱜᱩ ᱠᱟᱛᱮ, ᱢᱟᱱᱮ ᱠᱷᱮᱞᱣᱟᱲ ᱠᱚ ᱞᱟᱹᱜᱤᱫ ᱦᱚᱸ ᱱᱚᱣᱟ ᱥᱤᱨᱯᱟᱹ ᱮᱢ ᱨᱮᱱᱟᱜ ᱢᱤᱫᱴᱮᱱ ᱵᱚᱱᱫᱮᱡ ᱛᱟᱦᱮᱸᱭᱮᱱᱟ ᱥᱮ ᱵᱮᱵᱚᱥᱛᱷᱟ ᱠᱮᱫᱟ ᱠᱚ᱾ ᱟᱨ ᱱᱚᱣᱟ ᱵᱷᱟᱨᱚᱛ ᱨᱚᱛᱱᱚ ᱯᱩᱨᱚᱥᱠᱟᱨ ᱥᱮ ᱥᱤᱨᱯᱟᱹ, ᱱᱚᱣᱟ ᱫᱚ 1954 ᱥᱟᱞ ᱠᱷᱚᱱ ᱮᱢ ᱮᱛᱚᱦᱚᱵ ᱟᱠᱟᱱᱟ᱾ ᱩᱱ ᱚᱠᱛᱚ ᱡᱟᱦᱟᱸᱭ ᱯᱮ ᱦᱚᱲ ᱧᱟᱢ ᱞᱮᱫᱟ ᱠᱚ, ᱩᱱᱠᱩ ᱫᱚᱠᱚ ᱦᱩᱭᱩᱜ ᱠᱟᱱᱟ ᱥᱤ ᱵᱷᱤ ᱨᱟᱢᱚᱱ, ᱥᱚᱨᱵᱚᱯᱚᱞᱞᱤ ᱨᱟᱫᱷᱟᱠᱨᱤᱥᱱᱚᱱ, ᱪᱚᱠᱨᱚᱵᱚᱨᱛᱤ ᱨᱟᱡᱟ ᱜᱳᱯᱟᱞᱪᱟᱨᱤ᱾ ᱥᱟᱱᱟᱢ ᱠᱚᱯᱮ ᱵᱟᱲᱟᱭᱟ ᱱᱩᱠᱩᱣᱟᱜ ᱚᱵᱚᱫᱟᱱ ᱚᱠᱟ ᱞᱮᱠᱟ ᱟᱨᱠᱤ ᱵᱷᱟᱨᱚᱛ ᱫᱤᱥᱚᱢ ᱨᱮᱱᱟᱜ ᱤᱭᱟᱹᱨᱮ᱾ ᱡᱟᱨ ᱡᱚᱱᱱᱮ ᱩᱱᱠᱩ ᱯᱳᱭᱞᱳ ᱥᱮᱨᱢᱟ ᱢᱮᱱᱫᱚ 1954 ᱥᱟᱞ ᱨᱮᱜᱮ ᱱᱩᱠᱩ ᱠᱚ ᱢᱟᱱᱮ ᱵᱷᱟᱨᱚᱛ ᱨᱚᱛᱱᱚ ᱯᱩᱨᱚᱥᱠᱟᱨ ᱫᱚᱠᱚ ᱮᱢᱟᱫ ᱠᱚ ᱛᱟᱦᱮᱸᱫ᱾ ᱟᱨ ᱢᱤᱫᱴᱮᱱ ᱡᱤᱱᱤᱥ ᱱᱚᱰᱮ ᱵᱟᱲᱟᱭ ᱫᱚᱦᱚ ᱞᱟᱹᱠ ᱠᱟᱱ ᱛᱟᱯᱮᱭᱟ, ᱡᱮ ᱯᱳᱭᱞᱳ ᱛᱮ ᱡᱚᱠᱷᱚᱱ 1954 ᱥᱟᱞ ᱠᱷᱚᱱ ᱮᱢ ᱫᱟᱠᱚ ᱵᱷᱟᱨᱚᱛ ᱨᱚᱛᱱᱚ ᱯᱩᱨᱚᱥᱠᱟᱨ, ᱩᱱ ᱫᱚ ᱢᱟᱱᱮ ᱢᱚᱨᱚᱱᱳত্তর ᱯᱩᱨᱚᱥᱠᱟᱨ ᱫᱚ ᱵᱟᱠᱚ ᱮᱢᱮᱫ ᱛᱟᱦᱮᱸᱫ, ᱢᱚᱨᱚᱱᱳত্তর ᱵᱷᱟᱨᱚᱛ ᱨᱚᱛᱱᱚ ᱯᱩᱨᱚᱥᱠᱟᱨ ᱠᱚ᱾ ᱟᱨ 1966 ᱥᱟᱞ ᱠᱷᱚᱱ ᱱᱚᱣᱟ ᱫᱚ ᱯᱳᱭᱞᱳ ᱮᱛᱚᱦᱚᱵ ᱟᱠᱟᱱᱟ᱾ ᱢᱮᱱᱫᱚ ᱡᱟᱦᱟᱸᱭ ᱦᱚᱲ ᱚᱱᱠᱟᱱ ᱠᱟᱹᱢᱤ ᱠᱟᱛᱮ ᱜᱮ ᱤᱭᱟᱹᱜ ᱟᱭ, ᱜᱩᱨᱩᱜ ᱟᱭ ᱥᱮ ᱜᱩᱡᱩᱜ ᱟᱭ, ᱩᱱᱤ ᱫᱚ ᱯᱚᱨᱮᱛᱮ ᱨᱮᱦᱚᱸ ᱠᱚ ᱢᱟᱱᱮ ᱟᱭᱟᱜ ᱥᱚᱱᱢᱟᱱ ᱥᱩᱪᱚᱠ ᱵᱟ ᱥᱚᱱᱢᱟᱱ ᱞᱟᱹᱜᱤᱫ ᱛᱮ, ᱥᱟᱨᱦᱟᱣ ᱞᱟᱹᱜᱤᱫ ᱛᱮ ᱩᱱᱤ ᱫᱚ ᱯᱚᱨᱮ ᱛᱮᱦᱚᱸ ᱵᱷᱟᱨᱚᱛ ᱨᱚᱛᱱᱚ ᱮᱢ ᱨᱮᱱᱟᱜ ᱵᱮᱵᱚᱥᱛᱷᱟ ᱛᱮ ᱮᱢᱟ ᱠᱚ ᱩᱱᱤ ᱧᱩᱛᱩᱢ ᱛᱮ ᱟᱨᱠᱤ, ᱡᱟᱦᱟᱸᱭ ᱦᱚᱲ ᱚᱱᱠᱟ ᱠᱟᱹᱢᱤ ᱠᱟᱜᱼᱟ᱾ ᱴᱷᱤᱠ ᱜᱮᱭᱟ᱾ ᱤᱱᱟᱹ ᱛᱟᱭᱚᱢ ᱢᱟᱱᱮ ᱡᱟᱦᱟᱸᱧ ᱞᱟᱹᱭ ᱠᱮᱫ, ᱯᱨᱚᱛᱷᱚᱢ ᱠᱨᱤᱲᱟᱵᱤᱫ ᱟᱨ ᱵᱟᱝ ᱥᱚᱨᱵᱚᱥᱨᱮᱥᱴᱷᱚ, ᱢᱟᱱᱮ ᱥᱚᱨᱵᱚᱠᱚᱱᱤᱥᱴᱷᱚ ᱵᱷᱟᱨᱚᱛ ᱨᱚᱛᱱᱚ ᱯᱩᱨᱚᱥᱠᱟᱨ ᱯᱨᱟᱯᱚᱠ ᱥᱚᱪᱤᱱ ᱴᱮᱱᱰᱩᱞᱠᱟᱨ᱾ ᱥᱚᱪᱤᱱ ᱴᱮᱱᱰᱩᱞᱠᱟᱨ ᱫᱚ 2014 ᱥᱟᱞ ᱨᱮ ᱱᱩᱭ ᱢᱟᱱᱮ ᱵᱷᱟᱨᱚᱛ ᱨᱚᱛᱱᱚ ᱯᱩᱨᱚᱥᱠᱟᱨ ᱠᱚ ᱧᱟᱢ ᱞᱮᱫᱟ᱾ ᱟᱨ ᱮᱠᱷᱚᱱᱳ ᱯᱚᱨᱡᱚᱱᱛᱚ ᱟᱵᱚ ᱵᱷᱟᱨᱚᱛ ᱵᱚᱨᱥᱚ ᱛᱮ ᱡᱚᱛᱚ ᱠᱷᱚᱱᱟᱜ ᱠᱚᱢ ᱵᱚᱭᱚᱥ ᱠᱚ ᱱᱩᱭ ᱵᱷᱟᱨᱚᱛ ᱨᱚᱛᱱᱚ ᱯᱨᱟᱯᱚᱠ ᱫᱚ ᱦᱩᱭᱩᱜ ᱠᱟᱱᱟ ᱥᱚᱪᱤᱱ ᱴᱮᱱᱰᱩᱞᱠᱟᱨ᱾ ᱵᱟᱲᱟᱭ ᱜᱮᱭᱟᱵᱚᱱ ᱡᱟᱦᱟᱸᱭ ᱠᱚ ᱩᱱᱤᱭᱟᱜ ᱠᱷᱮᱞ ᱠᱚᱵᱚᱱ ᱧᱮᱞ ᱟᱠᱟᱫᱟ, ᱵᱷᱟᱨᱚᱛᱤᱭᱚ ᱴᱤᱢ ᱵᱟ ᱵᱷᱟᱨᱚᱛ ᱫᱤᱥᱚᱢ ᱨᱮᱱᱟᱜ ᱠᱨᱤᱠᱮᱴ ᱤᱭᱟᱹ ᱨᱮ, ᱠᱨᱤᱠᱮᱴ ᱤᱛᱤᱦᱟᱥ ᱨᱮ ᱱᱩᱭᱟᱜ ᱚᱵᱚᱫᱟᱱ ᱚᱠᱟ ᱞᱮᱠᱟ ᱢᱮᱱᱟᱜᱼᱟ, ᱡᱟᱨ ᱡᱚᱱᱱᱮ ᱱᱩᱭ ᱦᱚᱸ ᱵᱷᱟᱨᱚᱛ ᱨᱚᱛᱱᱚ ᱥᱤᱨᱯᱟᱹ ᱥᱮ ᱥᱚᱢᱢᱟᱱ ᱮᱢ ᱠᱟᱛᱮ ᱠᱚ ᱥᱟᱨᱦᱟᱣ ᱟᱠᱟᱫᱮᱭᱟ᱾ ᱴᱷᱤᱠ ᱜᱮᱭᱟ, ᱵᱷᱟᱨᱚᱛ ᱨᱚᱛᱱᱚ ᱤᱫᱤ ᱠᱟᱛᱮ ᱠᱷᱩᱵ ᱵᱮᱥᱤ ᱵᱟᱹᱧ ᱟᱞᱳᱪᱚᱱᱟᱭᱟ, ᱠᱚᱢ ᱵᱮᱥᱤ ᱥᱟᱱᱟᱢ ᱜᱮᱵᱚᱱ ᱵᱟᱲᱟᱭ ᱜᱮᱭᱟ, ᱯᱟᱞᱮ ᱱᱚᱣᱟ ᱫᱚ ᱟᱵᱚ ᱵᱷᱟᱨᱚᱛ ᱨᱮᱱᱟᱜ ᱡᱟᱹᱛᱤᱭᱚ ᱯᱩᱨᱚᱥᱠᱟᱨ ᱠᱟᱱᱟ, ᱵᱮᱥᱤ ᱵᱟᱹᱧ ᱤᱭᱟᱹᱭᱟ᱾ ᱛᱚ 2024 ᱥᱟᱞ ᱨᱮ ᱵᱷᱟᱨᱚᱛ ᱨᱚᱛᱱᱚ ᱯᱩᱨᱚᱥᱠᱟᱨ ᱮᱢ ᱟᱠᱟᱱᱟ᱾ ᱛᱚ ᱚᱱᱟᱨᱮ ᱢᱚᱬᱮ ᱦᱚᱲ ᱵᱷᱟᱨᱚᱛ ᱨᱚᱛᱱᱚ ᱯᱩᱨᱚᱥᱠᱟᱨ ᱠᱚ ᱮᱢ ᱟᱠᱟᱫ ᱠᱚᱣᱟ᱾ ᱩᱱᱠᱩ ᱠᱚ ᱢᱩᱫᱽᱨᱮ ᱫᱤᱥᱟᱹ ᱫᱚᱦᱚᱭ ᱯᱮ, ᱠᱚᱨᱯᱩᱨᱤ ᱴᱷᱟᱠᱩᱨ, ᱞᱟᱞᱠᱨᱤᱥᱱᱚ ᱟᱫᱵᱟᱱᱤ, ᱪᱳᱣᱫᱷᱩᱨᱤ ᱪᱚᱨᱚᱱ ᱥᱤᱝ, ᱮᱢ ᱮᱥ ᱥᱟᱢᱤᱱᱟᱛᱷᱚᱱ, ᱯᱤ ᱵᱷᱤ ᱱᱚᱨᱚᱥᱤᱢᱦᱟ ᱨᱟᱣ, ᱱᱩᱠᱩ ᱢᱚᱬᱮ ᱦᱚᱲ 2024 ᱥᱟᱞ ᱨᱮ ᱥᱤᱨᱯᱟᱹ ᱫᱚᱠᱚ ᱧᱟᱢ ᱟᱠᱟᱫᱟ᱾ ᱱᱩᱠᱩ ᱥᱟᱱᱟᱢ ᱦᱚᱲ ᱜᱮ ᱠᱳᱱᱳ ᱱᱟ ᱠᱳᱱᱳ ᱯᱷᱤᱞᱰ ᱨᱮ, ᱠᱳᱱᱳ ᱱᱟ ᱠᱳᱱᱳ ᱤᱭᱟᱹ ᱨᱮᱱ, ᱢᱟᱱᱮ ᱚᱱᱠᱟ ᱧᱩᱢ ᱧᱟᱢ ᱦᱚᱲ ᱠᱟᱱ ᱜᱮᱭᱟ ᱠᱚ᱾ ᱱᱚᱨᱚᱥᱤᱢᱦᱟ ᱨᱟᱣ ᱫᱚ ᱡᱮᱢᱚᱱ, ᱯᱤ ᱵᱷᱤ ᱱᱚᱨᱚᱥᱤᱢᱦᱟ ᱨᱟᱣ, ᱩᱱᱤ ᱫᱚ ᱱᱚᱵᱚᱢ ᱯᱨᱚᱫᱷᱟᱱ ᱢᱚᱱᱛᱨᱤ ᱛᱟᱦᱮᱸ ᱠᱟᱱᱟ ᱟᱵᱚ ᱵᱷᱟᱨᱚᱛ ᱫᱤᱥᱚᱢ ᱨᱮᱱ ᱜᱮ, ᱯᱨᱟᱠᱛᱚᱱ ᱯᱨᱚᱫᱷᱟᱱ ᱢᱚᱱᱛᱨᱤ᱾ ᱠᱚᱨᱯᱩᱨᱤ ᱴᱷᱟᱠᱩᱨ ᱦᱚᱸ, ᱠᱚᱨᱯᱩᱨᱤ ᱴᱷᱟᱠᱩᱨ ᱫᱚ ᱵᱤᱦᱟᱨ ᱨᱮᱱ 11ᱛᱚᱢᱚ ᱢᱩᱠᱠᱷᱚᱢᱚᱱᱛᱨᱤ ᱠᱟᱱᱟᱭ ᱠᱚᱨᱯᱩᱨᱤ ᱴᱷᱟᱠᱩᱨ᱾ ᱤᱱᱟᱹ ᱛᱟᱭᱚᱢ ᱞᱟᱞᱠᱨᱤᱥᱱᱚ ᱟᱰᱵᱟᱱᱤ ᱦᱚᱸ, ᱥᱚᱯᱛᱚᱢ ᱟᱨᱠᱤ ᱰᱮᱯᱩᱴᱤ ᱯᱨᱚᱫᱷᱟᱱ ᱢᱚᱱᱛᱨᱤ ᱛᱟᱦᱮᱸ ᱠᱟᱱᱟ, ᱩᱯᱚ ᱯᱨᱚᱫᱷᱟᱱ ᱢᱚᱱᱛᱨᱤ ᱞᱮᱠᱟᱛᱮ ᱟᱹᱰᱤ ᱞᱟᱦᱟ ᱜᱮ᱾ ᱤᱱᱟᱹ ᱛᱟᱭᱚᱢ ᱪᱳᱣᱫᱷᱩᱨᱤ ᱪᱚᱨᱚᱱ ᱥᱤᱝ, ᱩᱱᱤ ᱫᱚ ᱯᱚᱧᱪᱚᱢ ᱯᱨᱚᱫᱷᱟᱱ ᱢᱚᱱᱛᱨᱤ ᱛᱟᱦᱮᱸ ᱠᱟᱱᱟ ᱪᱳᱣᱫᱷᱩᱨᱤ ᱪᱚᱨᱚᱱ ᱥᱤᱝ᱾ ᱱᱩᱠᱩ ᱦᱚᱸ᱾ ᱟᱨ ᱡᱟᱦᱟᱸ ᱮᱢ ᱮᱥ ᱥᱟᱢᱤᱱᱟᱛᱷᱚᱱ ᱞᱟᱹᱭ ᱠᱮᱫᱟ, ᱩᱱᱤ ᱫᱚ ᱟᱵᱚ ᱵᱷᱟᱨᱚᱛᱤᱭᱚ ᱥᱚᱵᱩᱡ ᱵᱤᱯᱞᱚᱵ ᱨᱮᱱ ᱡᱚᱱᱚᱠ᱾ ᱱᱩᱠᱩ ᱥᱚᱵᱩᱡ ᱵᱤᱯᱞᱚᱵ, ᱢᱟᱱᱮ ᱮᱢ ᱮᱥ ᱥᱟᱢᱤᱱᱟᱛᱷᱚᱱ ᱦᱚᱸ ᱱᱚᱣᱟ ᱥᱤᱨᱯᱟᱹ ᱫᱚᱭ ᱧᱟᱢ ᱟᱠᱟᱫᱟ᱾ ᱢᱟᱱᱮ ᱢᱳᱴ ᱢᱚᱬᱮ ᱦᱚᱲ᱾ ᱫᱤᱥᱟᱹ ᱫᱚᱦᱚ ᱠᱚᱯᱮ, ᱡᱮᱠᱳᱱᱳ ᱥᱚᱢᱚᱭ ᱯᱚᱨᱤᱠᱠᱷᱟ ᱨᱮ ᱦᱮᱡ ᱨᱮᱱᱟᱜ ᱥᱚᱢᱵᱷᱚᱵᱚᱱᱟ ᱛᱟᱦᱮᱱᱟ᱾ ᱜᱚᱝᱠᱮ, ᱴᱷᱤᱠ ᱟᱪᱷᱮ᱾ ᱮᱦᱚᱵ ᱨᱮ ᱡᱟᱦᱟᱸ ᱯᱮ ᱦᱚᱲ ᱠᱚ ᱧᱟᱢ ᱠᱟᱫᱟ, ᱚᱱᱟ ᱨᱮᱱᱟᱜ ᱯᱷᱤᱞᱰ ᱴᱟᱜ ᱞᱟᱹᱭ ᱞᱮᱠᱷᱟᱡ ᱜᱟᱱ ᱠᱚᱜ ᱠᱮᱭᱟ ᱠᱟᱹᱴᱤᱡ᱾ ᱱᱩᱠᱩ ᱡᱟᱦᱟᱸᱭ ᱤᱭᱟᱹ ᱠᱚ ᱧᱟᱢ ᱟᱠᱟᱫᱟ, ᱠᱚᱨᱯᱩᱨᱤ ᱴᱷᱟᱠᱩᱨ, ᱢᱟᱱᱮ ᱵᱟᱵᱟ, ᱮᱦᱚᱵ ᱥᱤ ᱵᱷᱤ ᱨᱚᱢᱚᱱ, ᱥᱚᱨᱵᱚᱯᱚᱞᱞᱤ ᱨᱟᱫᱷᱟᱠᱨᱤᱥᱱᱚ ᱟᱨ ᱪᱚᱠᱨᱚᱵᱚᱨᱛᱤ ᱨᱟᱡᱟᱜᱳᱯᱟᱞᱟᱪᱟᱨᱤ᱾ ᱵᱟ, ᱯᱷᱤᱞᱰ ᱵᱚᱞᱛᱮ ᱪᱮᱫ ᱞᱮᱠᱟ? ᱢᱟᱱᱮ ᱤᱧ ᱵᱟᱹᱧ ᱵᱩᱡᱽ ᱫᱟᱲᱮᱭᱟᱫᱟ᱾ ᱟᱫᱚ ᱱᱩᱠᱩ ᱪᱮᱫ ᱠᱚ ᱤᱭᱟᱹ ᱠᱚ ᱛᱟᱦᱮᱸ ᱠᱟᱱᱟ ᱥᱮ ᱪᱮᱫ ᱞᱮᱠᱟ ᱱᱚᱣᱟ ᱨᱮᱱᱟᱜ ᱯᱷᱤᱞᱰ? ᱦᱮᱸ, ᱟᱨᱠᱤ᱾ ᱦᱮᱸ, ᱡᱮᱢᱚᱱ ᱥᱤ ᱵᱷᱤ ᱨᱚᱢᱚᱱ ᱫᱚ ᱨᱚᱢᱚᱱ ᱤᱯᱷᱮᱠᱴ ᱵᱚᱞᱮ ᱢᱤᱫᱴᱤᱡ ᱡᱤᱱᱤᱥ ᱮ ᱟᱵᱤᱥᱠᱟᱨ ᱞᱮᱫ ᱛᱮ ᱵᱷᱟᱨᱚᱛ ᱨᱚᱛᱱᱚ, ᱥᱚᱢᱵᱷᱚᱵᱚᱛᱚ᱾ ᱦᱮᱸ, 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 ᱦᱮᱸ᱾ ᱱᱚᱣᱟ ᱡᱤᱱᱤᱥ, ᱦᱮᱸ, ᱴᱷᱤᱠ᱾ ᱱᱚᱣᱟ ᱫᱚ ᱥᱤ ᱵᱷᱤ ᱨᱚᱢᱚᱱ, ᱦᱮᱸ, ᱥᱤ ᱵᱷᱤ ᱨᱚᱢᱚᱱ, ᱩᱱᱤ ᱫᱚ ᱚᱱᱟ ᱨᱚᱢᱚᱱ ᱤᱯᱷᱮᱠᱴ ᱟᱵᱤᱥᱠᱟᱨ ᱠᱷᱟᱹᱛᱤᱨ ᱛᱮ ᱩᱱ ᱥᱚᱢᱚᱭ ᱨᱮ ᱤᱭᱟᱹ ᱫᱚᱠᱚ ᱮᱢᱟᱫᱮ ᱛᱟᱦᱮᱸᱫ, ᱢᱟᱱᱮ ᱵᱷᱟᱨᱚᱛ ᱨᱚᱛᱱᱚ ᱯᱩᱨᱚᱥᱠᱟᱨ ᱫᱚᱭ ᱧᱟᱢ ᱞᱮᱫᱟ᱾ ᱟᱨ ᱥᱚᱨᱵᱚᱯᱚᱞᱞᱤ ᱨᱟᱫᱷᱟᱠᱨᱤᱥᱱᱚ ᱦᱚᱸ, ᱩᱱᱤ ᱦᱚᱸ ᱢᱤᱫ ᱥᱚᱱᱟᱢᱫᱷᱚᱱᱭᱚ ᱟᱨᱠᱤ ᱩᱱ ᱥᱚᱢᱚᱭ ᱨᱮᱱ ᱢᱟᱱᱮ ᱩᱯᱚᱨᱟᱥᱴᱨᱚᱯᱚᱛᱤ, ᱱᱩᱭ ᱦᱚᱸ ᱟᱵᱚ ᱵᱷᱟᱨᱚᱛ ᱫᱤᱥᱚᱢ ᱥᱟᱹᱫᱷᱤᱱ ᱨᱮ ᱯᱳᱭᱞᱳ ᱡᱮᱦᱮᱛᱩ ᱤᱭᱟᱹ ᱠᱟᱱᱟ ᱥᱮ, 1947 ᱥᱟᱞ, ᱢᱟᱱᱮ ᱵᱷᱟᱨᱚᱛ ᱫᱤᱥᱚᱢ ᱵᱮᱱᱟᱣ ᱨᱮ, ᱜᱚᱴᱷᱚᱱ ᱨᱮ, ᱵᱟ ᱩᱱᱠᱩ ᱠᱚᱣᱟᱜ ᱫᱤᱥ ᱦᱩᱫᱤᱥ ᱪᱟᱞ ᱨᱮ, ᱢᱟᱱᱮ ᱱᱚᱝᱠᱟᱱᱟᱜ ᱥᱮᱠᱴᱚᱨ ᱨᱮ ᱱᱩᱭ ᱨᱟᱫᱷᱟᱠᱨᱤᱥᱱᱚ ᱫᱚᱭ ᱧᱟᱢ ᱞᱮᱫᱟ᱾ ᱴᱷᱤᱠ ᱚᱱᱠᱟ ᱜᱮ ᱪᱚᱠᱨᱚᱵᱚᱨᱛᱤ ᱨᱟᱡᱟ ᱜᱳᱯᱟᱞᱪᱟᱨᱤ ᱦᱚᱸ, ᱩᱱᱤ ᱦᱚᱸ ᱚᱱᱟ ᱤᱭᱟᱹ ᱯᱷᱤᱞᱰ ᱨᱮᱜᱮ, ᱨᱟᱡᱽᱱᱳᱭᱛᱤᱠ ᱯᱷᱤᱞᱰ ᱨᱮᱜᱮ ᱚᱥᱟᱢᱟᱱᱱᱚ ᱚᱵᱚᱫᱟᱱ ᱦᱚᱛᱮᱡ ᱛᱮ ᱪᱚᱠᱨᱚᱵᱚᱨᱛᱤ ᱨᱟᱡᱟ ᱜᱳᱯᱟᱞᱪᱟᱨᱤ ᱫᱚ ᱠᱚ ᱮᱢᱟᱫᱮ ᱛᱟᱦᱮᱸᱫ᱾ ᱟᱨ ᱥᱚᱨᱵᱚᱯᱚᱞᱞᱤ ᱨᱟᱫᱷᱟᱠᱨᱤᱥᱱᱚ ᱦᱚᱸ ᱯᱳᱭᱞᱳ ᱩᱯᱚ ᱨᱟᱥᱴᱨᱚᱯᱚᱛᱤ, ᱚᱱᱟ ᱦᱤᱥᱟᱹᱵ ᱛᱮ ᱩᱱᱤᱭᱟᱜ ᱡᱟᱦᱟᱸ ᱠᱚᱱᱴᱨᱤᱵᱤᱭᱩᱴ ᱟᱵᱚ ᱫᱤᱥᱚᱢ ᱞᱟᱹᱜᱤᱫ ᱛᱮ᱾ ᱟᱨ ᱴᱤᱪᱟᱨᱥ ᱰᱮ ᱦᱚᱸ ᱩᱱᱤᱭᱟᱜ ᱡᱚᱱᱢᱚ, ᱢᱟᱱᱮ, ᱤᱭᱟᱹ ᱠᱟᱱ ᱛᱟᱭᱟ᱾ ᱴᱤᱪᱟᱨᱥ ᱰᱮ ᱦᱚᱸ ᱯᱟᱞᱚᱱᱚᱜᱼᱟ᱾ ᱢᱟᱱᱮ ᱜᱨᱮᱴᱮᱥᱴ ᱟᱨᱠᱤ ᱥᱤᱠᱠᱷᱚᱠ ᱦᱚᱸᱭ ᱛᱟᱦᱮᱸ ᱠᱟᱱᱟ᱾ ᱢᱟᱱᱮ ᱩᱱᱤᱭᱟᱜ ᱮᱱᱮᱢ ᱥᱤᱠᱠᱷᱚᱠᱚᱛᱟ ᱥᱟᱶ ᱥᱟᱶᱛᱮ ᱥᱚᱢᱟᱡᱽ ᱵᱚᱫᱞᱟᱣ ᱨᱮ, ᱥᱚᱢᱟᱡᱽ ᱨᱮᱱᱟᱜ ᱵᱤᱵᱷᱤᱱᱱᱚ ᱟᱨᱠᱤ ᱤᱭᱟᱹᱨᱮ ᱠᱟᱹᱢᱤ ᱮᱢ ᱞᱮᱫᱟ, ᱡᱟᱨ ᱡᱚᱱᱱᱮ ᱚᱥᱟᱢᱟᱱᱱᱚ ᱚᱵᱚᱫᱟᱱ ᱮ ᱫᱚᱦᱚ ᱞᱮᱫ ᱛᱮ ᱱᱩᱭ ᱦᱚᱸ ᱥᱚᱨᱵᱚᱯᱚᱞᱞᱤ ᱨᱟᱫᱷᱟᱠᱨᱤᱥᱱᱚᱱ ᱩᱱ ᱥᱚᱢᱚᱭ ᱤᱭᱟᱹ ᱨᱮ ᱧᱟᱢ ᱞᱮᱫᱟ, ᱵᱷᱟᱨᱚᱛ ᱨᱚᱛᱱᱚ᱾ ᱴᱷᱤᱠ ᱜᱮᱭᱟ, ᱵᱷᱟᱨᱚᱛ ᱨᱚᱛᱱᱚ ᱫᱚ ᱱᱚᱝᱠᱟ ᱜᱮᱵᱚᱱ ᱟᱞᱳᱪᱚᱱᱟᱭᱟ᱾ ᱛᱚ ᱫᱤᱥᱟᱹ ᱫᱚᱦᱚ ᱠᱚᱯᱮ, ᱱᱚᱣᱟ 2024 ᱥᱟᱞ ᱨᱮ ᱡᱟᱦᱟᱸᱭ ᱡᱟᱦᱟᱸᱭ ᱥᱤᱨᱯᱟᱹ ᱠᱚ ᱧᱟᱢ ᱠᱮᱫᱟ, ᱟᱨᱠᱤ ᱵᱷᱟᱨᱚᱛ ᱨᱚᱛᱱᱚ ᱯᱩᱨᱚᱥᱠᱟᱨ, ᱩᱱᱠᱩ ᱠᱚ ᱠᱟᱹᱴᱤᱡ ᱫᱤᱥᱟᱹ ᱫᱚᱦᱚ ᱠᱚᱯᱮ᱾ 24, 23 ᱱᱚᱝᱠᱟ ᱦᱚᱭᱛᱳ ᱫᱤᱥᱟᱹ ᱫᱚᱦᱚ ᱠᱚᱯᱮ, 23 ᱨᱮ ᱡᱩᱫᱤᱭᱳ ᱵᱟᱠᱚ ᱧᱟᱢ ᱟᱠᱟᱫ, ᱚᱱᱟ ᱞᱟᱦᱟ ᱟᱨᱠᱤ ᱡᱟᱦᱟᱸᱭ ᱠᱚ ᱧᱟᱢ ᱟᱠᱟᱫᱟ, ᱩᱱᱠᱩ ᱠᱚ ᱫᱤᱥᱟᱹ ᱫᱚᱦᱚ ᱠᱚᱯᱮ᱾ ᱴᱷᱤᱠ ᱟᱪᱷᱮ, ᱤᱱᱟᱹ ᱛᱟᱭᱚᱢ ᱵᱷᱟᱨᱚᱛ ᱫᱤᱥᱚᱢ ᱨᱮᱱᱟᱜ ᱟᱨ ᱤᱱᱟᱹ ᱛᱟᱭᱚᱢ ᱨᱮᱱᱟᱜ ᱡᱟᱦᱟᱸ ᱟᱨᱚ ᱯᱩᱨᱚᱥᱠᱟᱨ ᱯᱚᱫᱽᱫᱚ ᱵᱤᱵᱷᱩᱥᱚᱱ, ᱢᱟᱱᱮ ᱵᱷᱟᱨᱚᱛ ᱫᱤᱥᱚᱢ ᱨᱮᱱᱟᱜ ᱥᱚᱨᱵᱳᱪᱪᱚ ᱯᱩᱨᱚᱥᱠᱟᱨ ᱫᱚ ᱟᱵᱚ ᱵᱚᱱ ᱵᱟᱲᱟᱭ ᱠᱮᱫᱟ ᱵᱷᱟᱨᱚᱛ ᱨᱚᱛᱱᱚ ᱠᱟᱱᱟ᱾ ᱤᱱᱟᱹ ᱛᱟᱭᱚᱢ ᱱᱚᱣᱟ ᱯᱚᱫᱽᱫᱚ ᱵᱤᱵᱷᱩᱥᱚᱱ ᱦᱚᱸ ᱵᱷᱟᱨᱚᱛ ᱫᱤᱥᱚᱢ ᱨᱮᱱᱟᱜ ᱫᱤᱛᱤᱭᱚ ᱥᱚᱨᱵᱳᱪᱪᱚ ᱚᱥᱟᱢᱚᱨᱤᱠ ᱯᱩᱨᱚᱥᱠᱟᱨ, ᱢᱟᱱᱮ ᱥᱚᱨᱠᱟᱨᱤ ᱠᱟᱡᱽ ᱥᱚᱦᱚ ᱡᱮᱠᱳᱱᱳ ᱠᱷᱮᱛᱨᱮ ᱫᱮᱥᱮᱨ ᱠᱟᱪᱷᱮ ᱚᱥᱟᱫᱷᱟᱨᱚᱱ ᱟᱨ ᱵᱟᱝ ᱫᱨᱤᱥᱴᱟᱱᱛᱚᱢᱩᱞᱚᱠ ᱠᱟᱹᱢᱤ ᱦᱚᱛᱮᱛᱮ ᱱᱩᱠᱩ ᱦᱚᱸ ᱯᱚᱫᱽᱫᱚ ᱵᱤᱵᱷᱩᱥᱚᱱ ᱥᱤᱨᱯᱟᱹ ᱫᱚᱠᱚ ᱮᱢᱟ ᱠᱚ, ᱢᱟᱱᱮ ᱮᱢᱟ ᱠᱚᱣᱟ ᱠᱚ ᱟᱨᱠᱤ, ᱱᱚᱝᱠᱟᱱᱟᱜ ᱡᱟᱦᱟᱸᱭ ᱠᱟᱹᱢᱤᱭᱟ ᱥᱚᱨᱠᱟᱨᱤ ᱠᱟᱡᱽ ᱥᱚᱦᱚ ᱡᱮᱠᱳᱱᱳ ᱠᱷᱮᱛᱨᱚ ᱨᱮ ᱟᱨᱠᱤ᱾ ᱱᱚᱣᱟ ᱦᱚᱸ ᱚᱱᱟ ᱚᱱᱠᱟ ᱞᱮᱠᱟᱜᱮ ᱵᱷᱟᱨᱚᱛ ᱨᱚᱛᱱᱚ ᱞᱮᱠᱟᱜᱮ, ᱢᱟᱱᱮ ᱚᱱᱠᱟᱱᱟᱜ ᱧᱩᱢ ᱧᱟᱢᱟᱱᱟᱜ ᱠᱟᱹᱢᱤ ᱡᱩᱫᱤ ᱡᱟᱦᱟᱸᱭ ᱵᱮᱠᱛᱤ ᱜᱮ ᱠᱚᱨᱟᱣᱟ ᱫᱨᱤᱥᱴᱟᱱᱛᱚᱢᱩᱞᱚᱠ, ᱩᱱᱤ ᱦᱚᱸ ᱯᱚᱫᱽᱫᱚᱵᱷᱩᱥᱚᱱ ᱥᱤᱨᱯᱟᱹ ᱮᱢ ᱨᱮᱱᱟᱜ ᱵᱚᱱᱫᱮᱡ ᱫᱚ ᱢᱮᱱᱟᱜᱼᱟ᱾ ᱱᱚᱣᱟ ᱥᱤᱨᱯᱟᱹ ᱦᱚᱸ 1944, ᱢᱟᱱᱮ 1954 ᱥᱟᱞ ᱠᱷᱚᱱ ᱮᱢ ᱮᱛᱚᱦᱚᱵ ᱟᱠᱟᱱᱟ᱾ ᱴᱷᱤᱠ ᱟᱪᱷᱮ, ᱱᱚᱰᱮ ᱠᱤᱪᱷᱩ ᱴᱟᱭᱯᱤᱝ ᱢᱤᱥᱴᱮᱠ ᱢᱮᱱᱟᱜᱼᱟ, ᱵᱟᱱᱟᱱ ᱠᱚ ᱵᱷᱩᱞ ᱟᱠᱟᱱᱟ ᱦᱟᱸᱜ᱾ ᱱᱚᱣᱟ ᱠᱚ ᱮᱰᱤᱴ ᱠᱟᱜ ᱦᱩᱭᱩᱜᱼᱟ ᱥᱮ ᱯᱟᱲᱦᱟᱣ ᱥᱚᱡᱷᱮ ᱛᱟᱵᱚᱱ ᱯᱮ᱾ 1954 ᱥᱟᱞ ᱨᱮ ᱡᱟᱦᱟᱸᱭ ᱡᱟᱦᱟᱸᱭ ᱯᱳᱭᱞᱳ ᱯᱚᱫᱽᱢᱚ ᱵᱤᱵᱷᱩᱥᱚᱱ ᱠᱚ ᱧᱟᱢ ᱞᱮᱫᱟ, ᱩᱱᱠᱩ ᱠᱚ ᱦᱚᱸ ᱠᱟᱹᱴᱤᱡ ᱫᱤᱥᱟᱹ ᱫᱚᱦᱚ ᱠᱚᱯᱮ᱾ ᱩᱱᱠᱩ ᱠᱚᱣᱟᱜ ᱤᱭᱟᱹ ᱦᱚᱸ ᱦᱮᱡ ᱵᱟᱲᱟᱜ ᱜᱮᱭᱟ ᱯᱚᱨᱤᱠᱠᱷᱟ ᱨᱮ, ᱡᱮ ᱦᱚᱭᱛᱳ ᱱᱩᱠᱩ ᱯᱮ ᱦᱚᱲᱟᱜ ᱧᱩᱛᱩᱢ ᱠᱚ ᱮᱢ ᱠᱮᱫᱟ ᱟᱨ ᱢᱤᱫ ᱦᱚᱲ ᱫᱚ ᱮᱴᱟᱜᱤᱡ ᱠᱚ ᱮᱢ ᱠᱮᱫᱮᱭᱟ᱾ ᱛᱟᱦᱞᱮ ᱱᱚᱝᱠᱟ ᱠᱚᱥᱪᱮᱱ ᱦᱩᱭᱩᱜᱼᱟ ᱡᱮ ᱯᱚᱫᱽᱢᱚ ᱵᱤᱵᱷᱩᱥᱚᱱ ᱯᱩᱨᱚᱥᱠᱟᱨ 1954 ᱥᱟᱞ ᱨᱮ ᱚᱠᱚᱭ ᱵᱟᱭ ᱧᱟᱢ ᱟᱠᱟᱫᱟ? ᱛᱟᱦᱞᱮ ᱱᱩᱠᱩ ᱠᱚ ᱧᱩᱛᱩᱢ ᱠᱚᱯᱮ ᱧᱮᱞ ᱞᱮᱛᱟᱠᱚ ᱠᱷᱟᱱ ᱡᱮ ᱥᱚᱛᱭᱮᱱᱫᱨᱚᱱᱟᱛᱷ ᱵᱳᱥ, ᱱᱚᱱᱫᱚᱞᱟᱞ ᱵᱳᱥ, ᱡᱟᱠᱤᱨ ᱦᱳᱥᱮᱱ, ᱵᱟᱞᱟ ᱥᱟᱦᱮᱵ ᱜᱚᱝᱜᱟᱫᱷᱚᱨ ᱠᱷᱮᱨ, ᱡᱤᱜᱢᱮ ᱫᱚᱨᱡᱤ ᱣᱟᱝᱪᱩᱠ, ᱚᱨᱛᱷᱟᱛ ᱵᱷᱤ ᱠᱮ ᱠᱨᱤᱥᱱᱚ ᱢᱮᱱᱚᱱ, ᱱᱚᱝᱠᱟᱱ ᱠᱚ ᱧᱮᱞ ᱤᱭᱟᱹ ᱫᱚᱦᱚ ᱠᱟᱜ ᱵᱮᱱ᱾ ᱯᱳᱭᱞᱳ ᱛᱮ ᱡᱮᱦᱮᱛᱩ ᱯᱳᱭᱞᱳ ᱱᱩᱠᱩ ᱠᱚᱦᱚᱸ ᱧᱟᱢ ᱟᱠᱟᱫᱟ ᱠᱚ, ᱛᱟᱦᱞᱮ ᱱᱩᱠᱩ ᱠᱚᱣᱟᱜ ᱤᱭᱟᱹ ᱫᱚ ᱮᱠᱮᱵᱟᱨᱮ ᱫᱤᱥᱟᱹ ᱫᱚᱦᱚ ᱞᱟᱹᱠ ᱠᱟᱱᱟ᱾ ᱯᱳᱭᱞᱳ ᱟᱨ ᱢᱩᱪᱟᱹᱫ ᱡᱟᱦᱟᱸ ᱦᱩᱭᱩᱜ ᱠᱟᱱᱟ, ᱥᱮ ᱢᱩᱪᱟᱹᱫ ᱡᱟᱦᱟᱸᱭ ᱠᱚ ᱧᱟᱢ ᱮᱫᱟ, ᱩᱱᱠᱩ ᱠᱚᱫᱚ ᱮᱠᱫᱚᱢ ᱛᱮᱜᱮ ᱫᱤᱥᱟᱹ ᱫᱚᱦᱚ ᱠᱚ ᱦᱩᱭᱩᱜᱼᱟ᱾ ᱟᱨ ᱛᱟᱞᱟ ᱨᱮ ᱡᱟᱦᱟᱸᱭ ᱮᱠᱥᱮᱯᱥᱚᱱᱟᱞ ᱠᱚ ᱛᱟᱦᱮᱱᱟ, ᱩᱱᱠᱩ ᱠᱚᱦᱚᱸ ᱡᱚᱛᱚ ᱫᱚ ᱵᱟᱝ ᱫᱤᱥᱟᱹ ᱠᱚ ᱨᱮᱦᱚᱸ ᱢᱤᱫ ᱵᱟᱨ ᱫᱤᱥᱟᱹ ᱠᱚ ᱞᱮᱠᱷᱟᱱ ᱜᱮ ᱦᱩᱭᱩᱜᱼᱟ, ᱡᱟᱦᱟᱸ ᱞᱮᱠᱟ ᱮᱠᱥᱮᱯᱥᱚᱱᱟᱞ ᱤᱭᱟᱹ ᱠᱚ ᱛᱟᱦᱮᱱᱟ᱾ ᱴᱷᱤᱠ ᱟᱪᱷᱮ, ᱱᱤᱛ ᱫᱚ 2025 ᱥᱟᱞ ᱨᱮ, ᱢᱮᱱ ᱫᱚ ᱱᱚᱜᱼᱚᱭ 2025 ᱥᱟᱞ ᱨᱮ ᱡᱟᱦᱟᱸ 26ᱥᱮ ᱡᱟᱱᱩᱣᱟᱨᱤ ᱟᱨᱠᱤ ᱯᱨᱚᱡᱟᱛᱚᱱᱛᱨᱚ ᱫᱤᱵᱚᱥ ᱨᱮ ᱟᱨᱠᱤ ᱡᱟᱦᱟᱸ ᱠᱚ ᱧᱩᱛᱩᱢ ᱪᱷᱟᱹᱴᱭᱟᱹᱨ ᱮᱱᱟ, ᱩᱱᱠᱩ ᱠᱚ ᱡᱟᱦᱟᱸᱭ ᱡᱟᱦᱟᱸᱭ ᱯᱚᱫᱽᱢᱚ ᱵᱤᱵᱷᱩᱥᱚᱱ ᱯᱩᱨᱚᱥᱠᱟᱨ ᱠᱚ ᱧᱟᱢ ᱟᱠᱟᱫ ᱫᱚ, ᱩᱱᱠᱩ ᱠᱚᱦᱚᱸ ᱫᱤᱥᱟᱹ ᱫᱚᱦᱚ ᱠᱚ ᱦᱩᱭᱩᱜᱼᱟ᱾ ᱩᱱᱠᱩ ᱠᱚ ᱤᱫᱤ ᱠᱟᱛᱮ ᱦᱚᱸ ᱟᱨ ᱩᱱᱠᱩᱣᱟᱜ ᱡᱟᱦᱟᱸ ᱯᱷᱤᱞᱰ ᱠᱚ, ᱡᱮᱞᱮᱠᱟ ᱥᱟᱛ ᱡᱚᱱ, ᱟᱨ ᱱᱚᱣᱟ 2025 ᱥᱟᱞ ᱨᱮ ᱡᱟᱦᱟᱸ ᱛᱤᱱᱟᱹᱜ ᱦᱚᱲ ᱟᱨᱠᱤ ᱱᱚᱣᱟ ᱯᱷᱤᱞᱰ ᱨᱮ ᱟᱨᱠᱤ ᱤᱭᱟᱹ ᱠᱚ ᱧᱟᱢ ᱟᱠᱟᱫᱟ, ᱩᱱᱠᱩ ᱠᱚᱦᱚᱸ ᱟᱨᱠᱤ ᱯᱚᱫᱽᱢᱚᱥᱨᱤ ᱯᱩᱨᱚᱥᱠᱟᱨ, ᱢᱟᱱᱮ ᱯᱚᱫᱽᱢᱚᱥᱨᱤ ᱫᱚ ᱵᱟᱝ, ᱱᱚᱣᱟ ᱫᱚ ᱯᱚᱫᱽᱢᱚ ᱯᱩᱨᱚᱥᱠᱟᱨ ᱠᱚ ᱞᱟᱹᱭᱟ᱾ ᱡᱮᱦᱮᱛᱩ ᱥᱟᱱᱟᱢ ᱠᱚᱣᱟᱜ ᱜᱮ ᱯᱩᱨᱚᱥᱠᱟᱨ ᱞᱟᱦᱟᱨᱮ ᱯᱚᱫᱽᱢᱚ ᱵᱤᱵᱷᱩᱥᱚᱱ, ᱯᱚᱫᱽᱢᱚ ᱵᱷᱩᱥᱚᱱ, ᱯᱚᱫᱽᱢᱚᱥᱨᱤ, ᱱᱩᱠᱩ ᱠᱚ ᱴᱳᱴᱟᱞ ᱜᱩᱴ ᱛᱮ ᱥᱚᱢᱵᱷᱚᱵᱚᱛᱚ 139 ᱡᱚᱱ ᱱᱚᱣᱟ ᱯᱩᱨᱚᱥᱠᱟᱨ ᱫᱚᱠᱚ ᱧᱟᱢ ᱟᱠᱟᱫᱟ, ᱯᱚᱫᱽᱢᱚ ᱯᱩᱨᱚᱥᱠᱟᱨ᱾ ᱯᱚᱫᱽᱢᱚ ᱵᱤᱵᱷᱩᱥᱚᱱ ᱤᱱᱟᱹ ᱢᱩᱫᱽᱨᱮ ᱥᱟᱛ ᱡᱚᱱ, ᱟᱨ ᱯᱚᱫᱽᱢᱚ ᱵᱷᱩᱥᱚᱱ 19 ᱡᱚᱱ, ᱟᱨ ᱯᱚᱫᱽᱢᱚᱥᱨᱤ 113 ᱡᱚᱱ᱾ ᱟᱨ ᱱᱩᱱᱟᱹᱜ ᱦᱚᱭᱛᱳ ᱟᱵᱚ ᱫᱚ ᱵᱟᱵᱚᱱ ᱫᱤᱥᱟᱹ ᱫᱚᱦᱚ ᱫᱟᱲᱮᱭᱟᱠᱚᱣᱟ, ᱛᱟᱨ ᱢᱚᱫᱽᱫᱷᱮ ᱠᱤᱪᱷᱩ ᱠᱤᱪᱷᱩ ᱡᱟᱦᱟᱸᱭ ᱮᱠᱥᱮᱯᱥᱚᱱᱟᱞ ᱠᱚ ᱛᱟᱦᱮᱱᱟ, ᱩᱱᱠᱩ ᱠᱚ ᱫᱤᱥᱟᱹ ᱠᱚ ᱦᱩᱭᱩᱜᱼᱟ᱾ ᱟᱨ ᱩᱱᱠᱩ ᱠᱚ ᱢᱩᱫᱽᱨᱮ ᱡᱟᱦᱟᱸᱭ ᱠᱚ ᱦᱚᱭᱛᱳ ᱱᱤᱭᱩᱡᱽ ᱠᱚᱨᱮ ᱵᱟ ᱯᱮᱯᱟᱨ ᱠᱚᱨᱮ ᱡᱟᱦᱟᱸᱭ ᱠᱚᱣᱟᱜ ᱟᱞᱳᱪᱚᱱᱟ ᱠᱷᱩᱵ ᱵᱮᱥᱤ ᱢᱮᱱᱟᱜᱼᱟ, ᱩᱱᱠᱩ ᱠᱚ ᱤᱫᱤ ᱠᱟᱛᱮ ᱯᱚᱨᱤᱠᱠᱷᱟ ᱨᱮ ᱢᱟᱱᱮ ᱠᱚᱥᱪᱮᱱᱥ ᱞᱮᱠᱟᱛᱮ ᱦᱤᱡᱩᱜ ᱨᱮᱱᱟᱜ ᱥᱚᱢᱵᱷᱚᱵᱚᱱᱟ ᱵᱮᱥᱤ ᱛᱟᱦᱮᱱᱟ᱾ ᱦᱚᱭᱛᱳ 113 ᱡᱚᱱ ᱯᱚᱫᱽᱢᱚᱥᱨᱤ ᱯᱨᱟᱯᱚᱠ ᱡᱩᱫᱤ ᱠᱚ ᱛᱟᱦᱮᱱᱟ, 113 ᱡᱚᱱᱟᱜ ᱧᱩᱛᱩᱢ ᱦᱚᱭᱛᱳ ᱫᱤᱥᱟᱹ ᱫᱚᱦᱚ ᱥᱚᱢᱵᱷᱚᱵ ᱵᱟᱝ ᱠᱟᱱᱟ᱾ ᱛᱟᱨ ᱢᱚᱫᱽᱫᱷᱮ ᱦᱚᱭᱛᱳ ᱢᱤᱫ ᱵᱟᱨ ᱠᱤᱪᱷᱩ ᱠᱤᱪᱷᱩ ᱮᱠᱥᱮᱯᱥᱚᱱᱟᱞ ᱫᱚᱠᱚ ᱛᱟᱦᱮᱱ ᱜᱮᱭᱟ ᱵᱤᱵᱷᱤᱱᱱᱚ ᱥᱮᱠᱴᱚᱨ ᱨᱮᱱᱟᱜ ᱤᱭᱟᱹ ᱨᱮ, ᱡᱟᱛᱮ ᱚᱠᱚᱭ ᱯᱟᱵᱽᱞᱤᱠ ᱮᱯᱷᱮᱭᱟᱨᱥ, ᱚᱠᱚᱭ ᱥᱟᱢᱟᱡᱤᱠ ᱠᱟᱡᱽᱠᱚᱨᱢᱚ, ᱚᱠᱚᱭ ᱪᱤᱠᱤᱛᱥᱟ ᱥᱟᱥᱛᱨᱚ, ᱚᱠᱚᱭ ᱵᱤᱜᱽᱜᱟᱱ ᱯᱨᱚᱠᱳᱥᱚᱞ, ᱱᱚᱝᱠᱟᱱᱟᱜ ᱵᱤᱵᱷᱤᱱᱱᱚ ᱥᱮᱠᱴᱚᱨ ᱨᱮ ᱛᱟᱦᱮᱱᱟᱠᱚ᱾ ᱛᱟᱦᱞᱮ ᱩᱱᱠᱩ ᱠᱚ ᱡᱩᱫᱤ ᱚᱱᱠᱟ ᱠᱚ ᱛᱟᱦᱮᱱᱟ ᱟᱨ ᱵᱚᱨᱟᱵᱚᱨ ᱵᱟ ᱯᱨᱚᱛᱤᱱᱤᱭᱚᱛᱚ ᱡᱟᱦᱟᱸᱭ ᱠᱚ ᱡᱩᱫᱤ ᱱᱤᱭᱩᱡᱽ ᱵᱚᱱ ᱯᱷᱚᱞᱳ ᱤᱫᱤ ᱜᱮᱭᱟ, ᱧᱮᱞ ᱠᱚᱣᱟ ᱵᱚᱱ, ᱩᱱᱠᱩ ᱠᱚᱣᱟᱜ ᱧᱩᱛᱩᱢ ᱡᱩᱫᱤ ᱛᱟᱦᱮᱱᱟ ᱥᱮ ᱩᱱᱠᱩ ᱠᱚ ᱤᱫᱤ ᱠᱟᱛᱮ ᱪᱚᱨᱪᱟ ᱦᱩᱭᱩᱜᱼᱟ, ᱛᱚ ᱵᱟᱲᱟᱭ ᱫᱚᱦᱚ ᱠᱟᱜ ᱦᱩᱭᱩᱜᱼᱟ ᱥᱮ ᱵᱩᱡᱽ ᱦᱩᱭᱩᱜᱼᱟ ᱡᱮ ᱱᱩᱠᱩ ᱠᱚ ᱤᱫᱤ ᱠᱟᱛᱮ ᱡᱮᱦᱮᱛᱩ ᱪᱚᱨᱪᱟ ᱨᱮ ᱢᱮᱱᱟᱜᱼᱟ, ᱦᱚᱭᱛᱳ ᱯᱚᱨᱤᱠᱠᱷᱟ ᱨᱮ ᱠᱚᱥᱪᱮᱱ ᱦᱮᱡ ᱨᱮᱱᱟᱜ ᱥᱚᱢᱵᱷᱚᱵᱚᱱᱟ ᱛᱟᱦᱮᱱᱟ᱾ ᱛᱚ ᱡᱟᱭᱦᱳᱠ, ᱯᱚᱫᱽᱢᱚᱵᱷᱩᱥᱚᱱ ᱯᱩᱨᱚᱥᱠᱟᱨ 2025 ᱥᱟᱞᱨᱮ ᱡᱟᱦᱟᱸᱭ ᱥᱟᱛ ᱡᱚᱱ ᱠᱚ ᱧᱟᱢ ᱟᱠᱟᱫᱟ, ᱩᱱᱠᱩ ᱠᱚ ᱢᱩᱫᱽᱨᱮ ᱡᱟᱦᱟᱸᱭ ᱥᱟᱛ ᱡᱚᱱ ᱠᱚ ᱦᱩᱭᱩᱜ ᱠᱟᱱᱟ, ᱩᱱᱠᱩ ᱫᱚ ᱦᱩᱭᱩᱜ ᱠᱟᱱᱟ ᱫᱩᱵᱩᱨ ᱱᱟᱜᱮᱥᱣᱚᱨ ᱨᱮᱰᱰᱤ, ᱪᱤᱠᱤᱛᱥᱟ ᱥᱟᱥᱛᱨᱚ ᱨᱮ, ᱵᱤᱪᱟᱨᱯᱚᱛᱤ ᱥᱨᱤ ᱡᱚᱜᱚᱫᱤᱥ ᱥᱤᱝ ᱠᱷᱮᱦᱟᱨ, ᱡᱚᱱᱚ ᱯᱨᱚᱥᱟᱥᱚᱱ ᱨᱮ, ᱟᱨ 3 ᱨᱮ ᱢᱮᱱᱟᱭᱟ ᱥᱨᱤᱢᱚᱛᱤ ᱠᱩᱢᱩᱫᱤᱱᱤ ᱨᱚᱡᱚᱱᱤᱠᱟᱱᱛ ᱞᱟᱠᱷᱤᱭᱟ, ᱱᱩᱭ ᱫᱚ ᱢᱤᱫ ᱥᱤᱞᱯᱤ ᱠᱟᱱᱟᱭ, ᱱᱩᱭ ᱦᱚᱸ ᱧᱟᱢ ᱟᱠᱟᱫᱼᱟ ᱯᱚᱫᱽᱢᱚᱵᱷᱩᱥᱚᱱ ᱯᱩᱨᱚᱥᱠᱟᱨ᱾ ᱤᱱᱟᱹ ᱛᱟᱭᱚᱢ ᱥᱨᱤ ᱮᱢ ᱴᱤ ᱵᱟᱥᱩᱫᱮᱵᱚᱱ ᱱᱟᱭᱟᱨ, ᱱᱩᱭ ᱫᱚ ᱥᱟᱦᱤᱛᱛᱚ ᱟᱨ ᱵᱟᱝ ᱥᱤᱞᱯᱚ ᱨᱮ, ᱯᱷᱤᱞᱰ ᱨᱮ᱾ ᱤᱱᱟᱹ ᱛᱟᱭᱚᱢ ᱳᱥᱟᱢᱩ ᱥᱩᱡᱩᱠᱤ, ᱱᱩᱭ ᱛᱮᱫ ᱜᱮ ᱱᱚᱜᱼᱚᱭ ᱡᱮ ᱡᱟᱦᱟᱸ ᱞᱮᱠᱟ ᱱᱤᱭᱟᱹ ᱵᱟᱨ ᱢᱟᱱᱮ ᱯᱚᱫᱽᱢᱚᱵᱤᱵᱷᱩᱥᱚᱱ ᱠᱚ ᱮᱢ ᱟᱠᱟᱫᱟ, ᱱᱩᱭ ᱳᱥᱟᱢᱩ ᱥᱩᱡᱩᱠᱤ ᱧᱩᱛᱩᱢ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱮᱫᱟ? 6 ᱨᱮ ᱡᱮᱢᱚᱱ ᱢᱮᱱᱟᱭᱟ ᱞᱚᱠᱠᱷᱤ ᱱᱟᱨᱟᱭᱚᱱ ᱥᱩᱵᱨᱚᱢᱚᱱᱚᱢ ᱥᱤᱞᱯᱚ ᱨᱮ, ᱥᱨᱤᱢᱚᱛᱤ ᱥᱟᱨᱚᱫᱟ ᱥᱤᱱᱦᱟ, ᱱᱩᱠᱩ ᱧᱮᱞ ᱠᱚᱯᱮ, ᱥᱟᱱᱟᱢ ᱠᱚᱜᱮ ᱱᱩᱠᱩ ᱡᱟᱦᱟᱸᱭ ᱪᱷᱚ ᱡᱚᱱ ᱥᱮ ᱥᱟᱛ ᱡᱚᱱ ᱢᱮᱱᱟᱜ ᱠᱚᱣᱟ, ᱥᱟᱱᱟᱢ ᱠᱚᱜᱮ ᱧᱮᱞ ᱯᱮ, ᱟᱵᱚ ᱵᱷᱟᱨᱚᱛᱤᱭᱚ ᱠᱟᱱᱟ ᱠᱚ᱾ ᱚᱠᱚᱭ ᱫᱚ ᱛᱮᱞᱮᱝᱜᱟᱱᱟ, ᱚᱠᱚᱭ ᱫᱚ ᱪᱚᱱᱰᱤᱜᱚᱲ, ᱜᱩᱡᱽᱨᱟᱴ, ᱠᱚᱨᱱᱟᱴᱚᱠ, ᱱᱚᱝᱠᱟ ᱠᱮᱨᱟᱞᱟ, ᱵᱤᱦᱟᱨ, ᱱᱚᱣᱟ ᱠᱚᱨᱮᱱ ᱠᱟᱱᱟ ᱠᱚ᱾ ᱚᱱᱟ ᱠᱚ ᱵᱟᱫ, ᱚᱱᱟ ᱠᱚᱨᱮᱱ ᱤᱭᱟᱹ ᱵᱟᱫ ᱠᱟᱛᱮ ᱧᱮᱞ ᱯᱮ, ᱳᱥᱟᱢᱩ ᱥᱩᱡᱩᱠᱤ ᱡᱟᱦᱟᱸᱭ ᱢᱮᱱᱟᱭᱟ, ᱱᱩᱭ ᱫᱚ ᱦᱩᱭᱩᱜ ᱠᱟᱱᱟ ᱡᱟᱯᱟᱱ ᱨᱮᱱ᱾ ᱛᱟᱦᱞᱮ ᱱᱩᱭ ᱫᱚ ᱢᱤᱫᱴᱮᱱ ᱮᱠᱥᱮᱯᱥᱚᱱᱟᱞ ᱠᱟᱱᱟᱭ᱾ ᱛᱟᱦᱞᱮ ᱯᱚᱨᱤᱠᱠᱷᱟ ᱨᱮ ᱡᱮ ᱠᱳᱱᱳ ᱥᱚᱢᱚᱭ ᱱᱩᱭᱟᱜ ᱠᱚᱥᱪᱮᱱ ᱦᱮᱡ ᱨᱮᱱᱟᱜ ᱥᱚᱢᱵᱷᱚᱵᱚᱱᱟ ᱢᱮᱱᱟᱜᱼᱟ᱾ ᱳᱥᱟᱢᱩ ᱥᱩᱡᱩᱠᱤ, ᱯᱚᱫᱽᱢᱚ ᱵᱤᱵᱷᱩᱥᱚᱱ ᱯᱨᱟᱯᱚᱠ 2025 ᱥᱟᱞ ᱨᱮᱱ᱾ ᱱᱩᱭ ᱫᱚ ᱵᱟᱱᱤᱡᱽᱡᱚ ᱟᱨ ᱵᱟᱝ ᱥᱤᱞᱯᱚ ᱨᱮ ᱚᱱᱠᱟᱱᱟᱜ ᱚᱵᱚᱫᱟᱱ ᱢᱮᱱᱟᱜ ᱛᱟᱭ ᱠᱷᱟᱹᱛᱤᱨ ᱱᱩᱭ ᱵᱷᱟᱨᱚᱛ ᱫᱤᱥᱚᱢ ᱨᱮᱱ ᱟᱨᱠᱤ ᱱᱤᱨᱵᱟᱪᱚᱠ ᱢᱚᱱᱰᱚᱞᱤ ᱟᱨ ᱵᱟᱝ ᱡᱟᱦᱟᱸᱭ ᱠᱚ ᱱᱚᱣᱟ ᱥᱤᱨᱯᱟᱹ ᱵᱟᱪᱷᱱᱟᱣ ᱟᱠᱚᱣᱟ ᱠᱚ, ᱩᱱᱠᱩ ᱠᱚ ᱛᱟᱦᱞᱮ ᱜᱚᱝᱠᱮ, ᱥᱩᱡᱩᱠᱤ ᱠᱳᱢᱯᱟᱱᱤ ᱥᱟᱶᱛᱮ ᱠᱳᱱᱳ ᱨᱤᱞᱮᱴᱮᱰ ᱢᱮᱱᱟᱜᱼᱟ ᱪᱮᱫ ᱱᱩᱭ ᱧᱩᱛᱩᱢ? ᱦᱮᱸ, ᱚᱱᱠᱟ ᱜᱮ ᱦᱚᱭᱛᱳ ᱠᱳᱱᱳ ᱢᱤᱫᱴᱟᱝ ᱤᱭᱟᱹ ᱩᱱᱤᱭᱟᱜ ᱠᱚᱱᱴᱨᱤᱵᱤᱭᱩᱴ ᱵᱷᱟᱞᱮ ᱢᱮᱱᱟᱜᱼᱟ ᱟᱵᱚ ᱵᱷᱟᱨᱚᱛ ᱫᱤᱥᱚᱢ ᱥᱟᱶᱛᱮ, ᱡᱮᱦᱮᱛᱩ ᱵᱟᱱᱤᱡᱽᱡᱚ ᱟᱨ ᱥᱤᱞᱯᱚ ᱤᱫᱤ ᱠᱟᱛᱮ ᱱᱩᱭᱮ ᱠᱟᱹᱢᱤᱭᱟ, ᱚᱱᱟ ᱦᱚᱛᱮ ᱛᱮᱜᱮ ᱯᱟᱞᱮᱱ ᱱᱩᱭ ᱳᱥᱟᱢᱩ ᱥᱩᱡᱩᱠᱤ ᱫᱚ ᱯᱚᱫᱽᱢᱚ ᱵᱤᱵᱷᱩᱥᱚᱱ ᱥᱤᱨᱯᱟᱹ ᱫᱚᱠᱚ ᱮᱢ ᱠᱟᱣᱫᱮᱭᱟ᱾ ᱚᱵᱚᱥᱥᱳᱭ ᱱᱚᱣᱟ ᱫᱚ ᱮᱠᱥᱮᱯᱥᱚᱱᱟᱞ ᱠᱟᱱᱟ, ᱟᱨ ᱱᱚᱣᱟ ᱫᱤᱥᱟᱹ ᱫᱚᱦᱚᱭ ᱯᱮ ᱡᱮ ᱱᱚᱣᱟ ᱠᱷᱚᱱ ᱠᱚᱥᱪᱮᱱᱥ ᱦᱮᱡ ᱨᱮᱱᱟᱜ ᱥᱚᱢᱵᱷᱚᱵᱚᱱᱟ ᱛᱟᱦᱮᱱᱟ᱾ ᱱᱩᱭ ᱫᱚ ᱡᱟᱯᱟᱱ ᱨᱮᱱ ᱠᱟᱱᱟᱭ᱾ ᱵᱟᱫ ᱵᱟᱹᱠᱤ ᱡᱚᱛᱚ ᱧᱮᱞ ᱠᱚᱯᱮ ᱟᱵᱚ ᱵᱷᱟᱨᱚᱛᱤᱭᱚ ᱠᱟᱱ ᱜᱮᱭᱟ ᱠᱚ᱾ ᱚᱠᱚᱭ ᱫᱚ ᱛᱮᱞᱮᱝᱜᱟᱱᱟ, ᱪᱚᱱᱰᱤᱜᱚᱲ, ᱜᱩᱡᱽᱨᱟᱴ, ᱠᱚᱨᱱᱟᱴᱚᱠ, ᱠᱮᱨᱟᱞᱟ, ᱵᱤᱦᱟᱨ, ᱱᱚᱣᱟ ᱠᱚᱨᱮᱱ ᱠᱟᱱᱟ ᱠᱚ᱾ ᱮᱠᱢᱟᱛᱨᱚ ᱱᱩᱭ ᱜᱮ ᱮᱠᱥᱮᱯᱥᱚᱱᱟᱞ ᱢᱮᱱᱟᱭᱟ, ᱳᱥᱟᱢᱩ ᱥᱩᱡᱩᱠᱤ, ᱵᱟᱱᱤᱡᱽᱡᱚ ᱟᱨ ᱵᱟᱝ ᱥᱤᱞᱯᱚ ᱨᱮᱱ᱾ ᱴᱷᱤᱠ ᱜᱮᱭᱟ, ᱱᱚᱣᱟ ᱦᱚᱸ ᱫᱤᱥᱟᱹ ᱫᱚᱦᱚᱭ ᱯᱮ᱾ ᱤᱱᱟᱹ ᱛᱟᱭᱚᱢ ᱯᱚᱫᱽᱢᱚ ᱵᱷᱩᱥᱚᱱ᱾ ᱯᱚᱫᱽᱢᱚ ᱵᱷᱩᱥᱚᱱ ᱦᱚᱸ ᱵᱷᱟᱨᱚᱛ ᱫᱤᱥᱚᱢ ᱨᱮᱱᱟᱜ ᱵᱷᱟᱨᱚᱛ ᱨᱚᱛᱱᱚ, ᱯᱚᱫᱽᱢᱚ ᱵᱷᱩᱥᱚᱱ, ᱯᱚᱫᱽᱢᱚ ᱵᱤᱵᱷᱩᱥᱚᱱ ᱯᱚᱨᱮ ᱜᱮ᱾ ᱟᱨ ᱱᱚᱣᱟ ᱫᱚ ᱠᱤᱪᱷᱩ ᱠᱤᱪᱷᱩ ᱴᱟᱭᱯᱤᱝ ᱦᱟᱸᱜ ᱤᱭᱟᱹ ᱜᱮᱭᱟ, ᱵᱷᱩᱞ ᱜᱮᱭᱟ᱾ ᱟᱯᱮ ᱯᱟᱲᱦᱟᱣ ᱥᱚᱡᱷᱮ ᱛᱟᱵᱚᱱ ᱯᱮ᱾ ᱵᱷᱟᱨᱚᱛ ᱨᱚᱛᱱᱚ ᱟᱨ ᱯᱚᱫᱽᱢᱚ ᱵᱤᱵᱷᱩᱥᱚᱱ ᱯᱩᱨᱚᱥᱠᱟᱨ ᱛᱟᱭᱚᱢ ᱜᱮ ᱱᱚᱣᱟ ᱯᱚᱫᱽᱢᱚ ᱵᱤᱵᱷᱩᱥᱚᱱ ᱨᱮᱱᱟᱜ ᱥᱛᱷᱟᱱ ᱫᱚ ᱢᱮᱱᱫᱚ 3 ᱱᱟᱢᱵᱟᱨ ᱨᱮ, ᱛᱨᱤᱛᱤᱭᱚ ᱥᱚᱨᱵᱳᱪᱪᱚ ᱚᱥᱟᱢᱚᱨᱤᱠ ᱯᱩᱨᱚᱥᱠᱟᱨ ᱠᱟᱱᱟ᱾ ᱟᱨ ᱱᱚᱣᱟ ᱦᱚᱸ ᱡᱮᱠᱳᱱᱳ ᱠᱷᱮᱛᱨᱮ ᱫᱮᱥᱮᱨ ᱯᱨᱚᱛᱤ ᱩᱪᱪᱚ ᱯᱚᱨᱡᱟᱭᱮ ᱫᱨᱤᱥᱴᱟᱱᱛᱚᱢᱩᱞᱚᱠ ᱠᱟᱡᱮᱨ ᱡᱚᱱᱱᱚ, ᱢᱮᱱᱫᱚ ᱫᱤᱥᱚᱢ ᱞᱟᱹᱜᱤᱫ ᱚᱱᱠᱟᱱᱟᱜ ᱢᱟᱱᱮ ᱫᱨᱤᱥᱴᱟᱱᱛᱚᱢᱩᱞᱚᱠ ᱠᱟᱹᱢᱤ, ᱢᱟᱱᱮ ᱩᱪᱪᱚ ᱯᱚᱨᱡᱟᱭ ᱨᱮᱭᱟᱜ, ᱡᱟᱦᱟᱸᱭ ᱠᱚ ᱠᱟᱹᱢᱤᱭᱟ, ᱩᱱᱠᱩ ᱠᱚ ᱱᱚᱣᱟ ᱯᱚᱫᱽᱢᱚ ᱵᱷᱩᱥᱚᱱ ᱯᱩᱨᱚᱥᱠᱟᱨ ᱫᱚᱠᱚ ᱮᱢᱟ ᱠᱚᱣᱟ᱾ ᱧᱮᱞᱟᱯᱮ, ᱡᱟᱦᱟᱸᱭ ᱠᱚᱜᱮ ᱠᱚ ᱱᱚᱝᱠᱟᱱᱟᱜ ᱥᱤᱨᱯᱟᱹ ᱠᱚ ᱮᱢᱟ ᱠᱚ ᱜᱮᱭᱟ, ᱠᱳᱱᱳ ᱱᱟ ᱠᱳᱱᱳ ᱯᱷᱤᱞᱰ ᱨᱮᱱ, ᱥᱚᱨᱟᱥᱚᱨᱤ ᱦᱚᱴᱟᱛ ᱠᱚᱨᱮ ᱵᱷᱟᱨᱚᱛ ᱨᱚᱛᱱᱚ ᱥᱮ ᱤᱭᱟᱹ ᱫᱚ ᱵᱟᱝ ᱠᱚ ᱮᱢ ᱠᱟᱜ ᱠᱚᱣᱟ᱾ ᱦᱚᱭᱛᱳ ᱧᱮᱞ ᱠᱚᱯᱮ, ᱱᱤᱛᱚᱜ ᱡᱟᱦᱟᱸᱭ ᱠᱚᱠᱚ ᱮᱢᱟ ᱠᱚ ᱠᱟᱱᱟ, ᱫᱷᱟᱯᱮ ᱫᱷᱟᱯᱮ ᱠᱚ ᱮᱢᱟ ᱠᱚ ᱠᱟᱱᱟ᱾ ᱦᱚᱭᱛᱳ ᱯᱨᱚᱛᱷᱚᱢᱮ ᱯᱚᱫᱽᱢᱚᱥᱨᱤ ᱧᱟᱢ ᱠᱮᱫᱟᱭ ᱚᱱᱠᱟᱱᱟᱜ ᱠᱟᱹᱢᱤ ᱦᱚᱛᱮᱛᱮ᱾ ᱚᱱᱟ ᱮᱢ ᱨᱮᱱᱟᱜ ᱥᱤᱥᱴᱮᱢ ᱜᱮ ᱱᱚᱝᱠᱟ ᱠᱟᱱᱟ ᱡᱮ ᱯᱨᱚᱛᱷᱚᱢ ᱯᱚᱫᱽᱢᱚᱥᱨᱤ ᱠᱚ ᱮᱢᱟ ᱫᱮᱭᱟ, ᱛᱟᱨᱯᱚᱨ ᱩᱱᱤᱭᱟᱜ ᱠᱚᱱᱴᱨᱤᱵᱤᱭᱩᱴ ᱵᱟ ᱩᱱᱤ ᱚᱱᱟ ᱤᱭᱟᱹ ᱧᱟᱢ ᱠᱟᱛᱮ ᱩᱱᱤᱭᱟᱜ ᱡᱩᱫᱤ ᱟᱨᱚ ᱠᱟᱹᱢᱤ ᱨᱮᱱᱟᱜ ᱤᱭᱟᱹ ᱵᱟᱹᱲᱛᱤᱭᱮᱱᱟ ᱥᱚᱢᱟᱡᱽ ᱪᱮᱛᱟᱱ ᱵᱟ ᱵᱷᱟᱨᱚᱛ ᱫᱤᱥᱚᱢ ᱨᱮᱱᱟᱜ ᱟᱨᱠᱤ ᱡᱮᱠᱳᱱᱳ ᱯᱷᱤᱞᱰ ᱨᱮᱱᱟᱜ ᱤᱭᱟᱹ ᱪᱮᱛᱟᱱ ᱨᱮ ᱜᱚᱨᱚᱡᱽ ᱡᱩᱫᱤ ᱜᱚᱦᱚᱲᱚᱜ ᱛᱟᱠᱚᱣᱟ ᱥᱮ ᱠᱚ ᱠᱟᱹᱢᱤᱭᱟ, ᱩᱱᱠᱩ ᱫᱚ ᱟᱨᱦᱚᱸ ᱚᱱᱠᱟᱱᱟᱜ ᱯᱩᱨᱚᱥᱠᱟᱨ ᱠᱚ ᱧᱟᱢ ᱤᱫᱤᱭᱟ, ᱢᱮᱱᱫᱚ ᱯᱚᱫᱽᱢᱚ ᱵᱷᱩᱥᱚᱱ, ᱯᱚᱫᱽᱢᱚ ᱵᱤᱵᱷᱩᱥᱚᱱ, ᱱᱚᱝᱠᱟᱱ ᱴᱟᱭᱤᱯ ᱤᱭᱟᱹ ᱫᱚᱠᱚ ᱛᱟᱦᱮᱱ ᱜᱮᱭᱟ᱾ ᱚᱱᱠᱟ ᱚᱱᱠᱟᱛᱮ ᱢᱩᱪᱟᱹᱫ ᱨᱮ ᱡᱩᱫᱤ ᱚᱱᱠᱟᱜᱮ ᱟᱨᱦᱚᱸ ᱠᱟᱹᱢᱤ ᱤᱫᱤᱭᱟ, ᱛᱟᱭᱚᱢ ᱫᱟᱨᱟᱢ ᱵᱷᱟᱨᱚᱛ ᱨᱚᱛᱱᱚ ᱯᱚᱨᱡᱚᱱᱛᱚ ᱦᱚᱸ ᱥᱤᱨᱯᱟᱹ ᱫᱚᱠᱚ ᱧᱟᱢ ᱟᱠᱟᱫᱟ᱾ ᱦᱚᱴᱟᱛ ᱠᱚᱨᱮ ᱡᱟᱦᱟᱸᱭ ᱧᱮᱞ ᱠᱚᱯᱮ ᱦᱟᱸᱜ, ᱥᱚᱨᱟᱥᱚᱨᱤ ᱯᱚᱫᱽᱢᱚ ᱤᱭᱟᱹ ᱫᱚ ᱵᱟᱠᱚ ᱮᱢ ᱠᱟᱜ ᱠᱚᱣᱟ, ᱯᱚᱫᱽᱢᱚ ᱵᱷᱩᱥᱚᱱ ᱥᱮ ᱵᱷᱟᱨᱚᱛ ᱨᱚᱛᱱᱚ ᱫᱚ ᱵᱟᱠᱚ ᱮᱢ ᱠᱟᱜ ᱠᱚᱣᱟ᱾ ᱧᱮᱞ ᱠᱚᱯᱮ ᱡᱮ ᱯᱚᱫᱽᱢᱚ ᱵᱷᱩᱥᱚᱱ ᱦᱳᱠ, ᱯᱚᱫᱽᱢᱚᱥᱨᱤ ᱦᱳᱠ, ᱱᱚᱝᱠᱟᱱᱟᱜ ᱥᱤᱨᱯᱟᱹ ᱮᱢ ᱟᱠᱟᱫ ᱠᱚᱣᱟ᱾ ᱛᱚ ᱡᱟᱭᱦᱳᱠ, ᱟᱞᱳᱪᱚᱱᱟ ᱯᱨᱚᱥᱚᱝᱜᱚ ᱟᱹᱰᱤ ᱠᱤᱪᱷᱩ ᱟᱞᱳᱪᱚᱱᱟ ᱦᱩᱭᱩᱜ ᱠᱟᱱᱟ᱾ ᱛᱚ ᱯᱚᱫᱽᱢᱚ ᱵᱷᱩᱥᱚᱱ ᱦᱚᱸ ᱵᱷᱟᱨᱚᱛ ᱫᱤᱥᱚᱢ ᱨᱮᱱᱟᱜ ᱛᱨᱤᱛᱤᱭᱚ ᱯᱚᱨᱡᱟᱭ ᱨᱮᱱᱟᱜ, ᱢᱟᱱᱮ ᱛᱨᱤᱛᱤᱭᱚ ᱥᱚᱨᱵᱳᱪᱪᱚ ᱚᱥᱟᱢᱚᱨᱤᱠ ᱯᱩᱨᱚᱥᱠᱟᱨ ᱠᱟᱱᱟ᱾ ᱱᱚᱣᱟ ᱨᱮᱦᱚᱸ ᱟᱨ 2025 ᱥᱟᱞ ᱨᱮ ᱡᱟᱦᱟᱸ ᱛᱤᱱᱟᱹᱜ ᱠᱚ ᱧᱟᱢ ᱟᱠᱟᱫᱟ, 19 ᱡᱚᱱ ᱯᱚᱫᱽᱢᱚ ᱵᱷᱩᱥᱚᱱ ᱠᱚ ᱧᱟᱢ ᱟᱠᱟᱫᱟ᱾ ᱩᱱᱠᱩ ᱠᱚ ᱢᱩᱫᱽᱨᱮ ᱠᱤᱪᱷᱩ ᱡᱚᱱᱟᱜ ᱧᱩᱛᱩᱢ ᱤᱧ ᱚᱞ ᱠᱮᱫᱟ᱾ ᱚᱱᱚᱱᱛᱚ ᱱᱟᱜᱽ ᱥᱤᱞᱯᱚ ᱠᱟᱱᱟᱭ, ᱥᱤᱞᱯᱚ ᱨᱮ ᱧᱟᱢ ᱟᱠᱟᱫᱟ᱾ ᱡᱚᱛᱤᱱ ᱜᱳᱥᱟᱢᱤ ᱥᱤᱞᱯᱚ, ᱯᱚᱝᱠᱚᱡᱽ ᱩᱫᱟᱥ ᱥᱤᱞᱯᱚ, ᱥᱮᱠᱷᱚᱨ ᱠᱟᱯᱩᱨ ᱥᱤᱞᱯᱚ, ᱯᱚᱝᱠᱚᱡᱽ ᱯᱮᱴᱮᱞ ᱥᱤᱞᱯᱚ ᱟᱨ ᱵᱟᱱᱤᱡᱽᱡᱚ, ᱵᱤᱵᱮᱠ ᱫᱮᱵᱽᱨᱟᱭ ᱥᱟᱦᱤᱛᱛᱚ ᱥᱤᱠᱠᱷᱟ, ᱥᱟᱫᱷᱵᱤ ᱨᱤᱛᱚᱢᱵᱚᱨᱟ ᱥᱟᱢᱟᱡᱤᱠ ᱠᱟᱡᱽ, ᱱᱚᱝᱠᱟ ᱞᱮᱠᱟ 19 ᱡᱚᱱᱟᱜ ᱧᱩᱛᱩᱢ ᱦᱩᱭᱩᱜᱼᱟ᱾ ᱛᱚ ᱡᱚᱛᱚ ᱦᱚᱲᱟᱜ ᱧᱩᱛᱩᱢ ᱵᱟᱹᱧ ᱚᱞ ᱟᱠᱟᱫᱟ, ᱥᱚᱢᱵᱷᱚᱵ ᱦᱚᱸ ᱵᱟᱝ ᱠᱟᱱᱟ᱾ 19 ᱡᱚᱱ, ᱛᱟᱨᱯᱚᱨ ᱯᱚᱫᱽᱢᱚᱥᱨᱤ 113 ᱡᱚᱱ ᱠᱚ ᱦᱩᱭᱩᱜᱼᱟ᱾ ᱚᱱᱟ ᱠᱚᱫᱚ ᱟᱯᱮ ᱧᱮᱞ ᱠᱟᱛᱮ ᱵᱟ ᱡᱟᱦᱟᱱᱟᱜ ᱥᱳᱨᱥ ᱠᱷᱚᱱ ᱜᱮ ᱧᱮᱞ ᱠᱟᱛᱮ ᱯᱟᱲᱦᱟᱣ ᱯᱮ, ᱯᱩᱛᱷᱤ ᱠᱚᱨᱮ ᱠᱷᱚᱱ ᱵᱟ ᱜᱩᱜᱩᱞ ᱴᱩᱜᱩᱞ ᱠᱚᱨᱮ ᱠᱷᱚᱱ ᱯᱟᱲᱦᱟᱣ ᱠᱚᱯᱮ᱾ ᱟᱨ ᱚᱱᱠᱟᱱ ᱮᱠᱥᱮᱯᱥᱚᱱᱟᱞ ᱡᱟᱦᱟᱸᱭ ᱠᱚ ᱛᱟᱦᱮᱱᱟ, ᱩᱱᱠᱩ ᱫᱚ ᱫᱤᱥᱟᱹ ᱫᱚᱦᱚ ᱠᱚᱯᱮ᱾ ᱴᱷᱤᱠ ᱟᱪᱷᱮ᱾ ᱯᱚᱫᱽᱢᱚᱥᱨᱤ ᱦᱚᱸ ᱵᱷᱟᱨᱚᱛ ᱫᱤᱥᱚᱢ ᱨᱮᱱᱟᱜ ᱪᱚᱛᱩᱨᱛᱷᱚ ᱥᱚᱨᱵᱳᱪᱪᱚ ᱚᱥᱟᱢᱚᱨᱤᱠ ᱯᱩᱨᱚᱥᱠᱟᱨ ᱠᱟᱱᱟ᱾ ᱱᱚᱣᱟ ᱨᱮᱱᱟᱜ ᱠᱷᱮᱛᱨᱚ ᱦᱚᱸ ᱚᱱᱠᱟᱜᱮ ᱵᱤᱵᱷᱤᱱᱱᱚ ᱥᱤᱞᱯᱚ ᱠᱚᱞᱟ, ᱥᱤᱠᱠᱷᱟ, ᱥᱟᱦᱤᱛᱛᱚ, ᱵᱤᱜᱽᱜᱟᱱ, ᱠᱷᱮᱞᱟ ᱫᱷᱩᱞᱟ, ᱳᱥᱩᱫ, ᱥᱟᱢᱟᱡᱤᱠ ᱠᱟᱡᱽᱠᱚᱨᱢᱚ, ᱡᱚᱱᱚᱥᱚᱝᱡᱳᱜᱽ ᱤᱛᱛᱟᱫᱤ ᱵᱤᱵᱷᱤᱱᱱᱚ ᱥᱮᱠᱴᱚᱨ ᱨᱮ ᱱᱟᱜᱚᱨᱤᱠᱟᱜ ᱫᱨᱤᱥᱴᱟᱱᱛᱚᱢᱩᱞᱚᱠ ᱚᱵᱚᱫᱟᱱ ᱨᱮ ᱱᱚᱣᱟ ᱟᱨᱠᱤ ᱥᱤᱨᱯᱟᱹ ᱫᱚᱠᱚ ᱮᱢᱟ ᱠᱚᱣᱟ᱾ ᱚᱵᱚᱥᱥᱳᱭ ᱠᱤᱪᱷᱩ ᱠᱤᱪᱷᱩ ᱵᱤᱥᱮᱥ ᱵᱮᱠᱛᱤᱠᱮ ᱯᱩᱨᱚᱥᱠᱟᱨ ᱫᱮᱣᱟ ᱦᱚᱭ, ᱡᱟᱛᱮ ᱵᱷᱟᱨᱚᱛᱤᱭᱚ ᱱᱟᱜᱚᱨᱤᱠ, ᱢᱟᱱᱮ ᱚᱱᱮ ᱡᱟᱦᱟᱸᱧ ᱞᱟᱹᱭ ᱠᱮᱫ ᱡᱮ ᱡᱟᱦᱟᱸᱭ ᱡᱩᱫᱤ ᱚᱱᱠᱟᱱ ᱠᱟᱹᱢᱤ ᱠᱚ ᱠᱚᱨᱟᱣᱟ, ᱢᱟᱱᱮ ᱵᱤᱥᱮᱥ ᱵᱮᱠᱛᱤ কে পুরস্কার দেওয়া হয় যাদের ভারতীয় নাগরিকত্ব না থাকা সত্ত্বেও নানা ক্ষেত্রে ভারতের জন্য বিশেষ অবদান রেখেছে। ᱚᱱᱠᱟᱱ ᱡᱟᱭᱜᱟ ᱨᱮ ᱩᱱᱠᱩ ᱫᱚ ᱯᱚᱫᱽᱢᱚᱥᱨᱤ, ᱯᱚᱫᱽᱢᱚᱵᱷᱩᱥᱚᱱ ᱟᱨ ᱵᱟᱝ ᱯᱚᱫᱽᱢᱚᱵᱤᱵᱷᱩᱥᱚᱱ ᱦᱚᱸᱠᱚ ᱮᱢᱟ ᱠᱚ ᱠᱟᱱ ᱜᱮᱭᱟ᱾ ᱚᱱᱠᱟᱱᱟᱜ ᱡᱩᱫᱤ ᱡᱟᱦᱟᱸᱭᱟᱜ ᱠᱚᱱᱴᱨᱤᱵᱤᱭᱩᱴ ᱛᱟᱦᱮᱱᱟ ᱵᱷᱟᱨᱚᱛ ᱫᱤᱥᱚᱢ ᱨᱮᱱ ᱱᱟᱜᱚᱨᱤᱠᱛᱚ ᱵᱟᱝ ᱛᱟᱦᱮᱸ ᱥᱚᱛᱛᱮᱣ᱾ ᱴᱷᱤᱠ ᱜᱮᱭᱟ᱾ ᱛᱚ 2025 ᱥᱟᱞ ᱨᱮᱦᱚᱸ 113 ᱡᱚᱱ ᱯᱚᱫᱽᱢᱚᱥᱨᱤ ᱥᱤᱨᱯᱟᱹ ᱫᱚᱠᱚ ᱧᱟᱢ ᱟᱠᱟᱫᱟ᱾ ᱛᱟᱨ ᱢᱚᱫᱽᱫᱷᱮ ᱠᱤᱪᱷᱩ ᱡᱚᱱᱟᱜ ᱧᱩᱛᱩᱢ ᱤᱧ ᱚᱞ ᱠᱮᱫᱟ, ᱱᱩᱠᱩ ᱫᱤᱥᱟᱹ ᱫᱚᱦᱚ ᱠᱚᱯᱮ᱾ ᱟᱵᱚ ᱵᱷᱟᱨᱚᱛ, ᱯᱚᱪᱷᱤᱢ ᱵᱟᱝᱞᱟ ᱨᱮᱱᱟᱜ ᱯᱚᱨᱤᱠᱠᱷᱟ ᱞᱟᱹᱜᱤᱫ ᱤᱭᱟᱹ ᱫᱚᱦᱚᱭ ᱯᱮ ᱡᱮ ᱚᱨᱤᱡᱤᱛ ᱥᱤᱝ ᱮ ᱧᱟᱢ ᱟᱠᱟᱫᱟ᱾ ᱢᱟᱱᱮ ᱵᱮᱝᱜᱚᱞ ᱨᱮᱱᱟᱜ ᱪᱷᱳᱴᱳ ᱠᱷᱟᱴᱳ ᱯᱚᱨᱤᱠᱠᱷᱟ ᱠᱚ ᱡᱟᱦᱟᱸ ᱠᱚ ᱦᱩᱭᱩᱜ ᱠᱟᱱᱟ, ᱚᱱᱟ ᱠᱚ, WB ᱦᱳᱠ, KP ᱦᱳᱠ, ᱱᱚᱝᱠᱟᱱᱟᱜ ᱜᱨᱩᱯ D, group D ᱠᱚ ᱦᱳᱠ, ᱜᱨᱩᱯ C ᱞᱮᱵᱮᱞ ᱨᱮᱱᱟᱜ ᱯᱚᱨᱤᱠᱠᱷᱟ ᱠᱚ ᱦᱳᱠ, ᱱᱚᱣᱟ ᱠᱚᱨᱮ ᱦᱮᱡ ᱨᱮᱱᱟᱜ ᱥᱚᱢᱵᱷᱚᱵᱚᱱᱟ ᱛᱟᱦᱮᱱᱟ ᱡᱮ ᱚᱨᱤᱡᱤᱛ ᱥᱤᱝ ᱯᱚᱫᱽᱢᱚᱥᱨᱤ ᱥᱤᱨᱯᱟᱹ ᱧᱟᱢ ᱟᱠᱟᱫᱼᱟ᱾ ᱴᱷᱤᱠ ᱟᱪᱷᱮ, ᱱᱚᱝᱠᱟᱱ ᱮᱠᱥᱮᱯᱥᱚᱱᱟᱞ ᱡᱩᱫᱤ ᱯᱮ ᱧᱟᱢ ᱠᱚᱣᱟ ᱦᱟᱸᱜ, ᱩᱱᱠᱩ ᱫᱚ ᱫᱤᱥᱟᱹ ᱫᱚᱦᱚ ᱠᱚᱯᱮ᱾ ᱟᱨ ᱮᱠᱮᱵᱟᱨᱮ ᱱᱩᱱᱟᱹᱜ ᱜᱟᱱ ᱦᱚᱭᱛᱳ ᱫᱤᱥᱟᱹ ᱫᱚ ᱵᱟᱝ ᱥᱚᱢᱵᱷᱚᱵ, 113 ᱡᱚᱱ, ᱛᱟᱨ ᱢᱚᱫᱽᱫᱷᱮ ᱨᱤᱰᱤᱝ ᱫᱚ ᱨᱤᱰᱤᱝ ᱟᱯᱮ᱾ ᱡᱟᱭᱦᱳᱠ, ᱡᱟᱛᱤᱭᱚ ᱯᱩᱨᱚᱥᱠᱟᱨ ᱫᱚ ᱱᱚᱰᱮ ᱟᱨᱠᱤ ᱠᱮᱫᱟ᱾ ᱛᱟᱭᱚᱢ ᱟᱨ ᱠᱤᱪᱷᱩ ᱯᱷᱤᱞᱰ ᱨᱮᱱᱟᱜ ᱯᱩᱨᱚᱥᱠᱟᱨ ᱢᱮᱱᱟᱜᱼᱟ᱾ ᱵᱷᱟᱨᱚᱛ ᱫᱤᱥᱚᱢ ᱨᱮᱱᱟᱜ ᱥᱟᱦᱤᱛᱛᱚ ᱯᱩᱨᱚᱥᱠᱟᱨ, ᱵᱷᱟᱨᱚᱛᱤᱭᱚ ᱥᱟᱦᱤᱛᱛᱚ ᱯᱩᱨᱚᱥᱠᱟᱨ, ᱵᱷᱟᱨᱚᱛᱤᱭᱚ ᱥᱟᱦᱤᱛᱛᱚ ᱯᱩᱨᱚᱥᱠᱟᱨ ᱢᱩᱫᱽᱨᱮ ᱡᱚᱛᱚ ᱠᱷᱚᱱᱟᱜ ᱧᱩᱛᱩᱢ ᱛᱮ, ᱢᱟᱱᱮ ᱯᱳᱭᱞᱳ ᱛᱮ ᱡᱟᱦᱟᱸ ᱧᱩᱛᱩᱢ ᱦᱟᱞᱟᱝᱚᱜᱼᱟ ᱥᱮ ᱥᱚᱨᱵᱳᱪᱪᱚ ᱤᱭᱟᱹ ᱨᱮ ᱢᱮᱱᱟᱜᱼᱟ, ᱡᱟᱦᱟᱸ ᱞᱮᱠᱟ ᱦᱟᱸᱰᱮ ᱵᱷᱟᱨᱚᱛ ᱨᱚᱛᱱᱚ ᱵᱚᱱ ᱯᱟᱲᱦᱟᱣ ᱠᱮᱫᱟ, ᱡᱮ ᱚᱱᱟ ᱫᱚ ᱚᱱᱟ ᱥᱮᱠᱴᱚᱨ ᱨᱮᱱᱟᱜ ᱟᱨᱠᱤ ᱡᱚᱛᱚ ᱠᱷᱚᱱᱟᱜ ᱪᱮᱛᱟᱱ ᱨᱮ ᱠᱟᱱᱟ᱾ ᱴᱷᱤᱠ ᱚᱱᱠᱟᱜᱮ ᱥᱟᱦᱤᱛᱛᱚ ᱯᱩᱨᱚᱥᱠᱟᱨ ᱨᱮ ᱵᱟ ᱵᱷᱟᱨᱚᱛᱤᱭᱚ ᱥᱟᱦᱤᱛᱛᱚ ᱪᱚᱨᱪᱟ ᱨᱮ ᱡᱟᱦᱟᱸ ᱯᱩᱨᱚᱥᱠᱟᱨ ᱠᱚ ᱮᱢᱟ ᱠᱚᱣᱟ ᱡᱚᱛᱚ ᱠᱷᱚᱱᱟᱜ ᱞᱟᱯᱷᱟᱝ ᱨᱮ, ᱪᱮᱛᱟᱱ ᱨᱮ, ᱚᱱᱟ ᱫᱚ ᱦᱩᱭᱩᱜ ᱠᱟᱱᱟ ᱜᱮᱭᱟᱱᱯᱤᱴ ᱯᱩᱨᱚᱥᱠᱟᱨ, ᱵᱷᱟᱨᱚᱛ ᱫᱤᱥᱚᱢ ᱨᱮᱱᱟᱜ ᱥᱚᱨᱵᱳᱪᱪᱚ ᱥᱟᱦᱤᱛᱛᱚ ᱯᱩᱨᱚᱥᱠᱟᱨ᱾ ᱟᱨ ᱵᱷᱟᱨᱚᱛᱤᱭᱚ ᱥᱚᱝᱵᱤᱫᱷᱟᱱ ᱨᱮ ᱥᱤᱠᱨᱤᱛᱚ ᱡᱟᱦᱟᱸ ᱛᱤᱱᱟᱹᱜ ᱟᱨᱠᱤ ᱵᱷᱟᱥᱟ ᱢᱮᱱᱟᱜᱼᱟ, ᱡᱮᱠᱳᱱᱳ ᱵᱷᱟᱥᱟ ᱛᱮ ᱯᱟᱨᱚᱫᱚᱨᱥᱤ ᱞᱮᱠᱷᱚᱠ ᱚᱱᱠᱟᱱᱟᱜ ᱠᱟᱹᱢᱤ ᱟᱨᱠᱤ ᱚᱥᱟᱢᱟᱱᱱᱚ ᱚᱵᱚᱫᱟᱱ ᱡᱩᱫᱤ ᱫᱚᱦᱚᱭᱟ ᱟᱭᱟᱜ ᱚᱞ ᱵᱮᱞ ᱛᱮ ᱥᱮ ᱥᱟᱦᱤᱛᱛᱚ ᱪᱚᱨᱪᱟ ᱛᱮ ᱥᱮ ᱟᱡᱤᱵᱚᱱ ᱥᱟᱦᱤᱛᱛᱚ ᱪᱚᱨᱪᱟ ᱨᱮ ᱡᱩᱫᱤ ᱚᱱᱠᱟᱱᱟᱜ ᱧᱩᱛᱩᱢᱮ ᱤᱭᱟᱹᱭᱟ, ᱛᱚ ᱚᱱᱠᱟᱱ ᱠᱚ ᱦᱚᱲ ᱫᱚ ᱜᱮᱭᱟᱱᱯᱤᱴ ᱥᱤᱨᱯᱟᱹ ᱮᱢ ᱠᱟᱛᱮ ᱦᱚᱸ ᱥᱟᱨᱦᱟᱣ ᱠᱚᱜᱮᱭᱟ ᱠᱚ᱾ ᱛᱚ ᱱᱚᱣᱟ ᱯᱩᱨᱚᱥᱠᱟᱨ ᱫᱚ 1961 ᱥᱟᱞ ᱨᱮ ᱥᱛᱷᱟᱯᱤᱛ ᱞᱮᱱᱟ᱾ ᱟᱨ ᱱᱚᱣᱟ ᱩᱱ ᱥᱚᱢᱚᱭ ᱨᱮ ᱡᱟᱦᱟᱸᱭ ᱠᱚ ᱮᱢᱟᱫᱮ ᱛᱟᱦᱮᱸᱱ, ᱩᱱᱤ ᱫᱚ ᱦᱩᱭᱩᱜ ᱠᱟᱱᱟ ᱯᱨᱚᱛᱷᱚᱢ ᱜᱮᱭᱟᱱᱯᱤᱴ ᱯᱩᱨᱚᱥᱠᱟᱨ ᱡᱟᱦᱟᱸᱭ ᱧᱟᱢ ᱞᱮᱫᱟ, ᱩᱱᱤ ᱫᱚ ᱦᱩᱭᱩᱜ ᱠᱟᱱᱟ ᱡᱤ ᱥᱚᱝᱠᱚᱨ ᱠᱩᱨᱩᱯ, 1965 ᱥᱟᱞ ᱨᱮ᱾ ᱤᱱᱟᱹ ᱛᱟᱭᱚᱢ 1982 ᱥᱟᱞ ᱨᱮ ᱱᱚᱰᱮ ᱠᱚ ᱞᱟᱹᱭᱫᱟ ᱡᱮ 1982 সালের আগে কোনো লেখককে এই পুরস্কার দেওয়া হতো একটি কাজের উপর ভিত্তি করে। ᱦᱮᱸ, ᱢᱮᱱ ᱫᱟᱠᱚ 1982 ᱥᱟᱞ ᱞᱟᱦᱟ, ᱡᱚᱠᱷᱚᱱ 1961 ᱥᱟᱞ ᱠᱷᱚᱱ ᱱᱚᱣᱟ ᱯᱩᱨᱚᱥᱠᱟᱨ ᱠᱚ ᱮᱢ ᱮᱫᱟ, ᱜᱮᱭᱟᱱᱯᱤᱴ ᱮᱣᱟᱨᱰ, ᱚᱱᱟ ᱨᱮᱫᱚ ᱢᱤᱫᱴᱮᱱ ᱯᱷᱤᱞᱰ ᱪᱮᱛᱟᱱ ᱨᱮᱜᱮ ᱩᱱᱤᱭᱟᱜ ᱚᱥᱟᱢᱟᱱᱱᱚ ᱚᱵᱚᱫᱟᱱ ᱥᱟᱦᱤᱛᱛᱚ ᱨᱮᱱᱟᱜ ᱠᱳᱱᱳ ᱮᱠᱴᱟ ᱯᱟᱨᱴ ᱨᱮᱜᱮ ᱟᱞᱳᱪᱚᱱᱟ ᱤᱭᱟᱹᱣ ᱠᱟᱫᱟ, ᱢᱟᱱᱮ ᱚᱥᱟᱢᱟᱱᱱᱚ ᱚᱵᱚᱫᱟᱱ ᱢᱮᱱᱟᱜᱼᱟ ᱦᱚᱭᱛᱳ ᱠᱳᱱᱳ ᱮᱠᱴᱟ ᱱᱤᱨᱫᱤᱥᱴᱚ ᱯᱟᱨᱴᱤᱠᱩᱞᱟᱨ ᱵᱚᱪᱷᱚᱨ ᱨᱮ᱾ ᱛᱚ ᱚᱱᱟ ᱠᱷᱮᱛᱨᱮ ᱜᱮ ᱩᱱ ᱥᱚᱢᱚᱭ ᱫᱚ ᱱᱚᱣᱟ ᱜᱮᱭᱟᱱᱯᱤᱴ ᱯᱩᱨᱚᱥᱠᱟᱨ ᱫᱚᱠᱚ ᱮᱢᱮᱫ ᱛᱟᱦᱮᱸᱫ᱾ ᱛᱟᱭᱚᱢ ᱫᱟᱨᱟᱢ ᱫᱚ, ᱠᱤᱱᱛᱩ ᱯᱚᱨᱚᱵᱚᱨᱛᱤ ᱠᱟᱞᱮ ᱞᱟᱹᱭ ᱫᱟᱠᱚ ᱡᱮ ᱯᱩᱨᱚᱥᱠᱟᱨ ᱫᱚ, ᱱᱚᱣᱟ ᱯᱩᱨᱚᱥᱠᱟᱨ ᱵᱷᱟᱨᱚᱛᱤᱭᱚ ᱥᱟᱦᱤᱛᱛᱮ ᱥᱟᱨᱟ ᱡᱤᱵᱚᱱ ᱚᱵᱚᱫᱟᱱᱮᱨ ᱥᱤᱠᱨᱤᱛᱤ ᱥᱚᱨᱩᱯ, ᱢᱟᱱᱮ 1982 ᱥᱟᱞ ᱯᱚᱨᱮ ᱫᱚ ᱡᱮ ᱡᱟᱦᱟᱸᱭ ᱜᱮᱭᱟᱱᱯᱤᱴ ᱯᱩᱨᱚᱥᱠᱟᱨ ᱮᱢᱟᱭᱟᱠᱚ, ᱩᱱᱤᱭᱟᱜ ᱧᱮᱞᱟᱠᱚ ᱡᱮ ᱩᱱᱤᱭᱟᱜ ᱥᱟᱨᱟ ᱡᱤᱵᱚᱱ ᱩᱱᱤ ᱥᱟᱦᱤᱛᱛᱚ ᱪᱚᱨᱪᱟ ᱞᱟᱹᱜᱤᱫ ᱛᱮ ᱪᱮᱫ ᱚᱵᱚᱫᱟᱱ ᱛᱟᱭ ᱢᱮᱱᱟᱜᱼᱟ, ᱡᱟᱦᱟᱸ ᱦᱚᱛᱮᱛᱮ ᱱᱩᱭ ᱜᱮᱭᱟᱱᱯᱤᱴ ᱯᱩᱨᱚᱥᱠᱟᱨ ᱵᱚᱱ ᱮᱢᱟᱭᱟ ᱥᱮ ᱱᱩᱭ ᱵᱚᱱ ᱵᱟᱪᱷᱟᱣ ᱮᱭᱟ, ᱚᱱᱟᱛᱮ ᱱᱚᱝᱠᱟᱱᱟᱜ ᱟᱨᱠᱤ ᱥᱟᱨᱟ ᱡᱤᱵᱚᱱ ᱡᱩᱫᱤ ᱡᱟᱦᱟᱸᱭᱟᱜ ᱥᱟᱦᱤᱛᱛᱚ ᱯᱷᱤᱞᱰ ᱨᱮ ᱚᱵᱚᱫᱟᱱ ᱛᱟᱦᱮᱱ ᱛᱟᱭᱟ ᱥᱟᱦᱤᱛᱛᱚ ᱪᱚᱨᱪᱟ ᱨᱮ, ᱩᱱᱠᱩ ᱦᱚᱲ ᱦᱚᱸ ᱱᱚᱣᱟ ᱤᱭᱟᱹ ᱨᱮᱠᱚ ᱧᱟᱢ ᱫᱟᱲᱮᱭᱟᱜᱼᱟ ᱟᱨᱠᱤ ᱜᱮᱭᱟᱱᱯᱤᱴ ᱯᱩᱨᱚᱥᱠᱟᱨ᱾ ᱛᱚ ᱡᱟᱭᱦᱳᱠ, ᱱᱚᱣᱟ ᱜᱮᱭᱟᱱᱯᱤᱴ ᱯᱩᱨᱚᱥᱠᱟᱨ ᱨᱮᱱᱟᱜ ᱡᱟᱦᱟᱸ ᱤᱭᱟᱹ ᱠᱟᱱᱟ, ᱡᱟᱦᱟᱸᱭ ᱠᱚ ᱧᱟᱢᱟ ᱩᱱᱠᱩ ᱫᱚ, ᱡᱟᱦᱟᱸᱭ ᱯᱨᱟᱯᱚᱠᱮ ᱦᱩᱭᱩᱜᱼᱟ, ᱩᱱᱤ ᱫᱚ ᱢᱤᱫᱴᱟᱝ ᱥᱚᱨᱚᱥᱚᱛᱤ ᱫᱮᱵᱤᱭᱟᱜ ᱢᱩᱨᱛᱤ, ᱚᱱᱟ ᱥᱟᱶᱛᱮ ᱢᱤᱫᱴᱟᱝ ᱥᱚᱝᱥᱟᱯᱚᱛᱨᱚ ᱢᱮᱱᱫᱚ ᱥᱟᱨᱴᱤᱯᱷᱤᱠᱮᱴ ᱟᱨ ᱱᱚᱜᱚᱫ 11 ᱞᱚᱠᱠᱷᱚ ᱴᱟᱠᱟ ᱱᱤᱛᱚᱜ ᱵᱚᱨᱛᱚᱢᱟᱱ ᱥᱚᱢᱚᱭ ᱨᱮ ᱮᱢᱟ ᱠᱚ ᱠᱟᱱᱟ ᱠᱚ ᱜᱮᱭᱟᱱᱯᱤᱴ ᱯᱩᱨᱚᱥᱠᱟᱨ ᱨᱮᱱᱟᱜ᱾ ᱢᱟᱱᱮ ᱠᱟᱹᱣᱰᱤ ᱞᱮᱠᱟᱛᱮ ᱥᱤᱨᱯᱟᱹ ᱡᱩᱫᱤ ᱞᱟᱹᱭᱚᱜᱚᱜᱼᱟ, 11 ᱞᱚᱠᱠᱷᱚ ᱴᱟᱠᱟ, ᱢᱤᱫᱴᱟᱝ ᱥᱚᱝᱥᱟᱯᱚᱛᱨᱚ ᱟᱨ ᱢᱤᱫᱴᱟᱝ ᱫᱚ ᱥᱚᱨᱚᱥᱚᱛᱤ ᱫᱮᱵᱤᱭᱟᱜ ᱢᱩᱨᱛᱤ ᱠᱚ ᱪᱟᱞ ᱟᱠᱚᱣᱟ ᱢᱳᱢᱮᱱᱴᱟᱢ ᱞᱮᱠᱟᱛᱮ᱾ ᱴᱷᱤᱠ ᱜᱮᱭᱟ᱾ ᱛᱚ ᱱᱤᱛᱚᱜ ᱠᱤᱪᱷᱩ ᱚᱱᱠᱟᱱ ᱠᱚ ᱦᱚᱲ ᱵᱚᱱ ᱧᱮᱞ ᱠᱚᱣᱟ ᱡᱟᱦᱟᱸᱭ ᱠᱚᱫᱚ 2023-24 ᱟᱨ ᱵᱟᱝ 2022-21 ᱱᱚᱝᱠᱟᱱ ᱥᱟᱞ ᱨᱮ ᱜᱮᱭᱟᱱᱯᱤᱴ ᱯᱩᱨᱚᱥᱠᱟᱨ ᱠᱚ ᱧᱟᱢ ᱟᱠᱟᱫᱟ᱾ ᱚᱱᱠᱟᱱ ᱠᱚ ᱦᱚᱲ ᱠᱚ ᱢᱩᱫᱽᱨᱮ 2003 ᱨᱮ ᱢᱩᱪᱟᱹᱫ ᱜᱮᱭᱟᱱᱯᱤᱴ ᱯᱩᱨᱚᱥᱠᱟᱨ, 58ᱛᱚᱢᱚ ᱜᱮᱭᱟᱱᱯᱤᱴ ᱯᱩᱨᱚᱥᱠᱟᱨ ᱠᱚ ᱮᱢᱟᱫ ᱠᱚ ᱛᱟᱦᱮᱸᱫ᱾ ᱢᱤᱫ ᱫᱚ ᱦᱩᱭᱩᱜ ᱠᱟᱱᱟ ᱚᱱᱮ 2023 ᱨᱮ 58ᱛᱚᱢᱚ ᱜᱮᱭᱟᱱᱯᱤᱴ, ᱚᱱᱟᱨᱮ ᱵᱟᱨ ᱦᱚᱲ ᱠᱤᱱ ᱧᱟᱢ ᱞᱮᱫᱟ᱾ ᱢᱤᱫ ᱫᱚ ᱦᱩᱭᱩᱜ ᱠᱟᱱᱟ ᱜᱩᱞᱡᱟᱨ, ᱩᱨᱫᱩ ᱞᱮᱠᱷᱚᱠ, ᱟᱨ ᱢᱤᱫ ᱫᱚ ᱦᱩᱭᱩᱜ ᱠᱟᱱᱟ ᱡᱚᱜᱚᱛ ᱜᱩᱨᱩ ᱨᱟᱢ ᱵᱷᱚᱴᱴᱟᱪᱟᱨᱡᱚ, ᱥᱚᱝᱥᱠᱨᱤᱛ ᱞᱮᱠᱷᱚᱠ᱾ ᱱᱩᱠᱤᱱ 2023 ᱥᱟᱞ ᱨᱮ ᱜᱮᱭᱟᱱᱯᱤᱴ ᱯᱩᱨᱚᱥᱠᱟᱨ ᱠᱤᱱ ᱧᱟᱢ ᱟᱠᱟᱫᱟ᱾ ᱤᱱᱟᱹ ᱛᱟᱭᱚᱢ 2022 ᱥᱟᱞ ᱨᱮ 57ᱛᱚᱢᱚ ᱜᱮᱭᱟᱱᱯᱤᱴ ᱯᱩᱨᱚᱥᱠᱟᱨ ᱫᱟᱢᱳᱫᱚᱨ ᱢᱚᱡᱟ, ᱱᱩᱭ ᱦᱚᱸ ᱠᱚᱝᱠᱚᱱᱤ ᱞᱮᱠᱷᱚᱠ ᱠᱟᱱᱟᱭ᱾ ᱱᱩᱭ ᱫᱟᱢᱳᱫᱚᱨ ᱢᱚᱡᱟ 2022 ᱥᱟᱞ ᱨᱮ 57ᱛᱚᱢᱚ ᱜᱮᱭᱟᱱᱯᱤᱴ ᱯᱩᱨᱚᱥᱠᱟᱨ ᱧᱟᱢ ᱟᱠᱟᱫᱟ᱾ ᱴᱷᱤᱠ ᱚᱱᱠᱟ ᱞᱮᱠᱟ 2022 ᱛᱟᱭᱚᱢ 2021 ᱨᱮ 56ᱛᱚᱢᱚ ᱱᱤᱞᱢᱚᱱᱤ ᱯᱷᱩᱠᱚᱱᱮ ᱧᱟᱢ ᱞᱮᱫᱟ, ᱟᱥᱟᱢᱤ ᱞᱮᱠᱷᱚᱠ᱾ ᱤᱱᱟᱹ ᱛᱟᱭᱚᱢ 2019 ᱨᱮ 55ᱛᱚᱢᱚ ᱧᱟᱢ ᱞᱮᱫᱟ ᱟᱠᱠᱤᱛᱷᱟᱢ ᱟᱪᱪᱩᱛᱷᱟᱱᱤ ᱱᱟᱢᱵᱩᱫᱤᱨᱤ, ᱢᱟᱞᱚᱭᱟᱞᱚᱢ ᱞᱮᱠᱷᱚᱠ᱾ ᱟᱨ 2018 ᱥᱟᱞ ᱨᱮ 54ᱛᱚᱢᱚ ᱜᱮᱭᱟᱱᱯᱤᱴ ᱯᱩᱨᱚᱥᱠᱟᱨ ᱧᱟᱢ ᱞᱮᱫᱟ ᱚᱢᱤᱛᱟᱵᱷ ᱜᱷᱳᱥ, ᱤᱝᱨᱮᱡᱤ ᱞᱮᱠᱷᱚᱠ᱾ ᱴᱷᱤᱠ ᱜᱮᱭᱟ, ᱱᱩᱠᱩ ᱠᱚ ᱠᱟᱹᱴᱤᱡ ᱧᱮᱞ ᱠᱚᱯᱮ᱾ ᱟᱨ ᱚᱱᱠᱟᱱ ᱠᱚ ᱮᱠᱥᱮᱯᱥᱚᱱᱟᱞ ᱡᱟᱦᱟᱸᱭ ᱠᱚ ᱛᱟᱦᱮᱱᱟ, ᱩᱱᱠᱩ ᱠᱚᱦᱚᱸ ᱫᱤᱥᱟᱹ ᱫᱚᱦᱚ ᱠᱚᱯᱮ᱾ 2023 ᱥᱟᱞ ᱨᱮ ᱢᱩᱪᱟᱹᱫ ᱜᱮᱭᱟᱱᱯᱤᱴ ᱯᱩᱨᱚᱥᱠᱟᱨ ᱠᱷᱚᱱ ᱜᱩᱞᱡᱟᱨ ᱮ ᱧᱟᱢ ᱞᱮᱫᱟ᱾ ᱟᱨ ᱤᱱᱟᱹ ᱛᱟᱭᱚᱢ ᱡᱚᱜᱚᱛ ᱜᱩᱨᱩ ᱨᱟᱢ ᱵᱷᱚᱴᱴᱟᱪᱟᱨᱡᱚ ᱜᱚᱢᱠᱮ ᱱᱩᱠᱤᱱ ᱮᱢᱟᱜ ᱠᱤᱱ ᱛᱟᱦᱮᱸᱫ᱾ ᱩᱱᱟᱹᱜ ᱜᱮ᱾ ᱤᱱᱟᱹ ᱛᱟᱭᱚᱢ ᱥᱟᱦᱤᱛᱛᱚ ᱮᱠᱟᱰᱮᱢᱤ ᱯᱩᱨᱚᱥᱠᱟᱨ᱾ ᱥᱟᱦᱤᱛᱛᱚ ᱮᱠᱟᱰᱮᱢᱤ ᱯᱩᱨᱚᱥᱠᱟᱨ ᱫᱚ ᱵᱷᱟᱨᱚᱛ ᱥᱚᱨᱠᱟᱨ ᱨᱮᱭᱟᱜ দ্বিতীয় সর্বোচ্চ সাহিত্য পুরস্কার। সাহিত্যে অসামান্য অবদানের জন্য এই পুরস্কার দেওয়া হয় 22টি ভাষাতে। ᱟᱨ ᱱᱚᱣᱟ ᱯᱩᱨᱚᱥᱠᱟᱨ ᱮᱢ ᱮᱛᱚᱦᱚᱵ ᱞᱮᱱᱟ 1954 ᱥᱟᱞ ᱨᱮᱭᱟᱜ 12ᱭ ᱢᱟᱨᱪ ᱠᱷᱚᱱᱟᱜ ᱜᱮ, ᱮᱵᱚᱝ ᱢᱟᱱᱮ ᱥᱛᱷᱟᱯᱚᱱ ᱞᱮᱱᱟ 1954 ᱥᱟᱞ ᱨᱮ᱾ ᱟᱨ ᱱᱚᱣᱟ ᱨᱮᱱᱟᱜ ᱯᱳᱭᱞᱳ ᱡᱟᱦᱟᱸ ᱯᱩᱨᱚᱥᱠᱟᱨ ᱠᱚ ᱮᱢ ᱮᱫᱟ, ᱚᱱᱟ ᱫᱚ 1955 ᱥᱟᱞ ᱠᱷᱚᱱ᱾ ᱛᱚ 1954 ᱟᱨ ᱵᱟᱝ 55 ᱥᱟᱞ ᱨᱮ ᱡᱟᱦᱟᱸᱭ ᱡᱟᱦᱟᱸᱭ ᱱᱚᱣᱟ ᱥᱤᱨᱯᱟᱹ ᱠᱚ ᱮᱢᱟᱜ ᱠᱚ ᱛᱟᱦᱮᱸᱫ, ᱚᱱᱟ ᱟᱯᱮ ᱧᱮᱞ, ᱢᱟᱱᱮ ᱟᱯᱮ ᱦᱳᱢᱣᱟᱨᱠ ᱞᱮᱠᱟᱛᱤᱧ ᱮᱢ ᱮᱫᱟ ᱱᱚᱣᱟ ᱫᱚ, ᱡᱮ ᱟᱯᱮ ᱩᱱᱠᱩ ᱠᱚ ᱡᱟᱦᱟᱸᱭ ᱡᱟᱦᱟᱸ ᱡᱟᱦᱟᱸ ᱤᱭᱟᱹ ᱠᱚ ᱧᱟᱢ ᱞᱮᱫᱟ, ᱡᱮᱦᱮᱛᱩ ᱥᱟᱦᱤᱛᱛᱚ ᱮᱠᱟᱰᱮᱢᱤ ᱯᱩᱨᱚᱥᱠᱟᱨ ᱫᱚ 22ᱴᱤ ᱵᱷᱟᱥᱟ ᱨᱮ ᱮᱢᱚᱜ ᱨᱮᱱᱟᱜ ᱠᱟᱛᱷᱟ, ᱥᱮ 22 ᱡᱚᱱ ᱥᱤᱨᱯᱟᱹ ᱠᱚ ᱧᱟᱢᱟ᱾ ᱛᱚ ᱡᱚᱛᱚ ᱦᱚᱲ ᱫᱚ ᱦᱚᱭᱛᱳ ᱧᱮᱞ ᱤᱭᱟᱹ ᱫᱚ ᱵᱟᱝ ᱜᱟᱱᱚᱜᱼᱟ᱾ ᱛᱚ ᱠᱤᱪᱷᱩ ᱠᱤᱪᱷᱩ ᱧᱩᱛᱩᱢ ᱫᱚ ᱫᱤᱥᱟᱹ ᱫᱚᱦᱚᱭ ᱯᱮ, ᱯᱳᱭᱞᱳ ᱛᱮ ᱡᱟᱦᱟᱸᱭ ᱠᱚ ᱧᱟᱢ ᱞᱮᱫᱟ, ᱟᱨ ᱱᱤᱛᱚᱜ ᱡᱟᱦᱟᱸᱭ 2024 ᱥᱟᱞ ᱨᱮ ᱡᱟᱦᱟᱸᱭ ᱠᱚ ᱧᱟᱢ ᱟᱠᱟᱫᱟ, ᱩᱱᱠᱩ ᱠᱚᱫᱚ ᱱᱚᱝᱠᱟ ᱞᱮᱠᱟ ᱧᱮᱞ ᱛᱟᱠᱚ ᱯᱮ ᱟᱨ ᱫᱤᱥᱟᱹ ᱫᱚᱦᱚ ᱠᱚᱯᱮ᱾ ᱵᱤᱥᱮᱥ ᱠᱚᱨᱮ ᱦᱤᱱᱫᱤ, ᱤᱝᱞᱤᱥ ᱟᱨ ᱱᱚᱣᱟ ᱠᱚ ᱤᱭᱟᱹ ᱫᱚ ᱫᱤᱥᱟᱹ ᱫᱚᱦᱚᱭ ᱯᱮ᱾ ᱟᱨ ᱡᱮᱦᱮᱛᱩ ᱠᱤᱪᱷᱩ ᱠᱤᱪᱷᱩ ᱤᱭᱟᱹ ᱫᱚ, ᱠᱤᱪᱷᱩ ᱠᱤᱪᱷᱩ ᱞᱮᱝᱜᱩᱭᱮᱡᱽ ᱤᱭᱟᱹ ᱠᱞᱟᱥᱤᱠᱮᱞ ᱞᱮᱝᱜᱩᱭᱮᱡᱽ ᱨᱮᱱᱟᱜ ᱢᱚᱨᱡᱟᱫᱟ ᱧᱟᱢ ᱠᱟᱫᱟ, ᱛᱟᱦᱞᱮ ᱚᱱᱟ ᱥᱮᱨᱢᱟ ᱫᱚ ᱚᱱᱟ ᱞᱮᱝᱜᱩᱭᱮᱡᱽ ᱨᱮᱭᱟᱜ ᱡᱟᱦᱟᱸ ᱡᱟᱦᱟᱸ ᱥᱟᱦᱤᱛᱛᱚ ᱮᱠᱟᱰᱮᱢᱤ ᱨᱮ ᱚᱱᱠᱟᱱᱟᱜ ᱥᱤᱨᱯᱟᱹ ᱠᱚ ᱧᱟᱢ ᱠᱟᱫᱟ, ᱛᱟᱦᱞᱮ ᱚᱱᱟ ᱦᱚᱸ ᱫᱤᱥᱟᱹ ᱫᱚᱦᱚ ᱠᱟᱜ ᱦᱩᱭᱩᱜᱼᱟ᱾ 2024 ᱨᱮ ᱡᱮᱦᱮᱛᱩ ᱱᱚᱝᱠᱟᱱᱟᱜ ᱟᱨᱠᱤ ᱞᱮᱝᱜᱩᱭᱮᱡᱽ ᱠᱚ, ᱠᱞᱟᱥᱤᱠᱮᱞ ᱞᱮᱝᱜᱩᱭᱮᱡᱽ ᱨᱮᱭᱟᱜ ᱢᱚᱨᱡᱟᱫᱟ ᱠᱚ ᱧᱟᱢ ᱠᱟᱫᱟ, ᱛᱟᱦᱞᱮ ᱚᱱᱟ ᱨᱮᱭᱟᱜ ᱡᱟᱦᱟᱸ ᱥᱟᱦᱤᱛᱛᱚ ᱪᱚᱨᱪᱟ ᱦᱩᱭ ᱟᱠᱟᱱᱟ, ᱛᱟᱦᱞᱮ ᱚᱱᱟ ᱠᱚᱫᱚ ᱮᱠᱫᱚᱢ ᱜᱮ ᱧᱮᱞ ᱫᱚᱦᱚ ᱠᱟᱜ ᱦᱩᱭᱩᱜᱼᱟ᱾ ᱡᱮᱦᱮᱛᱩ ᱠᱞᱟᱥᱤᱠᱮᱞ ᱞᱮᱝᱜᱩᱭᱮᱡᱽ ᱨᱮᱱᱟᱜ ᱢᱚᱨᱡᱟᱫᱟᱭ ᱧᱟᱢ ᱮᱫᱟ, ᱚᱱᱟ ᱦᱤᱥᱟᱹᱵ ᱛᱮ ᱥᱟᱦᱤᱛᱛᱚ ᱠᱮᱴᱮᱡ ᱠᱤᱥᱟᱹᱲᱟ, ᱟᱨ ᱵᱟᱝ ᱚᱱᱠᱟᱜᱮ ᱩᱱᱠᱩ ᱢᱟᱨᱮ ᱥᱟᱦᱤᱛᱛᱚ ᱥᱟᱶ ᱞᱤᱝᱠ ᱫᱚᱦᱚ ᱠᱟᱛᱮ ᱩᱱᱠᱩᱣᱟᱜ ᱪᱚᱨᱪᱟ ᱥᱮ ᱟᱞᱳᱪᱚᱱᱟ ᱦᱩᱭᱩᱜ ᱠᱟᱱᱟ, ᱮᱠᱷᱚᱱᱳ ᱥᱟᱦᱤᱛᱛᱚ ᱠᱚ ᱪᱚᱨᱪᱟ ᱤᱫᱤᱭᱮᱫᱟ᱾ ᱚᱱᱟ ᱦᱚᱛᱮᱡ ᱛᱮ ᱠᱞᱟᱥᱤᱠᱮᱞ ᱞᱮᱝᱜᱩᱭᱮᱡᱽ ᱨᱮᱭᱟᱜ ᱢᱚᱨᱡᱟᱫᱟ ᱠᱚ ᱮᱢᱟ ᱠᱚ ᱠᱟᱱᱟ᱾ ᱚᱱᱟ ᱦᱚᱛᱮᱡ ᱛᱮ ᱩᱱᱠᱩ ᱠᱚᱣᱟᱜ ᱤᱭᱟᱹ ᱫᱚ ᱮᱠᱫᱚᱢ ᱜᱮ ᱧᱮᱞ ᱫᱚᱦᱚ ᱠᱟᱜ ᱜᱮ ᱦᱩᱭᱩᱜᱼᱟ᱾ ᱴᱷᱤᱠ ᱟᱪᱷᱮ, ᱤᱱᱟᱹ ᱛᱟᱭᱚᱢ ᱥᱟᱦᱤᱛᱛᱚ ᱮᱠᱟᱰᱮᱢᱤ ᱯᱩᱨᱚᱥᱠᱟᱨ ᱫᱚ ᱦᱩᱭᱱᱟ᱾ ᱤᱱᱟᱹ ᱛᱟᱭᱚᱢ ᱥᱚᱨᱚᱥᱚᱛᱤ ᱥᱚᱢᱢᱟᱱ, ᱥᱚᱨᱚᱥᱚᱛᱤ ᱥᱚᱢᱢᱟᱱ ᱦᱚᱸᱵᱚᱱ ᱟᱸᱡᱚᱢ ᱵᱟᱲᱟ ᱟᱠᱟᱫᱟ ᱯᱟᱞᱮᱱ ᱠᱚᱢ ᱵᱮᱥᱤ ᱥᱟᱱᱟᱢ ᱠᱚᱜᱮ᱾ ᱱᱚᱣᱟ ᱦᱚᱸ ᱠᱮ ᱠᱮ ᱵᱤᱨᱞᱟ ᱯᱷᱟᱣᱩᱱᱰᱮᱥᱚᱱ ᱯᱟᱦᱴᱟ ᱥᱮᱫ ᱠᱷᱚᱱ 1991 ᱥᱟᱞ ᱠᱷᱚᱱ ᱱᱚᱣᱟ ᱥᱤᱨᱯᱟᱹ ᱫᱚᱠᱚ ᱮᱢ ᱮᱫᱟ᱾ ᱱᱚᱣᱟ ᱥᱤᱨᱯᱟᱹ ᱨᱮᱱᱟᱜ ᱢᱤᱫᱴᱟᱝ ᱮᱢ ᱨᱮᱱᱟᱜ ᱠᱨᱟᱭᱴᱮᱨᱤᱭᱟ ᱢᱮᱱᱟᱜᱼᱟ, ᱡᱟᱦᱟᱸᱭ ᱢᱩᱪᱟᱹᱫ 10 ᱵᱚᱪᱷᱚᱨ ᱨᱮ ᱡᱮᱠᱳᱱᱳ ᱵᱷᱟᱨᱚᱛᱤᱭᱚ ᱵᱷᱟᱥᱟᱛᱮ, ᱡᱮᱠᱳᱱᱳ ᱵᱷᱟᱨᱚᱛᱤᱭᱚ ᱵᱷᱟᱥᱟᱛᱮ ᱥᱚᱛᱚᱱᱛᱨᱚ ᱟᱨᱠᱤ ᱥᱟᱦᱤᱛᱛᱚ ᱠᱚᱨᱢᱚ ᱥᱚᱢᱯᱟᱫᱚᱱ ᱤᱫᱤᱭᱟ, ᱩᱱᱤ ᱫᱚ ᱥᱤᱠᱨᱤᱛᱤ ᱥᱚᱨᱩᱯ ᱱᱚᱣᱟ ᱯᱩᱨᱚᱥᱠᱟᱨ ᱟᱨᱠᱤ ᱥᱚᱨᱚᱥᱚᱛᱤ ᱥᱚᱢᱢᱟᱱ ᱫᱚᱠᱚ ᱮᱢᱟ ᱠᱚᱣᱟ᱾ ᱟᱫᱚ ᱥᱚᱨᱚᱥᱚᱛᱤ ᱥᱚᱢᱢᱟᱱ ᱯᱩᱨᱚᱥᱠᱟᱨ ᱨᱮᱱᱟᱜ ᱯᱩᱨᱚᱥᱠᱟᱨ ᱢᱩᱞᱞᱚ ᱫᱚ ᱦᱩᱭᱩᱜ ᱠᱟᱱᱟ 7.5 ᱞᱚᱠᱠᱷᱚ ᱴᱟᱠᱟ, ᱢᱤᱫᱴᱟᱝ ᱢᱟᱱᱯᱚᱛᱨᱚ, ᱟᱨ ᱚᱱᱟ ᱥᱟᱶᱛᱮ ᱚᱱᱮ ᱢᱤᱫᱴᱟᱝ ᱯᱷᱚᱞᱚᱠ ᱫᱚᱠᱚ ᱮᱢᱟ ᱠᱚᱣᱟ᱾ 2023 ᱥᱟᱞ ᱨᱮ ᱟᱨ ᱵᱟᱝ 33ᱛᱚᱢᱚ ᱥᱚᱨᱚᱥᱚᱛᱤ ᱥᱚᱢᱢᱟᱱ ᱡᱟᱦᱟᱸᱭ ᱧᱟᱢ ᱟᱠᱟᱫᱟ, ᱩᱱᱤ ᱫᱚ ᱦᱩᱭᱩᱜ ᱠᱟᱱᱟ ᱯᱨᱚᱵᱷᱟ ᱵᱚᱨᱢᱟ᱾ ᱫᱤᱥᱟᱹ ᱫᱚᱦᱚᱭ ᱯᱮ, ᱱᱚᱣᱟ ᱤᱭᱟᱹ ᱞᱮᱠᱟᱛᱮ ᱦᱤᱡᱩᱜᱼᱟ, ᱯᱩᱨᱚᱥᱠᱟᱨ ᱞᱮᱠᱟᱛᱮ, ᱡᱮ ᱯᱨᱚᱵᱷᱟ ᱵᱚᱨᱢᱟ ᱥᱚᱨᱚᱥᱚᱛᱤ ᱥᱚᱢᱢᱟᱱ ᱥᱤᱨᱯᱟᱹ 2023 ᱥᱟᱞ ᱨᱮ ᱧᱟᱢ ᱟᱠᱟᱫᱟ᱾ ᱩᱱᱤᱭᱟᱜ ᱚᱞ ᱯᱩᱛᱷᱤ ᱫᱚ ᱦᱩᱭᱩᱜ ᱠᱟᱱᱟ ᱨᱳᱫᱨᱚ ᱥᱟᱛᱤᱠᱟᱢ᱾ ᱨᱳᱫᱨᱚ ᱥᱟᱛᱤᱠᱟᱢ ᱩᱯᱚᱱᱱᱟᱥ ᱦᱚᱛᱮᱛᱮ ᱯᱨᱚᱵᱷᱟ ᱵᱚᱨᱢᱟ 33ᱛᱚᱢᱚ ᱥᱚᱨᱚᱥᱚᱛᱤ ᱥᱚᱢᱢᱟᱱ 2023 ᱥᱟᱞ ᱨᱮ ᱧᱟᱢ ᱟᱠᱟᱫᱟ᱾ ᱤᱱᱟᱹ ᱛᱟᱭᱚᱢ 2022 ᱥᱟᱞ ᱨᱮ 32ᱛᱚᱢᱚ ᱥᱚᱨᱚᱥᱚᱛᱤ ᱥᱚᱢᱢᱟᱱ ᱮ ᱧᱟᱢ ᱟᱠᱟᱫᱟ ᱥᱤᱵᱚ ᱥᱚᱝᱠᱚᱨᱤ, ᱥᱩᱨᱡᱚ ᱵᱚᱝᱥᱚᱢ ᱯᱩᱛᱷᱤ ᱚᱞ ᱠᱷᱟᱹᱛᱤᱨ ᱛᱮ, ᱥᱩᱨᱡᱚ ᱵᱚᱝᱥᱚᱢ ᱯᱩᱛᱷᱤ ᱠᱷᱟᱹᱛᱤᱨ ᱛᱮ ᱥᱤᱵᱚ ᱥᱚᱝᱠᱚᱨᱤ 2022 ᱥᱟᱞ ᱨᱮ 32ᱛᱚᱢᱚ ᱥᱚᱨᱚᱥᱚᱛᱤ ᱥᱚᱢᱢᱟᱱ ᱮ ᱧᱟᱢ ᱟᱠᱟᱫᱟ᱾ ᱤᱱᱟᱹ ᱛᱟᱭᱚᱢ ᱵᱮᱥ ᱥᱚᱢᱢᱟᱱ, ᱵᱮᱥ ᱥᱚᱢᱢᱟᱱ, ᱱᱚᱣᱟ ᱦᱚᱸ ᱵᱷᱟᱨᱚᱛ ᱨᱮᱭᱟᱜ ᱢᱤᱫ ᱥᱟᱦᱤᱛᱛᱚ ᱯᱩᱨᱚᱥᱠᱟᱨ ᱠᱟᱱᱟ᱾ 1992 ᱥᱟᱞ ᱠᱷᱚᱱ ᱱᱚᱣᱟ ᱥᱤᱨᱯᱟᱹ ᱫᱚ ᱮᱢ ᱮᱛᱚᱦᱚᱵ ᱟᱠᱟᱱᱟ᱾ ᱱᱚᱣᱟ ᱦᱚᱸ ᱠᱮ ᱠᱮ ᱵᱤᱨᱞᱟ ᱯᱷᱟᱣᱩᱱᱰᱮᱥᱚᱱ ᱫᱟᱨᱟᱭ ᱛᱮᱜᱮ ᱮᱢ ᱮᱢ ᱪᱟᱞᱟᱜ ᱠᱟᱱᱟ, ᱦᱤᱱᱫᱤ ᱵᱷᱟᱥᱟ ᱛᱮ ᱚᱞ ᱟᱨ ᱵᱟᱝ ᱯᱨᱚᱠᱟᱥ, ᱪᱷᱟᱯᱟ ᱥᱚᱫᱚᱨ ᱠᱟᱛᱮ 10 ᱵᱚᱪᱷᱚᱨ ᱨᱮᱱᱟᱜ ᱥᱟᱦᱤᱛᱛᱚ ᱠᱚᱨᱢᱚ ᱱᱚᱣᱟ ᱯᱩᱨᱚᱥᱠᱟᱨ ᱞᱟᱹᱜᱤᱫ ᱵᱤᱵᱮᱪᱤᱛᱚᱜᱼᱟ᱾ ᱟᱨ ᱱᱚᱣᱟ ᱯᱩᱨᱚᱥᱠᱟᱨ ᱥᱮ ᱥᱟᱨᱦᱟᱣ ᱨᱮ ᱡᱟᱦᱟᱸ ᱛᱮ ᱥᱟᱨᱦᱟᱣ ᱠᱚᱣᱟ ᱠᱚ, ᱱᱚᱣᱟ ᱨᱮᱱᱟᱜ ᱟᱨᱛᱷᱤᱠ ᱢᱩᱞᱞᱚ ᱫᱚ ᱦᱩᱭᱩᱜ ᱠᱟᱱᱟ ᱱᱚᱜᱚᱫ 2.5 ᱞᱚᱠᱠᱷᱚ ᱴᱟᱠᱟ᱾ ᱵᱮᱥ ᱥᱚᱢᱢᱟᱱ ᱯᱩᱨᱚᱥᱠᱟᱨ ᱯᱨᱟᱯᱚᱠ 2.5 ᱞᱚᱠᱠᱷᱚ ᱴᱟᱠᱟᱭ ᱧᱟᱢᱟ᱾ ᱚᱱᱟ ᱥᱟᱶᱛᱮ ᱦᱚᱭᱛᱳ ᱥᱟᱨᱴᱤᱯᱷᱤᱠᱮᱴ ᱟᱨ ᱠᱤᱪᱷᱩ ᱦᱚᱭᱛᱳ ᱢᱟᱱᱫᱚᱱᱰᱚ ᱠᱚ ᱮᱢᱟ ᱠᱚᱣᱟ᱾ ᱛᱚ 2024 ᱥᱟᱞ ᱨᱮ, 2024 ᱥᱟᱞ ᱛᱚᱛᱷᱟ 34ᱛᱚᱢᱚ ᱵᱮᱥ ᱥᱚᱱᱢᱟᱱ ᱠᱟᱱᱟ᱾ ᱱᱚᱣᱟ ᱵᱮᱥ ᱥᱚᱱᱢᱟᱱ ᱫᱚᱭ ᱧᱟᱢ ᱟᱠᱟᱫᱟ ᱥᱩᱨᱡᱚᱵᱟᱞᱟ᱾ ᱥᱩᱨᱡᱚᱵᱟᱞᱟ ᱧᱩᱛᱩᱢᱟᱱ ᱢᱤᱫ ᱥᱟᱦᱤᱛᱛᱤᱠ, ᱩᱱᱤᱭᱟᱜ ᱚᱞ ᱯᱩᱛᱷᱤ ᱨᱮᱱᱟᱜ ᱧᱩᱛᱩᱢ ᱫᱚ ᱦᱩᱭᱩᱜ ᱠᱟᱱᱟ ᱠᱚᱱ ᱫᱮᱥ ᱠᱳ ᱵᱷᱟᱥᱤ ᱵᱷᱮᱱᱩ ᱠᱤ ᱰᱟᱭᱨᱤ᱾ ᱠᱚᱱ ᱫᱮᱥ ᱠᱳ ᱵᱷᱟᱥᱤ ᱵᱷᱮᱱᱩ ᱠᱤ ᱰᱟᱭᱨᱤ᱾ ᱡᱮᱦᱮᱛᱩ ᱱᱚᱣᱟ ᱫᱚ ᱦᱤᱱᱫᱤ ᱵᱷᱟᱥᱟᱛᱮ ᱚᱞ, ᱪᱷᱟᱯᱟ ᱯᱟᱨᱥᱟᱞ ᱟᱨ 10 ᱵᱚᱪᱷᱚᱨ ᱫᱷᱚᱨᱮ ᱩᱱᱤᱭᱟᱜ ᱥᱟᱦᱤᱛᱛᱚ ᱠᱚᱨᱢᱚ ᱨᱮᱱᱟᱜ ᱯᱷᱚᱞ ᱧᱟᱢ ᱟᱠᱟᱫᱟᱭ, ᱚᱱᱟᱛᱮ ᱱᱚᱣᱟ ᱫᱚ ᱦᱤᱱᱫᱤ ᱨᱮᱱᱟᱜ ᱚᱞ ᱜᱮ ᱦᱩᱭᱩᱜᱼᱟ᱾ ᱠᱚᱱ ᱫᱮᱥ ᱠᱤ ᱵᱷᱟᱥᱤ ᱵᱷᱮᱱᱩ ᱠᱤ ᱰᱟᱭᱨᱤ᱾ ᱤᱱᱟᱹ ᱛᱟᱭᱚᱢ 2023 ᱥᱟᱞ ᱨᱮ 33ᱛᱚᱢᱚ ᱵᱮᱥ ᱥᱚᱱᱢᱟᱱᱮ ᱧᱟᱢ ᱟᱠᱟᱫᱟ ᱯᱩᱥᱯᱟ ᱵᱷᱟᱨᱚᱛᱤ, ᱭᱟᱫᱮ ᱭᱟᱫᱮ ᱚᱨ ᱭᱟᱫᱮ ᱯᱩᱛᱷᱤ ᱦᱚᱛᱮᱛᱮ ᱱᱩᱭ ᱯᱩᱥᱯᱟ ᱵᱷᱟᱨᱚᱛᱤ ᱫᱚ 2023 ᱥᱟᱞ ᱨᱮ 33ᱛᱚᱢᱚ ᱵᱮᱥ ᱥᱚᱱᱢᱟᱱ ᱥᱤᱨᱯᱟᱹᱭ ᱧᱟᱢ ᱟᱠᱟᱫᱟ᱾ ᱴᱷᱤᱠ ᱜᱮᱭᱟ, ᱚᱱᱠᱟ ᱞᱮᱠᱟᱛᱮ ᱟᱨ ᱢᱤᱫᱴᱟᱝ ᱯᱩᱨᱚᱥᱠᱟᱨ, ᱡᱟᱦᱟᱸ ᱫᱚ ᱢᱩᱨᱛᱤ ᱫᱮᱵᱤ ᱥᱚᱱᱢᱟᱱ ᱠᱚ ᱞᱟᱹᱭᱟ, ᱱᱚᱣᱟ ᱦᱚᱸ ᱵᱷᱟᱨᱚᱛᱤᱭᱚ ᱫᱚᱨᱥᱚᱱ ᱥᱚᱝᱥᱠᱨᱤᱛᱤ ᱵᱚᱨᱫᱷᱚᱠ ᱠᱳᱱᱳ ᱠᱟᱹᱢᱤ ᱞᱟᱹᱜᱤᱫ ᱛᱮ, ᱢᱟᱱᱮ ᱚᱱᱟ ᱨᱮᱱᱟᱜ ᱥᱤᱠᱨᱤᱛᱤ ᱥᱚᱨᱩᱯ ᱵᱟᱛᱥᱚᱨᱤᱠ ᱥᱟᱦᱤᱛᱛᱚ ᱯᱩᱨᱚᱥᱠᱟᱨ, ᱱᱚᱣᱟ ᱫᱚ ᱵᱷᱟᱨᱚᱛᱤᱭᱚ ᱜᱮᱭᱟᱱᱯᱤᱴ ᱥᱚᱝᱥᱛᱷᱟᱭ ᱮᱢᱟ᱾ ᱵᱷᱟᱨᱚᱛᱤᱭᱚ ᱜᱮᱭᱟᱱᱯᱤᱴ ᱥᱚᱝᱥᱛᱷᱟ ᱱᱚᱣᱟ ᱢᱩᱨᱛᱤ ᱫᱮᱵᱤ ᱯᱩᱨᱚᱥᱠᱟᱨ ᱫᱚ ᱮᱢ ᱮᱫᱟ᱾ ᱱᱚᱣᱟ ᱫᱚ 1948 ᱥᱟᱞ ᱠᱷᱚᱱ ᱮᱛᱚᱦᱚᱵ ᱟᱠᱟᱱᱟ᱾ ᱟᱨ ᱡᱮᱠᱳᱱᱳ ᱵᱷᱟᱨᱚᱛᱤᱭᱚ ᱵᱷᱟᱥᱟ ᱛᱮ ᱟᱨ ᱵᱟᱝ ᱤᱝᱨᱮᱡᱤ ᱥᱟᱦᱤᱛᱛᱚ ᱵᱷᱟᱨᱚᱛᱤᱭᱚ ᱢᱩᱞᱞᱚᱵᱳᱫᱷ, ᱢᱟᱱᱮ ᱢᱩᱞᱞᱚᱵᱳᱫᱷ ᱪᱮᱛᱟᱱ ᱨᱮ ᱠᱟᱹᱢᱤ ᱞᱮᱠᱷᱟᱱ ᱜᱮ ᱱᱚᱣᱟ ᱨᱮᱱᱟᱜ ᱥᱤᱠᱨᱤᱛᱤ ᱥᱚᱨᱩᱯ ᱢᱩᱨᱛᱤ ᱫᱮᱵᱤ ᱥᱚᱢᱢᱟᱱ ᱫᱚᱠᱚ ᱮᱢᱟ ᱠᱚᱣᱟ᱾ ᱱᱚᱣᱟ ᱯᱩᱨᱚᱥᱠᱟᱨ ᱨᱮᱭᱟᱜ ᱯᱩᱨᱚᱥᱠᱟᱨ ᱢᱩᱞᱞᱚ ᱫᱚ ᱠᱟᱱᱟ 2 ᱞᱚᱠᱠᱷᱚ ᱴᱟᱠᱟ᱾ ᱫᱷᱟᱛᱩ ᱱᱤᱨᱢᱤᱛ ᱢᱤᱫᱴᱟᱝ ᱯᱷᱚᱞᱚᱠ, ᱢᱤᱫᱴᱟᱝ ᱥᱚᱨᱚᱥᱚᱛᱤ ᱢᱩᱨᱛᱤ, ᱟᱨ ᱚᱱᱟ ᱥᱟᱶᱛᱮ ᱢᱤᱫᱴᱟᱝ ᱥᱟᱞ ᱯᱩᱨᱚᱥᱠᱟᱨ ᱞᱮᱠᱟ ᱛᱮᱠᱚ ᱮᱢᱟ ᱠᱚᱣᱟ᱾ ᱴᱷᱤᱠ ᱟᱪᱷᱮ, ᱢᱚᱴᱟᱢᱩᱴᱤ ᱡᱟᱦᱟᱸ ᱠᱚ ᱟᱞᱳᱪᱚᱱᱟ ᱦᱩᱭᱱᱟ ᱥᱮ ᱞᱟᱹᱭ ᱦᱩᱭᱱᱟ, ᱱᱚᱣᱟ ᱠᱚ ᱤᱫᱤ ᱠᱟᱛᱮ ᱠᱚᱢ ᱵᱮᱥᱤ ᱥᱟᱱᱟᱢ ᱠᱚᱣᱟᱜ ᱜᱮ ᱫᱷᱟᱨᱚᱱᱟ ᱫᱚ ᱛᱟᱦᱮᱸ ᱠᱟᱱ ᱜᱮᱭᱟ ᱯᱟᱞᱮᱱ, ᱥᱮᱯᱮ ᱵᱟᱲᱟᱭ ᱜᱮᱭᱟ ᱡᱮ ᱥᱚᱨᱚᱥᱚᱛᱤ ᱥᱚᱢᱢᱟᱱ, ᱵᱮᱥ ᱥᱚᱢᱢᱟᱱ, ᱢᱩᱨᱛᱤ ᱫᱮᱵᱤ ᱥᱚᱢᱢᱟᱱ, ᱱᱚᱣᱟ ᱠᱚᱦᱚᱸ ᱥᱚᱢᱢᱟᱱ ᱢᱮᱱᱟᱜ ᱟᱠᱟᱫᱟ᱾ ᱱᱚᱣᱟ ᱠᱚ ᱯᱨᱚᱛᱤ ᱵᱚᱪᱷᱚᱨ ᱵᱟ ᱢᱤᱫ ᱵᱚᱪᱷᱚᱨ ᱪᱷᱟᱲᱟ ᱪᱷᱟᱲᱟ ᱱᱚᱝᱠᱟ ᱛᱟᱦᱮᱱᱟ᱾ ᱟᱯᱮ ᱠᱟᱨᱮᱱᱴ ᱮᱯᱷᱮᱭᱟᱨᱥ ᱠᱚᱨᱮ ᱵᱟ ᱵᱤᱵᱷᱤᱱᱱᱚ ᱥᱳᱨᱥ ᱨᱮᱯᱮ ᱧᱟᱢᱟ ᱡᱮ ᱱᱚᱣᱟ ᱯᱩᱨᱚᱥᱠᱟᱨ, ᱱᱚᱣᱟ ᱯᱩᱨᱚᱥᱠᱟᱨ, ᱦᱟᱱᱟ ᱯᱩᱨᱚᱥᱠᱟᱨ, ᱟᱨ ᱱᱚᱣᱟ ᱠᱚ ᱯᱚᱨᱤᱠᱠᱷᱟ ᱨᱮ ᱦᱤᱡᱩᱜ ᱜᱮᱭᱟ᱾ ᱱᱚᱣᱟ ᱠᱚ ᱵᱟᱝ ᱦᱤᱡᱩᱜᱼᱟ ᱱᱚᱝᱠᱟ ᱫᱚ ᱵᱟᱝ, ᱡᱮᱦᱮᱛᱩ ᱵᱷᱟᱨᱚᱛ ᱫᱤᱥᱚᱢ ᱨᱮᱱᱟᱜ ᱜᱮ ᱥᱟᱦᱤᱛᱛᱚ ᱥᱚᱢᱢᱟᱱ ᱠᱟᱱᱟ, ᱱᱚᱣᱟ ᱠᱚᱦᱚᱸ ᱚᱱᱦᱮᱞᱟ ᱞᱮᱠᱷᱟᱱ ᱫᱚ ᱵᱟᱝ ᱦᱩᱭᱩᱜᱼᱟ᱾ ᱧᱮᱞ ᱦᱩᱭ ᱠᱟᱱᱟ ᱡᱮ ᱵᱤᱜᱚᱛᱚ ᱵᱚᱪᱷᱚᱨ ᱨᱮᱱᱟᱜ ᱯᱚᱨᱤᱠᱠᱷᱟ ᱠᱚᱨᱮ ᱱᱚᱣᱟ ᱠᱚᱨᱮ ᱠᱷᱚᱱ ᱦᱚᱸ ᱠᱚᱥᱪᱮᱱ ᱫᱚ ᱦᱮᱡ ᱟᱠᱟᱱᱟ, ᱥᱚᱨᱚᱥᱚᱛᱤ ᱥᱚᱢᱢᱟᱱ ᱟᱨ ᱵᱟᱝ ᱵᱮᱥ ᱥᱚᱢᱢᱟᱱ᱾ ᱴᱷᱤᱠ ᱜᱮᱭᱟ᱾ ᱛᱮᱦᱮᱧ ᱞᱮᱠᱟ ᱫᱚ ᱟᱨ ᱱᱚᱰᱮ ᱜᱮᱵᱚᱱ ᱢᱩᱪᱟᱹᱫᱟ ᱠᱞᱟᱥ᱾ ᱟᱫᱚ ᱢᱟᱱᱮ ᱵᱟᱵᱚᱱ ᱵᱟᱹᱲᱛᱤᱭᱟ, ᱟᱨ ᱡᱟᱦᱟᱸ ᱡᱟᱦᱟᱸ ᱵᱟᱹᱠᱤ ᱛᱟᱦᱮᱱ ᱠᱟᱱᱟ ᱚᱱᱟ ᱠᱚᱫᱚ ᱟᱨᱦᱚᱸ ᱛᱟᱭᱚᱢ ᱫᱟᱨᱟᱢ ᱢᱤᱫ ᱵᱟᱨ ᱠᱞᱟᱥ ᱨᱮ᱾ ᱟᱨ ᱥᱯᱳᱨᱴ ᱨᱮᱱᱟᱜ ᱮᱣᱟᱨᱰ ᱦᱚᱸ ᱵᱟᱝ ᱤᱭᱟᱹ ᱦᱩᱭ ᱠᱟᱱᱟ, ᱚᱱᱟ ᱦᱚᱸ ᱛᱟᱭᱚᱢ ᱫᱟᱨᱟᱢ ᱟᱞᱟᱫᱟ ᱵᱷᱟᱵ ᱛᱮᱜᱮ ᱠᱚᱨᱟᱣ ᱦᱩᱭᱩᱜᱼᱟ᱾ ᱟᱨ ᱱᱚᱣᱟ ᱠᱚᱫᱚ ᱥᱩᱫᱷᱩ ᱢᱟᱛᱨᱚ ᱱᱮᱥᱱᱟᱞ, ᱤᱱᱴᱟᱨᱱᱮᱥᱱᱟᱞ ᱡᱟᱦᱟᱸ ᱮᱣᱟᱨᱰ ᱠᱚ ᱤᱭᱟᱹ ᱠᱚ ᱛᱟᱦᱮᱸ ᱠᱟᱱᱟ ᱵᱤᱵᱷᱤᱱᱱᱚ ᱥᱮᱠᱴᱚᱨ ᱨᱮᱱᱟᱜ, ᱥᱚᱝᱜᱤᱛ ᱦᱳᱠ, ᱥᱟᱦᱤᱛᱛᱚ ᱦᱳᱠ, ᱡᱟᱛᱤᱭᱚ ᱯᱩᱨᱚᱥᱠᱟᱨ ᱠᱚ, ᱛᱟᱨᱯᱚᱨ ᱟᱱᱛᱚᱨᱡᱟᱛᱤᱠ ᱯᱩᱨᱚᱥᱠᱟᱨ ᱡᱟᱦᱟᱸ ᱡᱟᱦᱟᱸ ᱤᱭᱟᱹ ᱨᱮᱱᱟᱜ ᱛᱟᱦᱮᱸ ᱠᱟᱱᱟ, ᱥᱤᱱᱮᱢᱟ ᱠᱚᱨᱮᱱᱟᱜ ᱡᱮᱞᱮᱠᱟ ᱵᱟᱝ ᱟᱞᱳᱪᱚᱱᱟ ᱦᱩᱭ ᱠᱟᱱᱟ, ᱚᱱᱟ ᱠᱚᱦᱚᱸ ᱟᱞᱳᱪᱚᱱᱟ ᱦᱩᱭᱩᱜᱼᱟ᱾ ᱛᱟᱨᱯᱚᱨ ᱵᱤᱭᱩᱴᱤ, ᱥᱳᱱᱫᱚᱨᱡᱚᱛᱟ ᱨᱮᱱᱟᱜ ᱦᱚᱸ ᱠᱚᱥᱪᱮᱱ ᱦᱤᱡᱩᱜ ᱜᱮᱭᱟ, ᱜᱨᱟᱢᱤ ᱮᱣᱟᱨᱰ ᱠᱚ, ᱚᱱᱟ ᱠᱚᱫᱚ ᱛᱟᱭᱚᱢ ᱫᱟᱨᱟᱢ ᱟᱨᱦᱚᱸ ᱠᱳᱱᱳ ᱠᱞᱟᱥ ᱨᱮ ᱟᱞᱳᱪᱚᱱᱟ ᱦᱩᱭᱩᱜᱼᱟ᱾ ᱛᱮᱦᱮᱧ ᱞᱮᱠᱟ ᱫᱚ ᱱᱚᱝᱠᱟ ᱜᱮ᱾